ᱤᱧ ᱥᱩᱨᱮᱱᱫᱨᱚ ᱥᱚᱨᱮᱱ᱾ ᱱᱚᱰᱮ ᱟᱹᱜᱩ ᱥᱮᱴᱮᱨ ᱠᱮᱫ ᱯᱮᱭᱟᱹᱧ ᱟᱯᱮ ᱴᱩᱱᱰᱤ, ᱫᱷᱟᱱᱵᱟᱫᱽ ᱡᱮᱞᱟ ᱨᱮᱭᱟᱜ ᱢᱤᱫᱴᱮᱱ ᱵᱤᱫᱷᱟᱱ ᱥᱚᱵᱷᱟ ᱠᱟᱱᱟ ᱴᱩᱱᱰᱤ᱾ ᱟᱨ ᱴᱩᱱᱰᱤ ᱨᱮ ᱢᱤᱫᱴᱮᱱ ᱴᱷᱟᱹᱣᱠᱟᱹ ᱢᱮᱱᱟᱜᱼᱟ, ᱢᱤᱫᱴᱮᱱ ᱡᱟᱭᱜᱟ ᱢᱮᱱᱟᱜᱼᱟ ᱢᱟᱱᱤᱭᱟᱰᱤ᱾ ᱢᱟᱱᱤᱭᱟᱰᱤ ᱫᱚ ᱯᱟᱥᱮᱡ ᱯᱮ ᱟᱸᱡᱚᱢ ᱛᱤᱭᱟᱹᱜ ᱠᱟᱜ ᱠᱮᱭᱟ᱾ ᱱᱚᱛᱮ ᱢᱟᱱᱤᱭᱟᱰᱤ ᱛᱷᱟᱱᱟ ᱢᱮᱱᱟᱜᱼᱟ, ᱟᱨ ᱛᱷᱟᱱᱟ ᱠᱷᱚᱱ ᱴᱷᱤᱠ ᱥᱟᱢᱱᱮ ᱨᱮ ᱡᱷᱟᱲᱠᱷᱚᱸᱰ ᱟᱱᱫᱳᱞᱚᱱ ᱨᱮ ᱡᱷᱟᱲᱠᱷᱚᱸᱰ ᱨᱮᱱ ᱡᱚᱛᱚ ᱠᱷᱚᱱ ᱢᱟᱲᱟᱝ ᱥᱤᱨᱟᱹ ᱱᱮᱛᱟ ᱟᱹᱜᱩᱣᱟᱹ ᱥᱤᱵᱩ ᱥᱚᱨᱮᱱᱟᱜ ᱟᱥᱨᱚᱢ ᱠᱟᱱᱟ᱾ ᱥᱤᱵᱩ ᱥᱚᱨᱮᱱᱟᱜ ᱟᱥᱨᱚᱢ ᱱᱚᱰᱮ ᱚᱞ ᱢᱮᱱᱟᱜᱼᱟ, ᱥᱤᱵᱩ ᱟᱥᱨᱚᱢ, ᱯᱳᱠᱷᱟᱨᱤᱭᱟ, ᱢᱟᱱᱤᱭᱟᱰᱤ, ᱴᱩᱱᱰᱤ᱾ ᱱᱚᱣᱟ ᱟᱥᱨᱚᱢ ᱨᱮᱭᱟᱜ ᱤᱛᱤᱦᱟᱥ ᱵᱚᱱ ᱵᱟᱰᱟᱭᱟ᱾ ᱱᱚᱣᱟ ᱟᱥᱨᱚᱢ ᱨᱮᱭᱟᱜ ᱟᱨ ᱥᱤᱵᱩ ᱥᱚᱨᱮᱱᱟᱜ ᱤᱛᱤᱦᱟᱥ ᱫᱚ ᱱᱚᱰᱮ ᱠᱷᱚᱱ ᱜᱮ ᱮᱦᱚᱵᱚᱜ ᱠᱟᱱᱟ᱾ ᱥᱤᱵᱩ ᱥᱚᱨᱮᱱ, ᱚᱠᱚᱭ ᱫᱚ ᱫᱤᱥᱚᱢ ᱜᱩᱨᱩ ᱨᱮᱭᱟᱜ ᱩᱯᱱᱟᱢ ᱮ ᱧᱟᱢ ᱠᱟᱜ, ᱫᱤᱥᱚᱢ ᱜᱩᱨᱩ ᱨᱮᱭᱟᱜ ᱧᱩᱛᱩᱢ ᱛᱮᱵᱚᱱ ᱵᱟᱰᱟᱭ, ᱱᱚᱰᱮ ᱜᱮ, ᱱᱚᱣᱟ ᱟᱥᱨᱚᱢ ᱨᱮᱜᱮ ᱩᱱᱤ ᱫᱚ ᱫᱤᱥᱚᱢ ᱜᱩᱨᱩ ᱨᱮᱭᱟᱜ ᱩᱯᱱᱟᱢ ᱮ ᱧᱟᱢ ᱞᱮᱫᱟ, ᱯᱚᱫ ᱮ ᱧᱟᱢ ᱞᱮᱫᱟ᱾ ᱱᱚᱣᱟ ᱫᱤᱥᱚᱢ ᱜᱩᱨᱩ ᱨᱮᱭᱟᱜ ᱧᱩᱛᱩᱢ ᱱᱚᱰᱮ ᱜᱮᱠᱚ ᱧᱟᱢ ᱞᱮᱫᱮᱭᱟ᱾ ᱱᱚᱣᱟ ᱴᱷᱟᱹᱣᱠᱟᱹ ᱫᱚ 1970 ᱨᱮᱭᱟᱜ ᱫᱚᱥᱚᱠ ᱨᱮ, 1970 ᱨᱮᱭᱟᱜ ᱫᱚᱥᱚᱠ ᱨᱮ ᱥᱤᱵᱩ ᱥᱚᱨᱮᱱ ᱫᱚ ᱱᱚᱣᱟ ᱮᱞᱟᱠᱟ ᱠᱷᱚᱱ ᱜᱮ ᱟᱭᱟᱜ ᱟᱱᱫᱳᱞᱚᱱ ᱮ ᱮᱦᱚᱵ ᱞᱮᱫᱟ᱾ ᱱᱚᱰᱮ ᱟᱥᱨᱚᱢ ᱮ ᱵᱮᱱᱟᱣ ᱠᱮᱫᱟ᱾ ᱱᱚᱰᱮ ᱜᱮ ᱥᱤᱵᱩ ᱥᱚᱨᱮᱱ ᱮ ᱛᱟᱦᱮᱱ ᱠᱟᱱ ᱛᱟᱦᱮᱱᱟ᱾ ᱟᱨ ᱱᱚᱣᱟ ᱴᱩᱱᱰᱤ ᱵᱤᱫᱷᱟᱱ ᱥᱚᱵᱷᱟ, ᱱᱚᱣᱟ ᱴᱩᱱᱰᱤ ᱮᱞᱟᱠᱟ ᱨᱮᱱ ᱥᱟᱱᱛᱟᱞ ᱠᱚ ᱥᱚᱸᱜᱮ ᱩᱱᱤ ᱫᱚ ᱟᱱᱫᱳᱞᱚᱱ ᱮ ᱮᱦᱚᱵ ᱠᱮᱫᱟ᱾ ᱩᱱ ᱡᱚᱠᱷᱚᱡ ᱫᱚ ᱦᱚᱲ ᱠᱚᱣᱟᱜ ᱡᱟᱹᱢᱤᱱ ᱮ ᱢᱟᱦᱟᱡᱚᱱ ᱴᱷᱮᱡ ᱠᱷᱚᱱ ᱮ ᱨᱮᱡ ᱠᱮᱫ ᱠᱚᱣᱟ᱾ ᱩᱱ ᱡᱚᱠᱷᱚᱡ ᱢᱟᱨᱟᱝ ᱟᱱᱫᱳᱞᱚᱱ ᱮᱦᱚᱵ ᱮᱱᱟ᱾ ᱦᱚᱲ ᱚᱠᱚᱭᱟᱜ ᱡᱟᱭᱜᱟ ᱡᱟᱹᱢᱤᱱ ᱢᱟᱦᱟᱡᱚᱱ ᱠᱚ ᱠᱟᱵᱽᱡᱟ ᱟᱠᱟᱫ ᱛᱟᱦᱮᱸᱫ, ᱚᱱᱟ ᱠᱟᱵᱽᱡᱟ ᱠᱷᱚᱱᱮ ᱨᱮᱡ ᱨᱩᱣᱟᱹᱲ ᱠᱮᱫ ᱠᱚᱣᱟ ᱟᱨ ᱦᱚᱲᱮ ᱚᱱᱟᱨᱮ ᱠᱟᱵᱽᱡᱟ ᱫᱟᱹᱵᱤ ᱫᱤᱞᱟᱣ ᱠᱮᱫ ᱠᱚᱣᱟ᱾ ᱩᱱ ᱡᱚᱠᱷᱚᱡ ᱪᱟᱥ ᱮ ᱜᱮᱫ ᱠᱟᱱ ᱛᱟᱠᱚᱱᱟ ᱛᱟᱦᱮᱱᱟ᱾ ᱚᱱᱠᱟᱱ ᱟᱱᱫᱳᱞᱚᱱ ᱪᱟᱞᱟᱣᱱᱟ᱾ ᱚᱱᱟ ᱫᱚᱨᱢᱤᱭᱟᱱ ᱟᱭᱢᱟ ᱞᱮᱠᱟᱱ ᱜᱷᱚᱴᱱᱟ ᱠᱚ ᱦᱩᱭᱱᱟ, ᱟᱭᱢᱟ FIR ᱠᱚ ᱫᱚᱨᱡᱽ ᱮᱱᱟ ᱥᱤᱵᱩ ᱥᱚᱨᱮᱱ ᱨᱮ᱾ ᱮᱱ ᱨᱮᱦᱚᱸ ᱥᱤᱵᱩ ᱥᱚᱨᱮᱱ ᱫᱚ ᱵᱟᱭ ᱨᱩᱠᱟᱹᱣ ᱞᱮᱱᱟ᱾ 1977 ᱨᱮ ᱡᱚᱛᱚ ᱠᱷᱚᱡ ᱢᱟᱲᱟᱝ, ᱡᱚᱛᱚ ᱠᱷᱚᱡ ᱯᱟᱹᱦᱤᱞ ᱫᱷᱟᱣ ᱴᱩᱱᱰᱤ ᱵᱤᱫᱷᱟᱱ ᱥᱚᱵᱷᱟ ᱠᱷᱚᱱ ᱜᱮ ᱥᱤᱵᱩ ᱥᱚᱨᱮᱱ ᱫᱚ ᱪᱩᱱᱟᱣ ᱮ ᱞᱟᱹᱲᱦᱟᱹᱭ ᱞᱮᱱᱟ, ᱵᱤᱫᱷᱟᱱ ᱥᱚᱵᱷᱟ ᱪᱩᱱᱟᱣ᱾ ᱢᱮᱱᱠᱷᱟᱱ ᱱᱚᱰᱮ ᱟᱱᱫᱳᱞᱚᱱ ᱠᱟᱛᱮ ᱦᱚᱸ, ᱱᱚᱰᱮ ᱠᱷᱚᱱ ᱮᱛᱚᱦᱚᱵ ᱠᱟᱛᱮ ᱜᱮ ᱨᱮᱦᱮ ᱨᱟᱡᱽᱱᱤᱛᱤ ᱨᱮᱭᱟᱜ ᱟᱨ ᱟᱱᱫᱳᱞᱚᱱ ᱨᱮᱭᱟᱜ ᱮᱠ ᱡᱚᱱ ᱱᱮᱛᱟ ᱨᱮᱭᱟᱜ ᱞᱮᱠᱟᱛᱮ ᱠᱟᱹᱢᱤ ᱮᱦᱚᱵ ᱞᱮ, ᱢᱮᱱᱠᱷᱟᱱ ᱱᱚᱰᱮ ᱜᱮ ᱥᱚᱯᱷᱚᱞᱛᱟ ᱫᱚ ᱵᱟᱭ ᱧᱟᱢ ᱞᱮᱫᱟ᱾ ᱤᱱᱟᱹ ᱠᱟᱛᱮ ᱩᱱᱤ ᱫᱚ ᱥᱟᱱᱛᱷᱟᱞ ᱯᱟᱨᱜᱟᱱᱟᱭ ᱪᱟᱞᱟᱣ ᱮᱱᱟ᱾ ᱟᱨ ᱥᱟᱱᱛᱷᱟᱞ ᱯᱟᱨᱜᱟᱱᱟ ᱨᱮ 1980 ᱨᱮ ᱡᱚᱛᱚ ᱠᱷᱚᱱ ᱯᱟᱹᱦᱤᱞ ᱫᱷᱟᱣ ᱥᱟᱝᱥᱚᱫ ᱮ ᱵᱮᱱᱟᱣ ᱮᱱᱟ᱾ ᱱᱤᱛ ᱦᱚᱸ ᱨᱟᱡᱽᱡᱚ ᱥᱚᱵᱷᱟ ᱥᱚᱫᱚᱥᱥᱚ ᱞᱮᱠᱟᱛᱮ ᱠᱟᱹᱢᱤ ᱠᱟᱱᱟ ᱥᱤᱵᱩ ᱥᱚᱨᱮᱱ᱾ ᱛᱚ ᱥᱤᱵᱩ ᱥᱚᱨᱮᱱᱟᱜ ᱱᱚᱣᱟ ᱨᱮᱦᱮᱫ ᱨᱮ, ᱥᱤᱵᱩ ᱥᱚᱨᱮᱱᱟᱜ ᱱᱚᱣᱟ ᱟᱱᱫᱳᱞᱚᱱ ᱨᱮᱭᱟᱜ ᱜᱟᱲ ᱨᱮ ᱩᱱᱤᱭᱟᱜ ᱟᱥᱨᱚᱢ, ᱚᱠᱟ ᱠᱷᱚᱱ ᱩᱱᱤ ᱟᱭᱟᱜ ᱥᱚᱝᱜᱷᱚᱨᱥ ᱟᱨ ᱨᱟᱡᱽᱱᱤᱛᱤᱠ ᱤᱛᱤᱦᱟᱥ ᱱᱚᱰᱮ ᱠᱷᱚᱱᱮ ᱮᱦᱚᱵ ᱞᱮᱫ, ᱨᱟᱡᱽᱱᱤᱛᱤᱠ ᱭᱟᱛᱨᱟ ᱱᱚᱰᱮ ᱠᱷᱚᱱᱮ ᱮᱦᱚᱵ ᱞᱮᱫ, ᱢᱤᱫᱴᱮᱱ ᱯᱟᱠᱠᱟ ᱵᱤᱞᱰᱤᱝ ᱵᱮᱱᱟᱣ ᱮᱱᱟ, ᱢᱮᱱᱠᱷᱟᱱ ᱵᱷᱤᱛᱨᱤ ᱥᱮᱫ ᱫᱚ ᱠᱷᱟᱯᱲᱟ ᱟᱨ ᱦᱟᱥᱟ ᱨᱮᱭᱟᱜ ᱚᱲᱟᱜ ᱜᱮ ᱢᱮᱱᱟᱜᱼᱟ᱾ ᱥᱤᱵᱩ ᱥᱚᱨᱮᱱ 2011 ᱨᱮ, 16/7/2011 ᱨᱮ ᱱᱚᱣᱟ ᱢᱤᱫᱴᱮᱱ ᱯᱟᱠᱟ ᱚᱲᱟᱜ ᱵᱮᱱᱟᱣ ᱮᱱᱟ, ᱥᱤᱵᱩ ᱟᱥᱨᱚᱢ ᱨᱮᱭᱟᱜ ᱱᱚᱣᱟ ᱯᱟᱠᱟ ᱡᱟᱭᱜᱟ ᱵᱮᱱᱟᱣ ᱮᱱᱟ᱾ ᱢᱮᱱᱠᱷᱟᱱ ᱚᱱᱟ ᱠᱷᱚᱱ ᱵᱷᱤᱛᱨᱤ ᱵᱚᱱ ᱪᱟᱞᱟᱜᱼᱟ, ᱵᱷᱤᱛᱨᱤ ᱵᱚᱱ ᱧᱮᱞᱟ ᱚᱠᱟᱨᱮ ᱥᱤᱵᱩ ᱥᱚᱨᱮᱱᱮ ᱛᱟᱦᱮᱱ ᱠᱟᱱ ᱛᱟᱦᱮᱸᱫ, ᱥᱤᱵᱩ ᱥᱚᱨᱮᱱᱮ ᱫᱩᱲᱩᱵ ᱠᱟᱱ ᱛᱟᱦᱮᱸᱫ, ᱥᱤᱵᱩ ᱥᱚᱨᱮᱱ ᱱᱚᱰᱮ ᱢᱤᱴᱤᱝ ᱮᱫ ᱛᱟᱦᱮᱸᱫ᱾ ᱟᱨ ᱱᱚᱰᱮ ᱠᱷᱚᱱ ᱢᱤᱴᱤᱝ ᱠᱟᱛᱮ ᱟᱱᱫᱳᱞᱚᱱ ᱠᱚ ᱟᱰᱮ ᱯᱟᱥᱮ ᱨᱮᱱ ᱦᱚᱲ ᱠᱚ ᱥᱟᱱᱟᱢ ᱠᱚ ᱡᱟᱨᱣᱟ ᱠᱟᱛᱮ ᱟᱱᱫᱳᱞᱚᱱᱮᱫ ᱛᱟᱦᱮᱸᱫ᱾ ᱟᱨ ᱟᱱᱫᱳᱞᱚᱱ ᱠᱟᱛᱮ ᱥᱤᱵᱩ ᱥᱚᱨᱮᱱ ᱫᱤᱥᱚᱢ ᱜᱩᱨᱩ ᱞᱮᱠᱟᱛᱮ ᱩᱱᱤᱭᱟᱜ ᱧᱩᱛᱩᱢ ᱯᱟᱥᱱᱟᱣ ᱮᱱᱟ᱾ ᱟᱨ ᱨᱟᱡᱽᱱᱤᱛᱤᱠ ᱨᱮᱭᱟᱜ ᱩᱱᱟᱹᱜ ᱢᱟᱨᱟᱝ ᱵᱩᱨᱩ ᱞᱮᱠᱟᱱ, ᱵᱚᱨᱜᱚᱫ ᱞᱮᱠᱟᱱ ᱥᱤᱵᱩ ᱥᱚᱨᱮᱱ ᱛᱮᱦᱮᱧ ᱢᱮᱱᱟᱭᱟ, ᱢᱮᱱᱠᱷᱟᱱ ᱱᱚᱰᱮ ᱜᱮ ᱩᱱᱤᱭᱟᱜ ᱨᱮᱦᱮᱫ ᱫᱚ ᱢᱮᱱᱟᱜᱼᱟ᱾ ᱱᱚᱣᱟ ᱦᱟᱥᱟ ᱨᱮᱭᱟᱜ ᱚᱲᱟᱜ ᱵᱚᱱ ᱧᱮᱞ ᱮᱫᱟ᱾ ᱱᱚᱣᱟ ᱦᱟᱥᱟ ᱨᱮᱭᱟᱜ ᱚᱲᱟᱜ ᱫᱚ ᱢᱤᱫ 50 ᱥᱟᱞ, 60 ᱥᱟᱞ ᱞᱟᱦᱟ ᱢᱟᱨᱮ ᱚᱲᱟᱜ ᱱᱤᱛ ᱦᱚᱸ ᱚᱱᱠᱟ ᱜᱮ ᱢᱮᱱᱟᱜᱼᱟ᱾ ᱦᱟᱥᱟ ᱨᱮᱭᱟᱜ ᱚᱲᱟᱜ, ᱦᱟᱥᱟ ᱫᱚ ᱦᱟᱥᱟ ᱜᱮ ᱛᱟᱦᱮᱱᱟ, ᱵᱟᱝ ᱵᱟᱹᱲᱤᱡᱚᱜᱼᱟ᱾ ᱢᱮᱱᱠᱷᱟᱱ ᱱᱚᱛᱮ ᱫᱚ ᱯᱟᱠᱟ ᱚᱲᱟᱜ ᱠᱚ ᱵᱮᱱᱟᱣ ᱠᱮᱫᱟ᱾ ᱠᱤᱪᱷᱩ ᱦᱚᱲ ᱱᱚᱰᱮ ᱢᱮᱱᱟᱜ ᱠᱚᱣᱟ, ᱩᱱᱠᱩ ᱴᱷᱮᱱ ᱠᱷᱚᱱ ᱵᱟᱰᱟᱭᱟᱹᱧ ᱡᱮ ᱥᱤᱵᱩ ᱥᱚᱨᱮᱱᱟᱜ ᱟᱱᱫᱳᱞᱚᱱ ᱨᱮᱭᱟᱜ ᱪᱮᱫ ᱞᱮᱠᱟᱱ ᱫᱚᱨ ᱠᱚ ᱧᱮᱞ ᱠᱮᱫᱟ᱾ ᱱᱚᱰᱮ ᱢᱩᱨᱢᱩ ᱥᱟᱦᱮᱵᱽ ᱢᱮᱱᱟᱭᱟ᱾ ᱱᱩᱭ, ᱱᱟᱥᱮᱱᱟᱜ ᱛᱤᱸᱜᱩ ᱵᱮᱱ, ᱛᱤᱸᱜᱩ ᱞᱮᱱ ᱵᱮᱱ᱾ ᱦᱮᱸ᱾ ᱥᱤᱵᱩ ᱥᱚᱨᱮᱱ ᱥᱟᱶᱛᱮ ᱟᱢ ᱦᱚᱸᱢ ᱫᱟᱬᱟᱱ ᱠᱟᱱ ᱛᱟᱦᱮᱱᱟ, ᱟᱱᱫᱳᱞᱚᱱᱮᱫ ᱠᱟᱱ ᱛᱟᱦᱮᱱᱟ, ᱚᱱᱟ ᱚᱠᱛᱮ ᱨᱮᱭᱟᱜ ᱛᱷᱚᱲᱟ ᱠᱤᱥᱟᱹ ᱞᱟᱹᱭ ᱢᱮ᱾ ᱫᱟᱬᱟ ᱫᱚ ᱮᱱᱛᱮ ᱫᱟᱬᱟᱭᱮᱫ ᱛᱟᱦᱮᱸ ᱜᱮᱞᱮ᱾ ᱥᱩᱨᱩ ᱯᱨᱚᱛᱷᱚᱢ ᱫᱚ ᱢᱟᱱᱮ ᱪᱟᱥ ᱨᱮᱱᱟᱜ ᱮ ᱨᱟᱠᱟᱵ ᱠᱮᱫᱟ ᱡᱮ ᱪᱟᱥ ᱟᱵᱚᱱ ᱟᱨ ᱦᱟᱺᱰᱤ ᱠᱷᱚᱡ ᱵᱚᱱ ᱵᱟᱧᱪᱟᱜᱼᱟ, ᱯᱟᱹᱣᱨᱟᱹ ᱠᱷᱚᱡ᱾ ᱚᱱᱟ ᱠᱷᱚᱱ ᱫᱷᱤᱨᱮ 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 ᱛᱮ ᱚᱱᱟ ᱪᱟᱥ ᱫᱷᱩᱨᱟᱹᱣ ᱮᱱᱟ᱾ ᱪᱟᱥ ᱫᱷᱩᱨᱟᱹᱣ ᱠᱟᱛᱮ ᱵᱟᱫᱽ ᱨᱮ ᱚᱱᱮ ᱟᱫᱚ ᱠᱟᱞᱮ ᱠᱟᱞᱮ ᱛᱮ ᱟᱫᱚ ᱮᱠᱛᱟ ᱦᱚᱸ ᱯᱟᱲᱦᱟᱣ ᱤᱫᱤᱭᱮᱱᱟ ᱡᱮ ᱵᱟᱝ ᱭᱟ, ᱪᱟᱥ ᱞᱮᱠᱷᱟᱱ ᱫᱚ ᱦᱚᱲᱟᱜ ᱢᱟᱱᱣᱟᱣᱟᱜ ᱥᱩᱠ ᱡᱤᱣᱤ ᱦᱩᱭᱩᱜᱼᱟ᱾ ᱦᱮᱸ᱾ ᱤᱥᱠᱮ ᱵᱟᱫ ᱟᱫᱚ ᱚᱱᱮ ᱢᱮᱢᱮᱱ ᱫᱷᱩᱨᱟᱹᱣ ᱮᱱᱟ ᱡᱮ ᱫᱤᱠᱩ ᱯᱩᱥᱤ ᱵᱚᱱ ᱞᱟᱜᱟ ᱠᱚᱣᱟ᱾ ᱦᱮᱸ᱾ ᱛᱟᱥᱮ ᱞᱟᱜᱟ ᱨᱮᱱᱟᱜ ᱟᱫᱚ ᱚᱱᱮ ᱜᱚᱴᱟᱭᱮᱱᱟ᱾ ᱟᱫᱚ ᱮᱠᱛᱟ ᱡᱚᱢᱟᱣᱮᱱ ᱠᱷᱟᱱ ᱫᱚ ᱞᱟᱜᱟ ᱦᱩᱭᱮᱱᱟ᱾ ᱟᱫᱚ ᱞᱟᱜᱟ ᱚᱱᱮ ᱟᱫᱚ ᱟᱱᱫᱳᱞᱚᱱ ᱚᱱᱮ ᱴᱟᱢᱟᱠ ᱜᱮ ᱴᱷᱚᱠᱟᱣ ᱵᱚᱱ᱾ ᱵᱟᱥ ᱴᱟᱢᱟᱠ ᱴᱷᱚᱠᱟᱣ ᱴᱷᱚᱠᱟᱣ ᱛᱮᱜᱮ ᱢᱟᱨ ᱱᱟᱨᱟ ᱡᱩᱞᱩᱥ, ᱱᱟᱨᱟ ᱡᱩᱞᱩᱥ ᱛᱮ ᱚᱱᱠᱟ ᱡᱟᱦᱟᱸ ᱠᱚᱨᱮ ᱚᱱᱛᱮ ᱠᱚ ᱞᱩᱴᱯᱟᱴ ᱟᱠᱟᱫ ᱛᱟᱦᱮᱸ ᱠᱚ ᱡᱚᱢᱤᱱ ᱡᱟᱭᱜᱟ, ᱚᱱᱟ ᱵᱚᱱ ᱜᱮᱫ ᱠᱮᱫᱟ᱾ ᱢᱟᱱᱮ ᱩᱱᱠᱩ ᱨᱚᱦᱚᱭ ᱠᱟᱛᱮ᱾ ᱦᱮᱸ, ᱩᱱᱠᱩ ᱠᱚ ᱨᱚᱦᱚᱭ ᱠᱮᱫᱟ, ᱟᱯᱮ ᱯᱮ ᱜᱮᱫ ᱦᱮᱸ, ᱜᱮᱫ ᱠᱮᱫᱟ᱾ ᱜᱮᱫ ᱠᱟᱛᱮ ᱵᱟᱫᱽ ᱨᱮ ᱚᱱᱟ ᱠᱚ ᱥᱟᱱᱟᱢ ᱤᱭᱟᱹ ᱠᱮᱫᱟᱞᱮ᱾ ᱵᱟᱥ, ᱛᱟᱭᱚᱢ ᱛᱮ ᱟᱫᱚ ᱱᱩᱠᱩ ᱦᱚᱸ ᱛᱷᱟᱱᱟ ᱠᱚᱨᱮ ᱠᱚ ᱫᱟᱹᱲ ᱵᱟᱲᱟ ᱠᱮᱫᱟ, ᱛᱷᱟᱱᱟ ᱵᱟᱞᱟ ᱠᱚ ᱦᱮᱡ ᱵᱟᱲᱟᱭᱮᱱᱟ, ᱢᱮᱱᱠᱷᱟᱱ ᱪᱮᱫ ᱦᱚᱸ ᱵᱟᱠᱚ ᱪᱤᱠᱟ ᱞᱮᱫᱟ᱾ ᱯᱷᱚᱞᱥ ᱡᱚᱢᱤᱱ ᱛᱟᱦᱮᱸ ᱠᱟᱱᱟ, ᱟᱫᱚ ᱯᱷᱚᱞᱥ ᱡᱚᱢᱤᱱ ᱨᱮᱫᱚ ᱠᱚ ᱦᱟᱲᱠᱟᱣ ᱮᱱᱟ᱾ ᱛᱟᱭᱚᱢ ᱛᱮ ᱚᱱᱮ ᱟᱱᱫᱳᱞᱚᱱ ᱚᱱᱮ ᱥᱩᱨᱩᱭᱮᱱᱟ, ᱯᱩᱨᱟᱹ ᱟᱫᱚ ᱪᱟᱞᱟᱜ ᱫᱷᱩᱨᱟᱹᱣ ᱮᱱᱟ᱾ ᱟᱫᱚ ᱚᱱᱮ ᱛᱟᱭᱚᱢ ᱛᱮᱫᱚ ᱟᱫᱚ ᱚᱱᱮ ᱞᱟᱥᱴ ᱚᱠᱟ ᱱᱚᱰᱮ ᱢᱟᱨᱥᱟᱞ ᱡᱩᱞ ᱞᱮᱱ, ᱦᱮᱸ, ᱭᱟ ᱱᱚᱰᱮ ᱥᱮᱸᱜᱮᱞ ᱡᱩᱞ ᱞᱮᱱ, ᱚᱱᱟ ᱥᱮᱸᱜᱮᱞ ᱛᱮᱜᱮ ᱜᱚᱴᱟ ᱡᱷᱟᱲᱠᱷᱚᱸᱰ ᱟᱨ ᱟᱹᱫᱤᱵᱟᱹᱥᱤ ᱵᱚᱱ ᱢᱤᱫ ᱮᱱᱟ᱾ ᱢᱤᱫ ᱮᱱᱟ᱾ ᱢᱤᱫ ᱮᱱ ᱠᱷᱟᱱ ᱫᱚ ᱟᱫᱚ ᱚᱱᱮ ᱛᱟᱭᱚᱢ ᱛᱮᱫᱚ ᱟᱫᱚ ᱚᱱᱮ ᱡᱚᱵ ᱯᱩᱨᱟᱹ ᱮᱠᱛᱟ ᱡᱟᱢᱟᱣ ᱮᱱᱟ, ᱩᱱ ᱨᱮᱫᱚ ᱟᱫᱚ ᱚᱱᱮ ᱡᱷᱟᱲᱠᱷᱚᱸᱰ ᱨᱟᱡᱽ ᱨᱮᱱᱟᱜ ᱟᱦᱣᱟᱱ ᱦᱩᱭᱮᱱᱟ᱾ ᱤᱱᱟᱹ ᱠᱟᱛᱮ ᱚᱱᱟ ᱟᱱᱫᱳᱞᱚᱱ ᱟᱱᱫᱳᱞᱚᱱ ᱛᱮᱜᱮ ᱯᱟᱹᱦᱤᱞ ᱫᱚ ᱢᱤᱫᱴᱮᱱ ᱠᱷᱮᱛ ᱭᱟ ᱢᱤᱫᱴᱮᱱ ᱡᱟᱢᱤᱱ ᱟᱵᱚ ᱵᱚᱱ ᱠᱚᱭ ᱠᱮᱫ ᱠᱚᱣᱟ, ᱥᱮᱵᱚᱱ ᱨᱮᱡ ᱠᱮᱫ ᱠᱚᱣᱟ, ᱟᱵᱚᱣᱟᱜ ᱡᱟᱢᱤᱱ ᱵᱚᱱ ᱨᱮᱡ ᱠᱮᱫ ᱠᱚᱣᱟ᱾ ᱤᱱᱟᱹ ᱠᱟᱛᱮ ᱫᱚ ᱟᱵᱚᱣᱟᱜ ᱨᱟᱡᱽ ᱠᱚᱠᱚᱭ ᱵᱚᱱ ᱮᱦᱚᱵ, ᱨᱟᱡᱽ ᱠᱚᱠᱚᱭ ᱵᱚᱱ ᱮᱦᱚᱵ᱾ ᱨᱟᱡᱽ ᱠᱚᱠᱚᱭ ᱵᱚᱱ ᱮᱦᱚᱵ ᱮᱱᱟ᱾ ᱟᱫᱚ ᱚᱱᱮ, ᱟᱫᱚ ᱱᱚᱛᱮ ᱢᱟ ᱢᱟᱦᱟᱡᱚᱱ ᱵᱚᱱ ᱛᱷᱟᱠᱟᱣ ᱠᱮᱫ ᱠᱚ᱾ ᱟᱫᱚ ᱚᱱᱮ ᱨᱟᱡᱽ ᱨᱮᱱᱟᱜ ᱛᱟᱭᱚᱢ ᱛᱮᱫᱚ ᱟᱫᱚ ᱚᱱᱮ ᱞᱟᱹᱲᱦᱟᱹᱭ ᱫᱷᱩᱨᱟᱹᱣ ᱮᱱᱟ, ᱡᱷᱟᱲᱠᱷᱚᱸᱰ ᱨᱟᱡᱽ ᱟᱞᱮ ᱫᱚ ᱟᱞᱟᱜᱽ ᱠᱟᱛᱟᱞᱮ ᱯᱮ᱾ ᱵᱟᱥ ᱚᱱᱠᱟ ᱢᱮᱱ ᱢᱮᱱ ᱛᱮᱜᱮ ᱚᱱᱮ ᱟᱱᱫᱳᱞᱚᱱ ᱵᱟᱲᱟᱭ ᱢᱮ, 72 ᱠᱷᱚᱡ ᱞᱟᱹᱭ ᱠᱟᱛᱮ ᱢᱟᱱᱮ 80-90 ᱦᱟᱹᱵᱤᱡ, ᱢᱟᱱᱮ ᱤᱥᱠᱮ ᱵᱟᱫ ᱤᱧ ᱦᱚᱸ ᱮᱱᱛᱮ ᱡᱮᱞ ᱤᱧ ᱵᱚᱞᱚᱭᱮᱱᱟ ᱥᱮ, ᱟᱫᱚ ᱚᱱᱛᱮ ᱛᱷᱚᱲᱟ ᱫᱤᱱ ᱰᱨᱚᱯ ᱧᱚᱜ ᱮᱱᱟ᱾ ᱦᱳᱭ᱾ ᱟᱫᱚ ᱛᱤᱱᱟᱹᱜ ᱫᱤᱱ ᱡᱮᱞ ᱨᱮᱢ ᱛᱟᱦᱮᱸ ᱠᱟᱱᱟ? ᱡᱮᱞ ᱨᱤᱧ ᱛᱟᱦᱮᱸ ᱠᱟᱱᱟ 1.5 ᱥᱟᱞ᱾ 1.5 ᱥᱟᱞ? 1.5 ᱥᱟᱞ᱾ ᱟᱪᱪᱷᱟ᱾ ᱦᱮᱸ, ᱟᱡᱤᱵᱚᱱ ᱠᱟᱨᱟᱵᱟᱥ ᱛᱟᱦᱮᱸ ᱠᱟᱱ ᱛᱤᱧᱟᱹ᱾ ᱦᱮᱸ᱾ ᱟᱫᱚ ᱚᱱᱮ ᱨᱟᱸᱪᱤ ᱠᱷᱚᱡ ᱤᱭᱟᱹ ᱦᱩᱭᱱᱟ, ᱵᱮᱞ ᱦᱩᱭᱱᱟ, ᱩᱱᱨᱮ ᱚᱱᱮ ᱟᱫᱚ ᱚᱸᱰᱮ ᱠᱷᱚᱡ ᱜᱮ ᱟᱫᱚ ᱪᱟᱵᱟᱭᱮᱱᱟ᱾ ᱟᱫᱚ ᱚᱱᱠᱟ ᱚᱱᱠᱟ ᱛᱮᱜᱮ ᱟᱫᱚ ᱱᱚᱜᱼᱚᱭ ᱨᱟᱡᱽ ᱨᱮᱱᱟᱜ ᱡᱮ ᱱᱩᱱᱟᱹᱜ ᱞᱟᱹᱲᱦᱟᱹᱭ ᱦᱩᱭᱱᱟ, ᱱᱩᱱᱟᱹᱜ ᱞᱟᱹᱲᱦᱟᱹᱭ ᱦᱩᱭᱱᱟ, ᱚᱱᱟ ᱛᱟᱭᱚᱢ ᱨᱮ ᱪᱮᱫ ᱠᱚ ᱪᱤᱠᱟ ᱠᱮᱫᱟ, ᱦᱟᱱᱠᱩ ᱩᱜᱽᱨᱚᱵᱟᱫᱽ ᱚᱱᱟ ᱛᱟᱭᱚᱢ ᱨᱮ ᱪᱷᱤᱲᱟᱹᱣ ᱠᱚ ᱫᱷᱩᱨᱟᱹᱣ ᱮᱱᱟ᱾ ᱟᱪᱪᱷᱟ᱾ ᱚᱱᱟ ᱫᱚ ᱦᱟᱱᱛᱮ ᱠᱚ ᱜᱷᱟᱸᱡᱟᱲ ᱠᱮᱫᱟ᱾ ᱦᱮᱸ, ᱦᱟᱱᱛᱮ ᱠᱚ ᱜᱷᱟᱸᱡᱟᱲ ᱠᱮᱫᱟ᱾ ᱟᱫᱚ ᱩᱱ ᱨᱮᱦᱚᱸ ᱮᱱᱦᱚᱸ ᱦᱚᱲ ᱵᱟᱠᱚ ᱢᱟᱱᱟᱣ ᱞᱮᱱᱟ᱾ ᱮᱱᱦᱚᱸ ᱞᱟᱹᱲᱦᱟᱹᱭ ᱛᱮᱜᱮ, ᱞᱟᱹᱲᱦᱟᱹᱭ ᱛᱮᱜᱮ ᱱᱚᱜᱼᱚᱭ ᱨᱟᱡᱽ ᱵᱚᱱ ᱦᱟᱛᱟᱣ ᱠᱮᱫᱟ᱾ ᱦᱟᱛᱟᱣ ᱠᱟᱛᱮ ᱱᱚᱜᱼᱚᱭ ᱵᱚᱱ ᱫᱩᱲᱩᱵ, ᱦᱮᱸ᱾ ᱦᱟᱛᱟᱣ ᱠᱟᱛᱮ ᱱᱤᱛ ᱫᱚ ᱨᱟᱡᱽ ᱦᱚᱸᱵᱚᱱ ᱨᱟᱡᱽ ᱠᱟᱱᱟ᱾ ᱨᱟᱡᱽ ᱠᱟᱱᱟ, ᱦᱮᱸ, ᱨᱟᱡᱽ ᱦᱚᱸᱵᱚᱱ ᱨᱟᱡᱽ ᱮᱫᱟ᱾ ᱟᱨ ᱚᱱᱟ ᱛᱟᱭᱚᱢ ᱨᱮ ᱱᱤᱛᱚᱜ ᱱᱚᱣᱟ ᱞᱚᱠᱵᱚᱱᱫᱤ ᱨᱮ ᱪᱮᱫ ᱦᱚᱸ ᱟᱵᱚᱣᱟᱜ ᱤᱭᱟᱹ ᱵᱟᱝ ᱦᱩᱭᱩᱜ ᱠᱟᱱᱟ᱾ ᱵᱟᱲᱟ ᱢᱩᱥᱠᱤᱞ᱾ ᱟᱪᱪᱷᱟ, ᱱᱩᱱᱟᱹᱜ ᱵᱮᱱ ᱞᱟᱹᱲᱦᱟᱹᱭᱱᱟ, ᱞᱟᱹᱲᱦᱟᱹᱭ ᱞᱟᱹᱲᱦᱟᱹᱭ ᱛᱮ ᱱᱚᱜᱼᱚᱭ ᱱᱤᱛ ᱢᱟ ᱩᱢᱮᱨ ᱨᱮ ᱢᱩᱪᱟᱹᱫ ᱴᱷᱟᱶ ᱨᱮᱵᱮᱱ ᱥᱮᱴᱮᱨ ᱮᱱᱟ᱾ ᱪᱮᱫ ᱞᱮᱠᱟ ᱵᱮᱱ ᱟᱴᱠᱟᱨ ᱮᱫᱟ? ᱪᱮᱫ ᱞᱮᱠᱟᱱ ᱡᱷᱟᱲᱠᱷᱚᱸᱰ ᱟᱵᱚ ᱚᱠᱟ ᱞᱮᱠᱟ ᱵᱚᱱ ᱠᱷᱚᱡᱚᱜ ᱠᱟᱱ ᱛᱟᱦᱮᱸᱫ, ᱚᱠᱟ ᱞᱮᱠᱟ ᱵᱚᱱ ᱧᱮᱞ ᱡᱚᱝ ᱵᱚᱱ ᱢᱮᱱᱮᱫ ᱠᱟᱱ ᱛᱟᱦᱮᱸᱫ, ᱚᱱᱠᱟᱱ ᱡᱷᱟᱲᱠᱷᱚᱸᱰ ᱵᱚᱱ ᱧᱟᱢ ᱠᱮᱫᱟ? ᱚᱱᱠᱟᱱ ᱡᱷᱟᱲᱠᱷᱚᱸᱰ ᱵᱚᱱ ᱧᱟᱢ ᱠᱮᱫᱟ᱾ ᱧᱟᱢ ᱠᱟᱛᱮ ᱵᱟᱫᱽ ᱨᱮ ᱱᱤᱛᱚᱜ ᱡᱮ ᱡᱟᱦᱟᱸᱴᱟᱜ ᱮᱱᱛᱮᱫ ᱟᱵᱚᱣᱟᱜ ᱢᱮᱱ ᱛᱟᱦᱮᱸ ᱠᱟᱱᱟ ᱡᱮ ᱟᱵᱚ ᱜᱮ ᱱᱚᱰᱮ ᱫᱚᱵᱚᱱ ᱟᱯᱱᱟᱣᱟ, ᱟᱵᱚ ᱦᱚᱲ ᱦᱚᱯᱚᱱ ᱜᱮ, ᱚᱱᱟ ᱠᱟᱛᱷᱟ ᱱᱤᱛᱚᱜ ᱵᱟᱝ, ᱮᱱᱛᱮᱫ ᱵᱟᱝ ᱯᱩᱨᱟᱹᱣ ᱟᱠᱟᱱᱟ᱾ ᱚᱱᱟ ᱞᱟᱹᱜᱤᱫ ᱛᱮ ᱢᱤᱫ ᱫᱷᱟᱣ ᱟᱨᱦᱚᱸ ᱞᱟᱹᱲᱦᱟᱹᱭ ᱵᱟᱵᱚᱱ ᱞᱟᱹᱲᱦᱟᱹᱭ ᱞᱮᱱᱠᱷᱟᱱ ᱫᱚ ᱵᱟᱝ ᱯᱩᱨᱟᱹᱜ ᱛᱟᱵᱚᱱᱟ᱾ ᱪᱮᱫ ᱠᱚ ᱜᱷᱟᱹᱴᱤ ᱵᱟᱹᱲᱤ ᱛᱟᱦᱮᱸᱭᱮᱱᱟ? ᱪᱮᱫ ᱞᱮᱠᱟᱛᱮ ᱵᱚᱱ, ᱱᱚᱣᱟ ᱚᱠᱟ ᱩᱱᱟᱹᱜ ᱢᱟᱨᱟᱝ ᱞᱟᱹᱲᱦᱟᱹᱭ, ᱩᱱᱟᱹᱜ ᱦᱚᱲ ᱡᱤᱣᱤ ᱠᱚ ᱟᱞᱟᱭ ᱠᱮᱫᱟ, ᱮᱱ ᱨᱮᱦᱚᱸ ᱱᱚᱣᱟ ᱟᱵᱚᱣᱟᱜ ᱱᱤᱛ ᱦᱟᱹᱵᱤᱡ ᱛᱮ ᱫᱤᱱ ᱵᱟᱝ ᱵᱚᱫᱚᱞ ᱟᱠᱟᱱᱟ? ᱫᱤᱱ ᱫᱚ ᱟᱫᱚ ᱚᱱᱮ ᱥᱚᱨᱠᱟᱨ ᱴᱷᱮᱡ ᱜᱮ ᱵᱟᱵᱚᱱ ᱫᱟᱲᱮᱭᱟᱜ ᱠᱟᱱ, ᱵᱷᱟᱨᱚᱛ ᱥᱚᱨᱠᱟᱨ ᱴᱷᱮᱡ ᱜᱮ᱾ ᱩᱱᱤ ᱱᱤᱛᱚᱜ ᱞᱚᱠᱰᱟᱣᱩᱱ ᱡᱚᱵ ᱠᱷᱚᱡ ᱵᱚᱱ, ᱟᱵᱚ ᱵᱚᱱ ᱫᱩᱲᱩᱵ ᱟᱠᱟᱫᱮᱭᱟ ᱦᱮᱢᱟᱱᱛᱚ ᱵᱟᱹᱵᱩ, ᱛᱚᱵ ᱠᱷᱚᱡ ᱵᱟᱲᱟᱭ ᱢᱮ ᱱᱤᱛᱚᱜ ᱞᱚᱠᱰᱟᱣᱩᱱ ᱜᱮ ᱵᱟᱝ ᱪᱟᱵᱟᱜ ᱠᱟᱱᱟ᱾ ᱟᱪᱪᱷᱟ, ᱱᱚᱣᱟ ᱟᱥᱨᱚᱢ ᱨᱮᱭᱟᱜ ᱛᱷᱚᱲᱟ ᱠᱟᱹᱦᱱᱤ ᱞᱟᱹᱭᱟᱹᱧ ᱢᱮ᱾ ᱱᱚᱣᱟ ᱠᱚ, ᱱᱚᱜᱼᱚᱭ ᱚᱲᱟᱜ ᱠᱚ, ᱢᱟᱨᱮ ᱚᱲᱟᱜ ᱠᱚ ᱥᱟᱨᱮᱡ ᱠᱟᱱᱟ, ᱱᱚᱣᱟ ᱠᱚᱨᱮ ᱪᱮᱫ ᱠᱚ ᱦᱩᱭ ᱵᱟᱲᱟᱜ ᱠᱟᱱ ᱛᱟᱦᱮᱱᱟ ᱱᱚᱰᱮ? ᱱᱚᱰᱮ ᱫᱚ ᱥᱩᱨᱩ ᱨᱮᱫᱚ ᱦᱩᱭᱩᱜ ᱠᱟᱱ ᱛᱟᱦᱮᱸᱫ, ᱚᱱᱟ ᱫᱚᱧ ᱦᱤᱲᱤᱧ ᱠᱮᱫᱟ ᱞᱟᱦᱟ ᱮᱦᱚᱵ ᱨᱮᱜᱮ, ᱢᱟᱱᱮ ᱜᱤᱫᱽᱨᱟᱹ ᱯᱟᱲᱦᱟᱣ ᱠᱚ, ᱜᱤᱫᱽᱨᱟᱹ ᱥᱤᱠᱪᱷᱤᱛ ᱠᱚᱯᱮ, ᱪᱟᱥ ᱯᱮ, ᱟᱨ ᱦᱟᱺᱰᱤ ᱯᱟᱹᱣᱨᱟᱹ ᱠᱷᱚᱡ ᱵᱚᱧᱪᱤᱛ ᱛᱟᱦᱮᱱ ᱯᱮ᱾ ᱚᱱᱟᱜᱮ ᱟᱱᱫᱳᱞᱚᱱ ᱫᱚ ᱪᱟᱞᱟᱜ ᱠᱟᱱ ᱛᱟᱦᱮᱸᱫ᱾ ᱟᱨ ᱚᱱᱮ ᱜᱤᱫᱽᱨᱟᱹ ᱯᱟᱲᱦᱟᱣ ᱞᱟᱹᱜᱤᱫ ᱢᱟᱱᱮ ᱱᱚᱛᱮ ᱛᱟᱦᱮᱸ ᱠᱟᱱᱟ ᱟᱨᱦᱚᱸ᱾ ᱟᱪᱪᱷᱟ, ᱦᱮᱸ, ᱱᱚᱝᱠᱟ, ᱦᱮᱸ, ᱢᱟᱨᱮᱭᱟᱜ, ᱦᱮᱸ᱾ ᱟᱫᱚ ᱱᱚᱣᱟ ᱵᱮᱱᱟᱣ ᱠᱟᱱᱟ ᱛᱟᱭᱚᱢ ᱛᱮ᱾ ᱛᱚ ᱱᱚᱰᱮ ᱜᱤᱫᱽᱨᱟᱹ ᱦᱚᱸᱠᱚ ᱯᱟᱲᱦᱟᱜ ᱠᱟᱱ ᱛᱟᱦᱮᱸᱫ᱾ ᱱᱮᱛᱟᱨ ᱠᱚ ᱯᱟᱲᱦᱟᱜ ᱠᱟᱱᱟ ᱥᱮ ᱵᱟᱝ? ᱱᱮᱛᱟᱨ ᱫᱚ ᱱᱚᱰᱮ ᱫᱚ ᱵᱟᱠᱚ ᱯᱟᱲᱦᱟᱜ ᱠᱟᱱᱟ, ᱱᱮᱛᱟᱨ ᱫᱚ ᱟᱫᱚ ᱚᱲᱟᱜ ᱟᱹᱛᱩ ᱟᱹᱛᱩ ᱨᱮᱜᱮ ᱥᱠᱩᱞ᱾ ᱦᱮᱸ, ᱦᱮᱸ᱾ ᱚᱱᱟ ᱤᱭᱟᱹᱛᱮ ᱱᱮᱛᱟᱨ ᱫᱚ ᱵᱟᱝ᱾ ᱱᱚᱣᱟ ᱟᱥᱨᱚᱢ ᱫᱚ ᱚᱠᱚᱭ ᱧᱮᱞ ᱮᱫᱟ? ᱱᱤᱛᱚᱜ ᱫᱚ ᱵᱷᱟᱹᱪᱟᱹᱧ ᱠᱚᱲᱟ ᱛᱟᱠᱚ ᱠᱚ ᱧᱮᱞ ᱮᱫᱟ᱾ ᱟᱪᱪᱷᱟ᱾ ᱦᱮᱸ, ᱱᱩᱭ ᱫᱚ ᱢᱟᱨᱟᱝ ᱤᱡ ᱨᱮᱱ ᱠᱚᱲᱟ ᱠᱟᱱᱟᱭ᱾ ᱟᱪᱪᱷᱟ᱾ ᱠᱟᱹᱴᱤᱡ ᱤᱡ᱾ ᱦᱮᱸ, ᱩᱱᱠᱩ ᱠᱚ ᱧᱮᱞ ᱮᱫᱟ᱾ ᱦᱮᱸ, ᱡᱟᱦᱟᱸᱭ ᱠᱚ ᱮᱱᱛᱮᱫ ᱱᱤᱛᱚᱜ ᱵᱟᱹᱱᱩᱭ ᱛᱟᱵᱚᱱᱟ᱾ ᱦᱮᱸ᱾ ᱩᱱᱤ᱾ ᱟᱨ ᱤᱧ ᱫᱚ ᱮᱱᱛᱮᱫ ᱤᱧ ᱛᱟᱦᱮᱱ ᱠᱟᱱᱟ ᱦᱟᱸᱰᱮ ᱢᱟᱨᱮ ᱚᱲᱟᱜ ᱨᱮ᱾ ᱦᱮᱸ᱾ ᱡᱟᱦᱟᱸ ᱨᱮ ᱯᱟᱹᱦᱤᱞ ᱥᱩᱨᱩ ᱨᱮ ᱛᱟᱦᱮᱱ ᱠᱟᱱ ᱛᱟᱦᱮᱸᱫ᱾ ᱦᱮᱸ᱾ ᱥᱩᱨᱩ ᱨᱮᱫᱚ ᱦᱟᱸᱰᱮᱭ ᱛᱟᱦᱮᱱ ᱠᱟᱱ ᱛᱟᱦᱮᱸᱫ᱾ ᱟᱪᱪᱷᱟ᱾ ᱦᱟᱸᱰᱮ ᱚᱲᱟᱜ ᱨᱮᱜᱮ᱾ ᱟᱵᱮᱱᱟᱜ ᱚᱲᱟᱜ ᱨᱮ? ᱦᱮᱸ, ᱚᱲᱟᱜ ᱨᱮᱜᱮ᱾ ᱟᱪᱪᱷᱟ, ᱤᱱᱟᱹ ᱠᱟᱛᱮ ᱱᱚᱰᱮ ᱯᱮ ᱟᱥᱨᱚᱢ ᱯᱮ ᱵᱮᱱᱟᱣ ᱠᱮᱫᱟ᱾ ᱤᱱᱟᱹ ᱠᱟᱛᱮ ᱱᱚᱣᱟ ᱫᱚ ᱢᱤᱫᱴᱮᱱ ᱟᱱᱫᱳᱞᱚᱱ ᱨᱮᱭᱟᱜ ᱜᱟᱲ ᱞᱮᱠᱟ, ᱚᱯᱷᱤᱥ ᱞᱮᱠᱟ ᱯᱮ ᱱᱚᱰᱮ ᱯᱮ ᱤᱭᱟᱹ ᱠᱮᱫᱟ᱾ ᱱᱚᱰᱮ ᱞᱮ, ᱦᱮᱸ᱾ ᱟᱫᱚ ᱤᱱᱟᱹ ᱠᱚᱜᱮ᱾ ᱟᱨ ᱱᱚᱣᱟ ᱫᱚ ᱮᱱᱛᱮᱫ ᱵᱟᱝᱠᱚ, ᱛᱟᱭᱚᱢ ᱛᱮᱦᱚᱸ ᱵᱟᱝᱠᱚ ᱤᱭᱟᱹ ᱫᱟᱲᱮᱭᱟᱫᱟ ᱡᱮ ᱯᱟᱹᱣᱨᱟᱹ ᱦᱟᱺᱰᱤ ᱧᱩ ᱵᱟᱠᱚ ᱵᱚᱱᱫ ᱞᱮᱱᱟ᱾ ᱵᱚᱱᱫ ᱞᱮᱱᱠᱷᱟᱱ ᱱᱤᱛ ᱛᱮ ᱯᱟᱥᱮᱡ ᱚᱱᱟ ᱠᱷᱚᱱ, ᱦᱮᱸ, ᱥᱟᱱᱛᱟᱲ ᱥᱚᱢᱟᱡᱽ ᱫᱚ ᱟᱨᱦᱚᱸ ᱨᱟᱠᱟᱵ ᱠᱚᱜᱼᱟ᱾ ᱢᱮᱱᱠᱷᱟᱱ ᱵᱟᱝ ᱠᱚ ᱵᱚᱱᱫ ᱜᱮ ᱵᱟᱠᱚ ᱵᱚᱱᱫᱚᱜ ᱠᱟᱱᱟ᱾ ᱟᱫᱚ ᱟᱪᱪᱷᱟ, ᱪᱮᱫ ᱞᱮᱠᱟᱱ ᱡᱷᱟᱲᱠᱷᱚᱸᱰ ᱯᱮ ᱧᱮᱞ ᱡᱚᱝ ᱯᱮ ᱢᱮᱱᱫᱟ? ᱡᱮᱞ ᱦᱚᱸᱯᱮ ᱪᱟᱞᱟᱣᱱᱟ, ᱦᱮᱸ, ᱠᱚᱲᱟ ᱵᱤᱫᱟᱹᱞ ᱞᱟᱹᱲᱦᱟᱹᱭ ᱦᱚᱸᱯᱮ ᱞᱟᱹᱲᱦᱟᱹᱭᱮᱱᱟ, ᱱᱤᱛ ᱦᱟᱲᱟᱢ ᱵᱤᱫᱟᱹᱞ ᱦᱚᱸᱯᱮ ᱧᱮᱧᱮᱞ ᱠᱟᱱᱟ᱾ ᱚᱠᱟ ᱞᱮᱠᱟᱱ ᱡᱷᱟᱲᱠᱷᱚᱸᱰ ᱯᱮ ᱠᱷᱚᱡᱚᱜ ᱠᱟᱱᱟ, ᱢᱮᱱᱟᱜ, ᱧᱮᱞ ᱡᱚᱝ ᱯᱮ ᱢᱮᱱᱫᱟ? ᱢᱟᱱᱮ ᱧᱮᱞ ᱡᱚᱝ ᱫᱚ ᱟᱵᱚ ᱱᱤᱛᱚᱜ ᱢᱟᱱ ᱞᱤᱡᱤ ᱠᱤ ᱟᱨᱦᱚᱸ ᱱᱤᱛᱚᱜ ᱢᱟᱱᱮ ᱱᱚᱠᱨᱤ ᱪᱟᱹᱠᱨᱤ ᱜᱤᱫᱽᱨᱟᱹ ᱞᱟᱦᱟ ᱫᱤᱱ ᱡᱮ ᱦᱤᱡᱩᱜ ᱠᱟᱱ ᱯᱤᱲᱦᱤ ᱨᱮ ᱪᱮᱫ ᱠᱚ ᱪᱤᱠᱟᱹᱭ ᱛᱟᱵᱚᱱᱟ? ᱡᱮ ᱢᱤᱫ ᱡᱟᱭᱜᱟ ᱛᱚ ᱴᱩᱠᱲᱟᱹ ᱴᱩᱠᱲᱟᱹ ᱛᱮ ᱪᱟᱵᱟᱜ ᱠᱟᱱᱟ᱾ ᱚᱱᱟ ᱢᱟ, ᱦᱮᱸ? ᱵᱚᱭᱦᱟ ᱨᱮ ᱦᱟᱹᱴᱤᱧᱚᱜ ᱠᱟᱱᱟ᱾ ᱦᱟᱹᱴᱤᱧᱚᱜ ᱠᱟᱱᱟ᱾ ᱟᱨ ᱡᱩᱫᱤ ᱢᱤᱫ ᱵᱟᱨ ᱜᱤᱫᱟᱹᱨ ᱵᱟᱠᱚ ᱱᱚᱠᱨᱤ ᱛᱟᱵᱚᱱᱟ ᱟᱵᱚ ᱡᱷᱟᱲᱠᱷᱚᱸᱰ ᱨᱟᱡᱽ ᱨᱮ, ᱛᱚᱵ ᱛᱚ ᱵᱟᱵᱚᱱ ᱞᱟᱦᱟ ᱫᱟᱲᱮᱭᱟᱜᱼᱟ᱾ ᱵᱟᱵᱚᱱ ᱞᱟᱦᱟ ᱫᱟᱲᱮᱭᱟᱜᱼᱟ᱾ ᱡᱚᱛᱚ ᱠᱷᱚᱱ ᱢᱟᱨᱟᱝ ᱫᱚ ᱠᱟᱱᱟ ᱥᱚᱨᱠᱟᱨᱤ ᱱᱚᱠᱨᱤ ᱨᱮ ᱥᱮ ᱱᱚᱠᱨᱤ ᱨᱮ ᱟᱵᱚᱨᱮᱱ ᱦᱚᱲ ᱠᱚ ᱚᱸᱰᱮ ᱠᱚ ᱫᱩᱲᱩᱵᱚᱜ᱾ ᱫᱩᱲᱩᱵᱚᱜ᱾ ᱛᱚᱵᱮ ᱜᱮ ᱚᱸᱰᱮ ᱠᱷᱚᱱ ᱜᱮ, ᱦᱮᱸ, ᱟᱵᱚᱣᱟᱜ ᱥᱚᱢᱟᱡᱽ ᱫᱚ ᱵᱮᱱᱟᱣ ᱟᱨ ᱪᱮᱛᱟᱱ ᱨᱟᱠᱟᱵᱚᱜᱼᱟ᱾ ᱛᱚ ᱚᱱᱟ ᱤᱭᱟᱹᱛᱮ, ᱢᱟᱱᱮ, ᱚᱱᱟ ᱠᱚ ᱡᱤᱱᱤᱥ ᱜᱮ ᱡᱟᱫᱟᱛᱟᱨ ᱱᱤᱛᱚᱜ ᱫᱚ ᱡᱟᱹᱨᱩᱲᱚᱜ ᱠᱟᱱᱟ᱾ ᱟᱨ ᱜᱤᱫᱽᱨᱟᱹ ᱮᱱᱛᱮ ᱠᱚ ᱞᱟᱦᱟ ᱤᱫᱤ ᱞᱮᱱ ᱛᱟᱵᱚᱱ ᱠᱷᱟᱱ ᱫᱚ ᱟᱨᱦᱚᱸ ᱠᱚ ᱵᱟᱲᱦᱟᱣ ᱤᱫᱤᱭᱟ, ᱟᱨᱦᱚᱸ ᱚᱱᱠᱟ ᱵᱩᱫᱽᱫᱷᱤ ᱡᱤᱵᱤ ᱦᱩᱭ ᱤᱫᱤᱭᱟ᱾ ᱟᱨ ᱪᱮᱫᱟᱜ ᱡᱮ ᱮᱱᱟᱱ ᱯᱟᱲᱦᱟᱣ ᱱᱤᱛᱚᱜ ᱜᱤᱫᱽᱨᱟᱹ ᱟᱵᱚ ᱟᱹᱫᱤᱵᱟᱹᱥᱤ ᱨᱮ ᱡᱮ ᱱᱤᱛᱚᱜ ᱵᱚᱦᱩᱛ ᱠᱚ ᱯᱟᱲᱦᱟᱣ ᱞᱤᱠᱷᱟᱹᱭᱮᱱᱟ, ᱵᱮᱥ ᱵᱮᱥ ᱢᱟᱨᱟᱝ ᱢᱟᱨᱟᱝ ᱤᱭᱟᱹ ᱮᱱᱛᱮ᱾ ᱟᱪᱪᱷᱟ, ᱥᱤᱵᱩ ᱥᱚᱨᱮᱱ ᱱᱚᱰᱮ ᱛᱤᱱᱟᱹᱜ ᱫᱤᱱ ᱞᱟᱦᱟᱭ ᱦᱮᱡ ᱞᱮᱱᱟ ᱢᱩᱪᱟᱹᱫ ᱫᱷᱟᱢ? ᱱᱚᱰᱮ ᱫᱚ 72 ᱠᱷᱚᱡ ᱱᱚᱰᱮ ᱫᱚ ᱦᱮᱡ ᱞᱮᱱᱟ᱾ ᱵᱟᱝ, ᱵᱟᱝ, ᱱᱚᱛᱮ ᱥᱩᱨ ᱫᱤᱱ ᱫᱚ ᱛᱤᱱᱟᱹᱜ ᱢᱩᱪᱟᱹᱫ? ᱚ, ᱱᱚᱛᱮ ᱫᱚ ᱱᱤᱛᱚᱜ ᱫᱚ ᱛᱤᱱᱟᱹᱜ ᱨᱮ ᱦᱮᱡ ᱞᱮᱱᱟ? ᱴᱷᱤᱠ ᱜᱮᱭᱟ, ᱟᱵᱮᱱ ᱨᱮᱱ ᱠᱚᱲᱟ ᱥᱚᱸᱜᱮ ᱜᱤᱧ ᱜᱟᱞᱢᱟᱨᱟᱣ ᱮᱫᱟ᱾ ᱦᱮᱸ᱾ ᱱᱚᱛᱮ ᱛᱷᱚᱲᱟ ᱦᱤᱡᱩᱜ ᱛᱟᱞᱟᱝ ᱢᱮ᱾ ᱤᱱᱟᱹ ᱠᱟᱛᱮ ᱡᱮᱥᱮ ᱡᱷᱟᱲᱠᱷᱚᱸᱰ ᱵᱮᱱᱟᱣ ᱠᱟᱛᱮ ᱱᱚᱣᱟ ᱟᱥᱨᱚᱢ ᱨᱮ ᱪᱮᱫ ᱠᱚ ᱜᱚᱛᱤᱵᱤᱫᱷᱤ ᱦᱩᱭᱩᱜ ᱠᱟᱱᱟ, ᱪᱮᱫ ᱠᱚᱯᱮ ᱪᱤᱠᱟ ᱵᱟᱲᱟᱭᱮᱫᱟ? ᱱᱚᱰᱮ ᱟᱞᱮ ᱫᱚ ᱱᱚᱰᱮ ᱜᱮᱞᱮ ᱛᱟᱦᱮᱱ ᱠᱟᱱᱟ᱾ ᱦᱮᱸ᱾ ᱟᱫᱚ ᱪᱟᱥ ᱠᱚ ᱦᱩᱭᱩᱜ ᱠᱟᱱᱟ, ᱱᱚᱰᱮ ᱜᱮᱞᱮ ᱛᱟᱦᱮᱱ ᱠᱟᱱᱟ᱾ ᱟᱨ ᱜᱤᱫᱽᱨᱟᱹ ᱠᱚᱯᱮ ᱯᱟᱲᱦᱟᱣ ᱵᱟᱲᱟᱭᱮᱫ ᱠᱚᱣᱟ, ᱱᱚᱰᱮ ᱡᱟᱦᱟᱱ ᱢᱤᱴᱤᱝ ᱠᱚᱯᱮ ᱫᱚᱦᱚᱭᱟ ᱥᱮ ᱦᱚᱲ ᱠᱚ ᱡᱟᱜᱽᱨᱩᱠ ᱠᱚ ᱞᱟᱹᱜᱤᱫ ᱡᱟᱦᱟᱱᱟᱜ ᱯᱮ ᱠᱟᱨᱭᱚᱠᱨᱚᱢ ᱵᱟᱲᱟᱭᱟ? ᱠᱟᱨᱭᱚᱠᱨᱚᱢ ᱫᱚ ᱚᱱᱠᱟ ᱠᱚ ᱦᱮᱡ ᱵᱟᱲᱟᱜ ᱜᱮᱭᱟ᱾ ᱦᱮᱸ᱾ ᱠᱟᱨᱭᱚᱠᱨᱚᱢ ᱫᱚ ᱡᱟᱦᱟᱱᱟᱜ ᱥᱟᱹᱦᱤᱫ ᱫᱤᱵᱚᱥ ᱠᱚᱨᱮ, ᱵᱟᱵᱟᱣᱟᱜ ᱥᱟᱹᱦᱤᱫ ᱫᱤᱵᱚᱥ ᱠᱟᱱᱟ, ᱩᱱ ᱨᱮᱠᱚ ᱦᱤᱡᱩᱜ ᱛᱟᱦᱮᱸᱫ ᱥᱟᱹᱦᱤᱫ ᱫᱤᱵᱚᱥ ᱠᱚᱨᱮ᱾ ᱢᱩᱪᱟᱹᱫ ᱫᱷᱟᱣ ᱛᱤᱥᱮ ᱦᱮᱡ ᱞᱮᱱᱟ ᱱᱚᱰᱮ ᱥᱤᱵᱩ ᱥᱚᱨᱮᱱ? ᱢᱩᱪᱟᱹᱫ ᱫᱷᱟᱣ ᱫᱚ 2017 ᱨᱮ ᱦᱮᱡ ᱞᱮᱱᱟ, ᱫᱟᱫᱟᱭ ᱵᱟᱹᱲᱤᱡ ᱞᱮᱱᱟ ᱥᱮ, ᱩᱱᱤᱭᱟᱜ ᱤᱭᱟᱹ ᱨᱮᱜᱮ ᱦᱮᱡ ᱞᱮᱱᱟ᱾ ᱢᱤᱫ ᱫᱷᱟᱣ ᱫᱚ᱾ ᱚᱠᱚᱭ ᱮᱱᱛᱮ ᱜᱩᱨᱩᱡᱤ ᱥᱚᱸᱜᱮ ᱛᱟᱦᱮᱱ ᱠᱟᱱ ᱛᱟᱦᱮᱸᱫ? ᱵᱟᱝ, ᱩᱱᱤ ᱢᱟᱱᱮ ᱤᱧ ᱫᱟᱫᱟ᱾ ᱤᱧ ᱨᱮᱱ ᱵᱚᱭᱦᱟ ᱛᱮᱫ ᱢᱟᱨᱟᱝ᱾ ᱵᱚᱭᱦᱟ ᱛᱮᱫ᱾ ᱟᱪᱪᱷᱟ᱾ ᱩᱱᱤ ᱵᱟᱹᱲᱤᱡ ᱞᱮᱱᱟ, ᱛᱚᱠᱷᱚᱱᱮ ᱦᱮᱡ ᱞᱮᱱᱟ᱾ ᱴᱷᱤᱠ ᱜᱮᱭᱟ, ᱱᱚᱰᱮ ᱱᱚᱣᱟ ᱪᱷᱮᱛᱨᱚ ᱨᱮᱱ ᱢᱩᱠᱷᱤᱭᱟᱹ ᱱᱚᱰᱮ ᱢᱮᱱᱟᱭᱟ ᱨᱟᱢᱮᱥᱣᱚᱨ ᱵᱟᱥᱠᱮ᱾ ᱱᱩᱭ ᱦᱚᱸ ᱛᱷᱚᱲᱟ ᱵᱟᱰᱟᱭᱟᱹᱧ, ᱛᱷᱚᱲᱟ ᱢᱟᱥᱠ ᱵᱮᱱ ᱚᱪᱚᱜ ᱞᱮᱠᱷᱟᱱ ᱵᱮᱥᱛᱮ ᱜᱟᱞᱢᱟᱨᱟᱣ ᱦᱩᱭ ᱫᱟᱲᱮ ᱠᱚᱜᱼᱟ᱾ ᱵᱟᱥᱠᱮ ᱥᱟᱦᱟᱵ, ᱱᱚᱣᱟ ᱪᱷᱮᱛᱨᱚ ᱨᱮᱭᱟᱜ ᱛᱷᱚᱲᱟ ᱦᱟᱞ ᱥᱚᱢᱟᱪᱟᱨ ᱞᱟᱹᱭᱟᱹᱧ ᱛᱟᱞᱟᱝ ᱵᱮᱱ᱾ ᱟᱵᱮᱱ ᱫᱚ ᱢᱩᱠᱷᱤᱭᱟᱹ ᱦᱚᱸ ᱠᱟᱱᱟ ᱵᱮᱱ, ᱥᱟᱱᱟᱢ ᱦᱚᱲ ᱵᱮᱱ ᱫᱟᱲᱟᱭᱮᱫ ᱠᱚᱣᱟ᱾ ᱱᱚᱣᱟ ᱪᱷᱮᱛᱨᱚ ᱨᱮᱭᱟᱜ ᱦᱟᱞ ᱥᱚᱢᱟᱪᱟᱨ ᱫᱚ ᱢᱟᱱᱮ ᱚᱠᱟᱴᱟᱜ ᱮᱝᱜᱮᱞ ᱛᱮ ᱜᱚᱢᱠᱮ ᱠᱩᱞᱤ ᱦᱩᱭᱩᱜ ᱠᱟᱱᱟ? ᱵᱚᱞᱮ ᱛᱤᱱᱟᱹᱜ ᱵᱤᱠᱟᱥ ᱦᱩᱭᱱᱟ, ᱱᱚᱣᱟ ᱟᱥᱨᱚᱢ ᱪᱮᱫ ᱠᱚ ᱠᱟᱹᱢᱤ ᱠᱮᱫᱟ, ᱥᱮ ᱱᱚᱣᱟ ᱟᱥᱨᱚᱢ ᱱᱚᱰᱮ ᱢᱮᱱᱟᱜ ᱛᱮ ᱦᱚᱲ ᱠᱚᱣᱟᱜ ᱛᱤᱱᱟᱹᱜ ᱪᱤᱱᱛᱟᱹ ᱦᱩᱭᱩᱜ ᱠᱟᱱᱟ? ᱟᱥᱨᱚᱢ ᱫᱚ ᱱᱚᱣᱟ ᱠᱷᱚᱱ ᱫᱚ ᱯᱟᱹᱦᱤᱞ ᱨᱮᱭᱟᱜ ᱡᱩᱫᱤᱢ ᱧᱮᱞᱟ, ᱟᱥᱨᱚᱢ ᱢᱟᱨᱯᱷᱚᱛ ᱛᱮ ᱛᱤᱱᱟᱹᱜ ᱵᱤᱠᱟᱥ ᱦᱩᱭ ᱠᱟᱱᱟ᱾ ᱯᱟᱹᱦᱤᱞ ᱡᱮ ᱜᱩᱨᱩᱡᱤ ᱡᱟᱵ 1972 ᱫᱚᱥᱚᱠ ᱨᱮ ᱡᱮ ᱱᱚᱰᱮ ᱩᱱᱤ ᱡᱟᱦᱟᱸ ᱫᱚ ᱟᱭᱟᱜ ᱡᱟᱸᱜᱟᱭ ᱫᱚᱦᱚ ᱞᱮᱫᱟ, ᱱᱚᱣᱟ ᱟᱥᱨᱚᱢ ᱨᱮᱭᱟᱜ ᱥᱛᱷᱟᱯᱚᱱᱟ ᱠᱮᱫᱟᱭ, ᱫᱩᱲᱩᱵ ᱡᱟᱭᱜᱟᱭ ᱵᱮᱱᱟᱣ ᱠᱮᱫᱟ᱾ ᱛᱚ ᱚᱱᱟ ᱚᱠᱛᱮ ᱨᱮᱜᱮ ᱜᱩᱨᱩᱡᱤᱭᱟᱝ ᱫᱚ ᱢᱤᱫᱴᱮᱡ ᱥᱳᱪ ᱛᱟᱦᱮᱸ ᱞᱮᱱᱟ ᱠᱤ ᱵᱚᱞᱮ ᱟᱵᱚ ᱥᱟᱱᱛᱟᱲ ᱡᱮ ᱯᱤᱪᱷᱲᱟ ᱦᱩᱣᱟ ᱦᱮᱱᱟᱜ ᱵᱚᱱᱟ, ᱛᱚ ᱚᱱᱟ ᱯᱤᱪᱷᱲᱟᱯᱚᱱ ᱪᱤᱠᱟ ᱞᱮᱠᱟᱛᱮ ᱫᱩᱨᱩᱜᱼᱟ, ᱚᱱᱟ ᱨᱮᱭᱟᱜ ᱢᱤᱫᱴᱮᱡ ᱩᱱᱤ ᱫᱤᱥ ᱦᱩᱫᱤᱥ ᱥᱚᱢᱟᱡᱽ ᱛᱟᱞᱟᱨᱮ ᱫᱚᱦᱚ ᱠᱮᱫᱟᱭ ᱠᱤ ᱟᱵᱚ ᱚᱞᱚᱜ ᱯᱟᱲᱦᱟᱜ ᱨᱮ ᱟᱹᱰᱤ ᱠᱚᱢᱡᱳᱨ ᱦᱮᱱᱟᱜ ᱵᱚᱱᱟ, ᱛᱟᱭᱱᱚᱢ ᱦᱮᱱᱟᱜ ᱵᱚᱱᱟ, ᱪᱤᱠᱟ ᱞᱮᱠᱟ ᱛᱮᱵᱚᱱ ᱥᱮᱬᱟᱭᱟ, ᱞᱟᱦᱟᱜ ᱟᱵᱚᱱ, ᱚᱱᱟ ᱤᱭᱟᱹᱛᱮ ᱟᱵᱚ ᱵᱚᱱ ᱯᱟᱲᱦᱟᱜᱼᱟ᱾ ᱛᱚ ᱩᱱᱤ ᱱᱚᱣᱟ ᱪᱷᱮᱛᱨᱚ ᱨᱮᱱ ᱜᱟᱹᱨᱤᱵ ᱜᱩᱨᱵᱟ, ᱛᱤᱱᱟᱹᱜ ᱨᱮᱸᱜᱮᱡ ᱞᱟᱪᱟᱨ ᱱᱟᱦᱟᱪᱟᱨ ᱥᱟᱱᱛᱟᱲ ᱵᱚᱨᱜᱽ ᱨᱮᱱ ᱵᱚᱱ ᱛᱟᱦᱮᱸ ᱞᱮᱱᱟ, ᱛᱚ ᱚᱱᱠᱟᱱ ᱡᱤᱜᱽᱜᱟᱥᱩ ᱠᱚᱲᱟ ᱜᱤᱫᱽᱨᱟᱹ ᱢᱮᱛᱟᱜ ᱠᱚᱣᱟ, ᱱᱚᱰᱮ ᱟᱥᱨᱚᱢ ᱨᱮᱜᱮ ᱛᱟᱦᱮᱱ ᱛᱟᱵᱚᱱ ᱯᱮ ᱟᱨ ᱱᱚᱰᱮ ᱠᱷᱚᱱ ᱜᱮ ᱯᱟᱲᱦᱟᱜ ᱛᱟᱵᱚᱱ ᱯᱮ᱾ ᱢᱤᱫᱴᱮᱡ ᱜᱨᱩᱯ ᱨᱮᱯᱮ ᱛᱟᱦᱮᱱᱟ, ᱟᱯᱥᱤ ᱜᱨᱩᱯ ᱰᱤᱥᱠᱟᱥᱤᱝ ᱦᱚᱸ ᱦᱩᱭᱩᱜᱼᱟ᱾ ᱱᱚᱰᱮ ᱠᱷᱚᱱ ᱜᱮ ᱥᱠᱩᱞ ᱯᱮ ᱪᱟᱞᱟᱜᱼᱟ, ᱟᱹᱭᱩᱵ ᱯᱮ ᱦᱤᱡᱩᱜᱼᱟ, ᱟᱹᱭᱩᱵ ᱯᱮ ᱱᱚᱰᱮ ᱯᱮ ᱯᱟᱲᱦᱟᱜᱼᱟ, ᱦᱳᱥᱴᱮᱞ ᱞᱮᱠᱟ᱾ ᱛᱚ ᱱᱚᱰᱮ ᱱᱚᱣᱟ ᱪᱷᱮᱛᱨᱚ ᱨᱮᱱ ᱵᱚᱦᱩᱛ ᱮᱭᱥᱮᱱ ᱠᱚᱲᱟ ᱠᱚᱠᱚ ᱯᱟᱲᱦᱟᱣ ᱮᱱᱟ ᱟᱨ ᱱᱚᱣᱟ ᱨᱮᱭᱟᱜ ᱢᱤᱫᱴᱮᱡ ᱤᱛᱤᱦᱟᱥ ᱦᱮᱱᱟᱜᱼᱟ, ᱱᱚᱣᱟ ᱟᱥᱨᱚᱢ ᱨᱮᱭᱟᱜ᱾ ᱱᱚᱰᱮ ᱛᱤᱱᱟᱹᱜ ᱠᱚᱲᱟ ᱠᱚᱠᱚ ᱯᱟᱲᱦᱟᱣ ᱞᱮᱱᱟ, ᱱᱤᱛᱚᱜ ᱩᱱᱠᱩ ᱵᱷᱟᱞᱮ ᱢᱤᱫ ᱵᱟᱨ ᱜᱚᱴᱮᱡ ᱫᱚᱠᱚ ᱵᱚᱸᱜᱟ ᱛᱟᱞᱟᱭᱮᱱᱟ, ᱞᱮᱠᱤᱱ ᱥᱚᱨᱠᱟᱨᱤ ᱱᱚᱠᱨᱤ ᱠᱚ ᱧᱟᱢ ᱠᱮᱫᱟ᱾ ᱚᱠᱚᱭ ᱫᱚ ᱴᱤᱪᱟᱨ ᱨᱮ, ᱚᱠᱚᱭ ᱫᱚ ᱢᱟᱱᱮ ᱥᱚᱨᱠᱟᱨᱤ ᱫᱚᱯᱛᱚᱨ ᱨᱮ, ᱛᱤᱱᱟᱹᱜ ᱱᱚᱰᱮ ᱠᱚ ᱩᱱᱠᱩᱣᱟᱜ ᱡᱳᱜᱽᱫᱟᱱ ᱛᱟᱦᱮᱸ ᱞᱮᱱᱟ, ᱱᱚᱰᱮ ᱠᱷᱚᱡ ᱠᱚ ᱯᱟᱲᱦᱟᱜ ᱠᱟᱱ ᱛᱟᱦᱮᱸᱫ᱾ ᱥᱟᱱᱟᱢ ᱚᱱᱟ ᱜᱩᱨᱩᱡᱤᱭᱟᱜ ᱟᱥᱤᱨᱵᱟᱫᱽ ᱚᱱᱟ ᱫᱚ ᱢᱮᱱᱚᱜᱚᱜᱼᱟ᱾ ᱥᱚᱨᱠᱟᱨᱤ ᱱᱚᱠᱨᱤ ᱠᱚ ᱧᱟᱢ ᱠᱮᱫᱟ, ᱵᱷᱟᱞᱮ ᱱᱤᱛᱚᱜ ᱠᱚ ᱵᱚᱸᱜᱟ ᱛᱟᱞᱟᱭᱮᱱᱟ, ᱚᱱᱟ ᱟᱞᱟᱜᱽ ᱪᱤᱡᱽ ᱮᱱᱟ᱾ ᱦᱮᱸ, ᱛᱟᱦᱮᱸᱭᱮᱱᱟ ᱟᱥᱨᱚᱢ ᱨᱮ᱾ ᱟᱥᱨᱚᱢ ᱠᱷᱚᱱ, ᱱᱚᱰᱮ ᱠᱷᱚᱱ ᱢᱤᱫᱴᱮᱱ ᱱᱤᱛᱚᱜ ᱫᱚ ᱵᱚᱸᱜᱟ ᱛᱟᱞᱟ ᱨᱮ ᱦᱮᱱᱟᱭᱟ, ᱡᱮ ᱥᱟᱹᱦᱤᱫ ᱥᱭᱟᱢᱞᱟᱞ ᱢᱩᱨᱢᱩ ᱫᱟ᱾ 1993 26 ᱢᱮ ᱨᱮ ᱱᱟᱠᱥᱟᱞ, ᱢᱟᱱᱮ ᱩᱱᱤ ᱫᱚ ᱡᱮᱢᱮᱢ ᱨᱮᱱ, ᱱᱚᱣᱟ ᱡᱷᱟᱲᱠᱷᱚᱸᱰ ᱢᱩᱠᱛᱤ ᱢᱳᱨᱪᱟ ᱡᱟᱦᱟᱸ ᱫᱚ ᱜᱩᱨᱩᱡᱤᱭᱟᱜ ᱢᱟᱱᱮ ᱩᱫᱩᱜ ᱰᱟᱦᱟᱨ ᱨᱮᱱ ᱟᱹᱰᱤ ᱡᱩᱡᱷᱟᱹᱨᱩ, ᱢᱟᱱᱮ ᱟᱞᱮ ᱪᱷᱮᱛᱨᱚ ᱨᱮᱱ ᱫᱚᱭ ᱛᱟᱦᱮᱸ ᱞᱮᱱᱟ ᱱᱮᱛᱟ᱾ ᱛᱚ ᱩᱱᱤ ᱵᱟᱝ ᱥᱟᱦᱟᱣᱟᱜ ᱠᱚᱣᱟ ᱩᱱᱠᱩ ᱵᱚᱭᱦᱟ ᱠᱚ, ᱩᱱᱠᱩ ᱱᱟᱠᱥᱟᱞ ᱜᱨᱩᱯ ᱨᱮᱱ᱾ ᱛᱚ 26 ᱢᱮ 1993 ᱨᱮ ᱩᱱᱤᱭᱟᱝ ᱦᱟᱛᱭᱟ ᱦᱩᱭᱱᱟ᱾ ᱚᱱᱟ ᱦᱟᱛᱭᱟ ᱠᱮ ᱵᱟᱫ ᱱᱤᱛᱚᱝ ᱫᱚ ᱱᱚᱣᱟ ᱪᱷᱮᱛᱨᱚ ᱨᱮᱱ ᱟᱞᱮ ᱠᱚᱜᱮ ᱡᱟᱦᱟᱸ ᱛᱤᱥ ᱠᱚ ᱚᱱᱠᱟ ᱦᱤᱡᱩᱜ ᱠᱟᱱᱟ, ᱫᱩᱲᱩᱵ ᱛᱤᱸᱜᱩᱱ ᱦᱩᱭᱩᱜ ᱠᱟᱱᱟ, ᱱᱚᱣᱟ ᱥᱟᱹᱦᱤᱫ ᱯᱚᱨᱤᱵᱟᱨ ᱥᱟᱞᱟᱜ ᱚᱱᱠᱟ ᱫᱩᱠ ᱥᱩᱠ ᱞᱟᱹᱯᱟᱹᱭ ᱦᱟᱹᱴᱤᱧ ᱦᱩᱭᱩᱜ ᱠᱟᱱᱟ᱾ ᱟᱨ ᱡᱮ ᱱᱤᱛᱚᱜ ᱟᱥᱨᱚᱢ ᱢᱟᱨᱯᱷᱚᱛ ᱛᱮ ᱪᱮᱫ ᱱᱤᱛᱚᱜ ᱱᱚᱰᱮᱱᱟᱝ ᱠᱷᱚᱱ ᱵᱤᱠᱟᱥ ᱦᱩᱭᱩᱜ ᱠᱟᱱᱟ, ᱱᱚᱰᱮᱱᱟᱝ ᱠᱷᱚᱱ ᱫᱚ ᱡᱮ ᱜᱮ ᱱᱩᱠᱩ ᱥᱟᱹᱦᱤᱫ ᱯᱚᱨᱤᱵᱟᱨ ᱠᱚ ᱱᱤᱛᱚᱜ ᱱᱩᱠᱩᱣᱟᱜ ᱜᱮ ᱢᱟᱫᱽᱫᱷᱚᱢ ᱛᱮᱜᱮ ᱫᱮᱠᱷᱵᱷᱟᱞ ᱦᱩᱭᱩᱜ ᱠᱟᱱᱟ, ᱥᱩᱥᱟᱹᱨ ᱥᱟᱢᱟᱨ ᱦᱩᱭᱩᱜ ᱠᱟᱱᱟ ᱟᱥᱨᱚᱢ ᱨᱮᱭᱟᱜ᱾ ᱥᱚᱸᱜᱮ ᱛᱮ ᱜᱩᱨᱩᱡᱤᱭᱟᱜ ᱡᱮ ᱢᱟᱦᱟᱡᱚᱱᱤ ᱯᱨᱚᱛᱷᱟ ᱥᱚᱢᱚᱭ ᱨᱮ ᱡᱮ ᱱᱚᱰᱮᱱᱟᱝ ᱡᱮ ᱠᱷᱮᱛ ᱠᱚ ᱛᱟᱦᱮᱸ ᱞᱮᱱᱟ ᱢᱟᱦᱟᱡᱚᱱᱟᱜ ᱪᱟᱝᱜᱩᱞ ᱨᱮ, ᱚᱱᱟ ᱠᱚ ᱡᱮ ᱩᱱᱠᱩ ᱴᱷᱮᱱ ᱠᱷᱚᱱ ᱡᱮ ᱪᱷᱟᱰᱟᱣ ᱦᱩᱭ ᱠᱟᱱᱟ, ᱚᱱᱟ ᱠᱚᱜᱮ ᱱᱤᱛᱚᱜ ᱫᱚ ᱱᱩᱠᱩ ᱠᱚ ᱫᱮᱠᱷᱵᱷᱟᱞ ᱫᱟ, ᱚᱱᱟ ᱨᱮᱜᱮ ᱠᱷᱮᱛᱤ ᱵᱟᱲᱤ ᱦᱩᱭᱩᱜ ᱠᱟᱱᱟ᱾ ᱚᱱᱟ ᱢᱟᱨᱯᱷᱚᱛ ᱛᱮᱜᱮ ᱱᱩᱠᱩ ᱥᱟᱹᱦᱤᱫ ᱯᱚᱨᱤᱵᱟᱨ ᱨᱮᱭᱟᱜ᱾ 1972 ᱠᱷᱚᱱ ᱱᱤᱛ 2022 ᱨᱮ ᱱᱚᱜᱼᱚᱭ ᱵᱚᱱ ᱵᱚᱞᱚᱜ ᱞᱟᱹᱜᱤᱫ, ᱩᱱᱟᱹᱜ ᱵᱚᱪᱷᱚᱨ ᱨᱮ ᱛᱟᱞᱟᱨᱮ ᱟᱵᱚᱣᱟᱜ ᱥᱚᱢᱟᱡᱽ ᱚᱠᱟᱨᱮ ᱥᱮᱴᱮᱨᱱᱟ, ᱚᱠᱟ ᱦᱟᱹᱵᱤᱡ ᱥᱮᱴᱮᱨᱱᱟ ᱟᱨ ᱚᱠᱟ ᱦᱟᱹᱵᱤᱡ ᱥᱮᱴᱮᱨᱚᱜ ᱡᱟᱹᱨᱩᱲ ᱛᱟᱦᱮᱸ ᱠᱟᱱᱟ, ᱵᱟᱵᱚᱱ ᱥᱮᱴᱮᱨ ᱫᱟᱲᱮᱭᱟᱫᱟ? ᱟᱵᱮᱱᱟᱜ ᱢᱮᱱ ᱡᱚᱝ, ᱟᱯᱮᱭᱟᱜ ᱢᱚᱱᱮ ᱠᱟᱛᱷᱟ ᱪᱮᱫ? ᱴᱷᱤᱠ ᱜᱮᱭᱟ᱾ ᱡᱟᱦᱟᱸ ᱫᱚ 1972, ᱟᱹᱞᱤᱧᱟᱜ ᱡᱟᱦᱟᱸ ᱛᱟᱠ ᱧᱮᱞ, ᱩᱱ ᱥᱚᱢᱚᱭ ᱫᱚ ᱮᱠᱫᱚᱢ ᱟᱹᱰᱤ ᱠᱟᱹᱴᱤᱡ ᱜᱮᱞᱤᱧ ᱛᱟᱦᱮᱱᱟ᱾ ᱜᱩᱨᱩᱡᱤ ᱚᱱᱟ ᱚᱠᱛᱮ ᱨᱮ ᱩᱱᱤ ᱢᱤᱫᱴᱮᱡ ᱡᱟᱣᱟ ᱢᱚᱴᱚᱨ ᱥᱟᱭᱠᱮᱞ ᱛᱟᱦᱮᱱ ᱛᱟᱭ ᱛᱟᱦᱮᱱᱟ, ᱟᱨ ᱩᱱᱤ ᱫᱚ ᱜᱤᱫᱟᱹᱨ ᱠᱚ ᱥᱟᱞᱟᱜ ᱟᱹᱰᱤ ᱯᱨᱮᱢ ᱫᱩᱞᱟᱹᱲ᱾ ᱚᱱᱟᱨᱮ ᱢᱤᱫᱴᱮᱱ ᱞᱟᱹᱰᱩ ᱛᱟᱦᱮᱱ ᱠᱟᱱ ᱛᱟᱦᱮᱸᱫ, ᱥᱟᱠᱟᱨ ᱯᱟᱞᱟ ᱠᱚ ᱢᱮᱛᱟᱜ ᱠᱟᱱ ᱛᱟᱦᱮᱸᱫ ᱚᱱᱟ ᱚᱠᱛᱮ ᱨᱮ᱾ ᱩᱱᱤ ᱫᱚ ᱰᱤᱠᱤ ᱨᱮ ᱵᱚᱡᱟᱣ ᱠᱟᱜᱼᱟᱭ, ᱡᱟᱦᱟᱸ ᱟᱛᱳ ᱜᱮ ᱪᱟᱞᱟᱜᱼᱟᱭ ᱫᱚ ᱚᱱᱟ ᱜᱤᱫᱽᱨᱟᱹ ᱫᱚ ᱢᱟᱨ ᱟᱞᱮ ᱫᱚᱞᱮ ᱫᱟᱹᱲᱟ ᱩᱱᱤ ᱛᱟᱭᱱᱚᱢ ᱛᱮ, ᱥᱟᱠᱟᱨ ᱯᱟᱞᱟᱭ ᱦᱟᱹᱴᱤᱧ ᱟᱞᱮᱭᱟ᱾ ᱦᱮᱸ, ᱦᱟᱹᱴᱤᱧ ᱟᱞᱮᱭᱟ, ᱟᱫᱚ ᱟᱞᱮ ᱦᱚᱸ ᱛᱟᱭᱱᱚᱢ ᱛᱟᱭᱱᱚᱢ ᱛᱮᱞᱮ ᱫᱟᱹᱲᱟ, ᱠᱷᱩᱫᱟᱹᱣ ᱮᱭᱟᱞᱮ᱾ ᱟᱫᱚ 1972 ᱨᱮᱭᱟᱝ ᱡᱟᱦᱟᱸ ᱛᱟᱠ ᱵᱟᱛ ᱠᱟᱱᱟ, ᱜᱩᱨᱩᱡᱤ ᱟᱨ ᱵᱤᱱᱳᱫ ᱵᱟᱵᱩ ᱮᱠᱮᱨᱟᱭ, ᱡᱚᱠᱷᱚᱱ ᱩᱱᱠᱩ ᱠᱚ ᱢᱤᱞᱟᱹᱣ ᱮᱱᱟ, ᱛᱚ ᱩᱱᱠᱩᱣᱟᱝ ᱢᱤᱴᱤᱝ 4 ᱯᱷᱮᱵᱽᱨᱩᱣᱟᱨᱤ ᱨᱮᱭᱟᱜ ᱠᱚ ᱥᱛᱷᱟᱯᱚᱱᱟ ᱠᱮᱫᱟ ᱫᱷᱟᱱᱵᱟᱫᱽ, ᱯᱟᱹᱦᱞᱮ ᱯᱟᱨᱴᱤ ᱨᱮᱭᱟᱜ, ᱡᱷᱟᱲᱠᱷᱚᱸᱰ ᱢᱩᱠᱛᱤ ᱢᱳᱨᱪᱟ ᱧᱩᱛᱩᱢ ᱛᱮᱠᱚ ᱜᱚᱴᱷᱚᱱ ᱠᱮᱫᱟ᱾ ᱚᱸᱰᱮ ᱜᱮ ᱢᱤᱴᱤᱝ ᱦᱩᱭᱩᱜᱼᱟ, ᱥᱟᱵᱷᱟ ᱦᱩᱭᱩᱜ ᱛᱟᱦᱮᱱᱟ 4 ᱯᱷᱮᱵᱽᱨᱩᱣᱟᱨᱤ ᱨᱮ᱾ ᱛᱚ ᱠᱟᱹᱴᱤᱡ ᱠᱷᱚᱱ ᱜᱮ ᱵᱟᱵᱟ ᱛᱟᱠᱚ ᱥᱚᱸᱜᱮ ᱛᱮ ᱤᱧ ᱫᱚ ᱜᱩᱨᱩᱡᱤᱭᱟᱜ ᱡᱮ ᱚᱱᱟ ᱥᱟᱵᱷᱟ ᱟᱨ ᱩᱱᱤᱭᱟᱜ ᱵᱤᱪᱟᱨ ᱟᱸᱡᱚᱢ ᱞᱟᱹᱜᱤᱫ ᱛᱮ ᱪᱟᱞᱟᱜ ᱦᱩᱭᱩᱜ ᱠᱟᱱ ᱛᱟᱦᱮᱱᱟ᱾ ᱛᱚ ᱜᱩᱨᱩᱡᱤ ᱫᱚ ᱦᱟᱢᱮᱥᱟ ᱢᱮᱱ ᱛᱟᱦᱮᱱᱟ, ᱟᱵᱚ ᱥᱟᱱᱛᱟᱲ ᱡᱟᱹᱛᱤ ᱨᱮᱸᱜᱮᱡ ᱡᱟᱹᱛᱤ ᱠᱟᱱᱟ ᱵᱚᱱ, ᱛᱚ ᱱᱚᱣᱟ ᱥᱳᱥᱚᱱ ᱠᱷᱚᱱ ᱩᱰᱩᱠᱚᱜ ᱞᱟᱹᱜᱤᱫ ᱫᱚ ᱯᱮᱦᱞᱟ ᱟᱵᱚ ᱦᱟᱺᱰᱤ ᱯᱟᱹᱣᱨᱟᱹ ᱧᱩ ᱵᱟᱹᱜᱤ ᱦᱩᱭᱩᱜ ᱛᱟᱵᱚᱱᱟ᱾ ᱫᱩᱥᱨᱤ ᱠᱟᱛᱷᱟ, ᱨᱟᱛᱨᱤ ᱯᱟᱴᱥᱟᱞᱟ ᱤᱧᱤᱧ ᱪᱟᱞᱟᱣᱮᱫ ᱠᱟᱱ ᱛᱟᱵᱚᱱᱟ, ᱠᱚᱢ ᱥᱮ ᱠᱚᱢ ᱚᱸᱰᱮ ᱜᱤᱫᱽᱨᱟᱹ ᱠᱷᱚᱱ ᱞᱟᱹᱭᱛᱮ ᱦᱟᱲᱟᱢ ᱵᱩᱲᱦᱤ ᱦᱚᱲ ᱦᱚᱸ ᱨᱟᱛᱨᱤ ᱯᱟᱴᱥᱟᱞᱟ ᱨᱮ ᱚᱸᱰᱮ ᱥᱮᱴᱮᱨᱚᱜ ᱛᱟᱵᱚᱱ ᱯᱮ, ᱚᱞᱚᱜ ᱯᱟᱲᱦᱟᱜ ᱪᱮᱫ ᱛᱟᱵᱚᱱ ᱯᱮ᱾ ᱦᱤᱡᱩᱜ ᱠᱟᱱ ᱫᱤᱱ ᱨᱮ ᱥᱚᱢᱚᱭ ᱨᱮᱭᱟᱜ ᱯᱚᱨᱤᱵᱚᱨᱛᱚᱱ ᱦᱤᱡᱩᱜᱼᱟ, ᱚᱱᱟ ᱫᱚ ᱤᱧ ᱦᱚᱸ ᱵᱟᱹᱧ ᱵᱷᱚᱵᱤᱥᱵᱟᱱᱤ ᱫᱟᱲᱮᱭᱟᱜ ᱠᱟᱱᱟ, ᱩᱱ ᱢᱟᱨᱟᱝ ᱵᱤᱥᱮᱥᱚᱡᱽ ᱫᱚ ᱵᱟᱝ ᱠᱟᱱᱟ, ᱚᱱᱠᱟᱭ ᱠᱟᱛᱷᱟᱭ ᱛᱟᱦᱮᱱᱟ᱾ ᱦᱤᱡᱩᱜ ᱠᱟᱱ ᱥᱚᱢᱚᱭ ᱨᱮ ᱚᱞᱚᱜ ᱯᱟᱲᱦᱟᱜ ᱟᱵᱚ ᱢᱟᱱᱣᱟ ᱡᱟᱹᱛᱤ ᱨᱮ, ᱥᱟᱱᱛᱟᱲ ᱡᱟᱹᱛᱤ ᱨᱮ ᱵᱚᱦᱩᱛ ᱜᱮ ᱡᱟᱹᱨᱩᱨᱤ ᱢᱮᱱᱟᱜᱼᱟ᱾ ᱱᱚᱠᱨᱤ ᱪᱟᱹᱠᱨᱤ ᱨᱮᱭᱟᱜ ᱥᱚᱢᱚᱭ ᱦᱤᱡᱩᱜᱼᱟ, ᱩᱱᱨᱮ ᱚᱞᱚᱜ ᱯᱟᱲᱦᱟᱜ ᱨᱮᱭᱟᱜ ᱫᱚᱨᱠᱟᱨ ᱪᱟᱹᱦᱤ, ᱥᱟᱨᱴᱤᱯᱷᱤᱠᱮᱴ ᱪᱟᱹᱦᱤ᱾ ᱚᱱᱟ ᱤᱭᱟᱹᱛᱮ ᱦᱟᱨ ᱦᱟᱢᱮᱥᱟ ᱩᱱᱤᱭᱟᱜ ᱛᱟᱦᱮᱸ ᱞᱮᱱᱟ ᱱᱟᱥᱟ ᱢᱩᱠᱛᱤ, ᱯᱟᱲᱦᱟᱭ ᱞᱤᱠᱷᱟᱭ᱾ ᱟᱪᱪᱷᱟ, ᱱᱚᱰᱮ ᱛᱟᱞᱟᱨᱤᱧ ᱨᱚᱠᱟᱣᱮᱫ ᱵᱮᱱᱟ᱾ ᱛᱤᱱᱟᱹᱜ ᱟᱵᱚᱣᱟᱜ ᱥᱚᱢᱟᱡᱽ ᱛᱤᱱᱟᱹᱜ ᱩᱱᱤᱭᱟᱜ ᱠᱟᱛᱷᱟ ᱨᱮ, ᱩᱱᱤᱭᱟᱜ ᱟᱹᱭᱩᱨ ᱨᱮ ᱛᱤᱱᱟᱹᱜ ᱵᱚᱱ ᱞᱟᱦᱟᱭᱮᱱᱟ ᱥᱮ ᱩᱱᱤᱭᱟᱜ ᱠᱟᱛᱷᱟ ᱵᱟᱵᱚᱱ ᱫᱚᱦᱚ ᱫᱟᱲᱮᱭᱟᱫᱟ? ᱡᱟᱦᱟᱸ ᱫᱚ ᱩᱱᱤᱭᱟᱝ ᱡᱮ ᱩᱯᱫᱮᱥ, ᱡᱟᱦᱟᱸᱭ ᱱᱤᱛ ᱦᱟᱹᱨᱤᱧ ᱛᱮ 1972 ᱠᱷᱚᱱ 2021 ᱦᱟᱹᱨᱤᱡ ᱜᱩᱨᱩᱡᱤᱭᱟᱝ ᱡᱟᱦᱟᱸ ᱛᱟᱠ ᱩᱱᱤᱭᱟᱜ ᱩᱯᱫᱮᱥ ᱛᱟᱦᱮᱸ ᱞᱮᱱᱟ ᱡᱮ ᱱᱟᱥᱟ ᱢᱩᱠᱛ ᱯᱟᱲᱦᱟᱭ ᱞᱤᱠᱷᱟᱭ, ᱡᱟᱦᱟᱸᱭ ᱯᱚᱨᱤᱵᱟᱨ ᱨᱮᱱ ᱢᱟᱱᱣᱟ ᱠᱚ ᱩᱱᱤᱭᱟᱜ ᱠᱟᱛᱷᱟ ᱠᱚ ᱟᱸᱡᱚᱢ ᱠᱮᱫᱟ, ᱫᱚᱦᱚ ᱠᱮᱫᱟ ᱠᱚ, ᱢᱟᱱᱟᱣ ᱠᱮᱫᱟ ᱠᱚ, ᱚᱱᱟ ᱯᱚᱨᱤᱵᱟᱨ ᱫᱚ ᱱᱤᱛ ᱫᱚ ᱵᱤᱠᱟᱥ ᱦᱩᱭ ᱠᱟᱱᱟ, ᱰᱮᱵᱷᱞᱚᱯ ᱦᱩᱭ ᱠᱟᱱᱟ᱾ ᱟᱨ ᱡᱟᱦᱟᱸᱭ ᱯᱚᱨᱤᱵᱟᱨ ᱜᱩᱨᱩᱡᱤᱭᱟᱜ ᱠᱟᱛᱷᱟ, ᱩᱯᱫᱮᱥ, ᱚᱱᱟ ᱠᱚ ᱚᱵᱚᱦᱮᱞᱱᱟ ᱠᱮᱫᱟ, ᱵᱟᱝ ᱠᱚ ᱢᱟᱱᱟᱣ ᱞᱮᱫᱟ, ᱩᱱᱠᱩ ᱫᱚ ᱱᱤᱛᱚᱜ ᱫᱚ ᱚᱱᱟ ᱦᱟᱺᱰᱤ ᱯᱟᱹᱣᱨᱟᱹ ᱛᱟᱭᱱᱚᱢ ᱛᱮᱜᱮ, ᱟᱨ ᱩᱱᱠᱩᱣᱟᱜ ᱯᱚᱨᱤᱵᱟᱨ ᱫᱚ ᱡᱟᱦᱟᱸ ᱵᱤᱠᱟᱥ ᱨᱮᱭᱟᱜ ᱡᱟᱦᱟᱸ ᱛᱟᱠ ᱦᱩᱭᱩᱜ ᱪᱟᱹᱦᱤ, ᱵᱤᱱᱟᱥ ᱠᱤ ᱳᱨ ᱜᱮ ᱢᱟᱱᱮ ᱪᱟᱞᱟᱜ ᱠᱟᱱᱟ, ᱢᱟᱱᱮ ᱨᱟᱥᱟᱛᱟᱞ ᱜᱮᱠᱚ ᱪᱟᱞᱟᱜᱼᱟ᱾ ᱦᱮᱸ, ᱞᱟᱛᱟᱨ ᱛᱮᱜᱮ ᱠᱚ ᱪᱟᱞᱟᱣᱱᱟ ᱚᱱᱟ ᱯᱚᱨᱤᱵᱟᱨ ᱫᱚ᱾ ᱛᱚ ᱚᱱᱟ ᱞᱮᱠᱟᱛᱮ ᱱᱤᱛ ᱦᱚᱸ ᱢᱟᱱᱮ ᱜᱩᱨᱩᱡᱤᱭᱟᱜ ᱥᱳᱪ ᱦᱮᱱᱟᱜᱼᱟ ᱠᱤ ᱵᱟᱹᱠᱤ ᱰᱷᱟᱠᱤ ᱡᱮᱜᱮ ᱦᱮᱱᱟᱜᱼᱟ, ᱥᱚᱢᱚᱭ ᱦᱮᱱᱟᱜᱼᱟ, ᱵᱟᱝᱠᱷᱟᱱ ᱫᱚ ᱦᱮᱱᱟᱜ ᱵᱚᱱ ᱜᱮᱭᱟ, ᱮᱥᱟᱱ ᱵᱟᱛ ᱫᱚ ᱵᱟᱝ ᱠᱟᱱᱟ᱾ ᱠᱤ ᱱᱤᱛ ᱦᱚᱸ ᱜᱩᱨᱩᱡᱤ ᱴᱷᱮᱡ ᱪᱟᱞᱟᱣ ᱦᱤᱡᱩᱜ ᱦᱩᱭᱩᱜ ᱠᱟᱱᱟ᱾ ᱯᱟᱹᱦᱤᱞ ᱦᱟᱲᱟᱢ ᱠᱚᱣᱟᱜ ᱧᱩᱛᱩᱢ ᱱᱤᱛ ᱦᱚᱸᱭ ᱫᱤᱥᱟᱹᱭᱮᱫ ᱜᱮᱭᱟ, ᱱᱚᱣᱟ ᱪᱷᱮᱛᱨᱚ ᱨᱮᱱ ᱫᱤᱥᱟᱹᱭᱮᱫ ᱜᱮᱭᱟᱭ᱾ ᱩᱱᱤ ᱠᱩᱞᱤ ᱛᱟᱦᱮᱱ ᱞᱟᱝᱮ, ᱵᱚᱞᱮ, ᱯᱷᱟᱞᱱᱟ ᱦᱟᱲᱟᱢ ᱦᱮᱱᱟᱭ ᱥᱮ ᱵᱟᱹᱱᱩᱭᱟ ᱚᱱᱟ ᱪᱷᱮᱛᱨᱚ ᱨᱮᱱ? ᱦᱮᱸ, ᱛᱩᱥᱠᱟ ᱢᱮᱱᱟᱭ ᱥᱮ ᱵᱟᱝ ᱦᱮᱱᱟᱭᱟ? ᱪᱮᱫ ᱞᱮᱠᱟ ᱦᱮᱱᱟᱭᱟ? ᱪᱮᱫ ᱮ ᱪᱤᱠᱟᱭᱫᱟ? ᱟᱹᱰᱤ ᱦᱟᱺᱰᱤ ᱯᱟᱹᱣᱨᱟᱹᱭ ᱧᱩᱭᱮᱫ ᱛᱟᱦᱮᱸᱫ, ᱵᱟᱹᱜᱤ ᱠᱮᱫᱟᱭ ᱥᱮ ᱵᱟᱭ ᱵᱟᱹᱜᱤ ᱠᱮᱫᱟ? ᱩᱱᱤ ᱨᱮᱱ ᱜᱤᱫᱟᱹᱨ ᱯᱩᱛᱩᱨ ᱪᱮᱫ ᱞᱮᱠᱟ ᱦᱮᱱᱟᱜ ᱠᱚᱣᱟ? ᱪᱮᱫ ᱞᱮᱠᱟ ᱯᱟᱲᱦᱟᱭ ᱞᱮᱠᱷᱟᱭ? ᱥᱩᱫᱷᱨᱟᱣ ᱮᱱᱟ ᱠᱚ ᱥᱮ ᱵᱟᱠᱚ ᱥᱩᱫᱷᱨᱟᱣ ᱮᱱᱟ? ᱟᱨ ᱱᱤᱭᱟᱹ ᱦᱚᱸᱭ ᱢᱮᱱᱟ, ᱡᱩᱫᱤ ᱵᱟᱹᱵᱩ ᱩᱱᱠᱩ ᱫᱚ ᱵᱟᱝ ᱠᱚ ᱥᱩᱫᱷᱟᱹᱨᱟ, ᱤᱠᱟᱹ ᱠᱟᱠᱚ, ᱟᱯᱮ ᱛᱚ ᱠᱚᱢ ᱥᱮ ᱠᱚᱢ ᱱᱤᱛ ᱦᱚᱸ ᱟᱸᱡᱚᱢ ᱯᱮ, ᱤᱧᱟᱹᱜ ᱫᱚ ᱵᱟᱹᱧ ᱩᱱᱟᱹᱜ ᱤᱧ ᱫᱟᱬᱟ ᱫᱟᱲᱮᱭᱟᱜ ᱠᱟᱱᱟ, ᱨᱚᱲ ᱦᱚᱸ ᱩᱱᱟᱹᱜ ᱯᱩᱥᱴᱟᱹᱣ ᱛᱮ ᱵᱟᱹᱧ ᱨᱚᱲ ᱫᱟᱲᱮᱭᱟᱜ ᱠᱟᱱᱟ᱾ ᱵᱷᱟᱣ ᱵᱤᱪᱟᱨ ᱫᱚ ᱠᱚᱢ ᱥᱮ ᱠᱚᱢ ᱱᱤᱛ ᱦᱚᱸ ᱢᱟᱱᱟᱣ ᱛᱟᱵᱚᱱ ᱯᱮ᱾ ᱦᱮᱸ, ᱟᱯᱮ ᱜᱮ ᱤᱧ ᱵᱟᱫ ᱫᱚ᱾ ᱵᱟᱥᱠᱮ ᱥᱟᱦᱮᱵ, ᱱᱚᱰᱮ ᱵᱟᱰᱟᱭ ᱡᱚᱝ ᱤᱧ ᱢᱮᱱᱫᱟ ᱡᱮ ᱱᱤᱛ ᱢᱟ ᱜᱩᱨᱩᱡᱤᱭᱟᱜ ᱜᱮ ᱨᱟᱡᱽ ᱢᱮᱱᱟᱜᱼᱟ, ᱜᱩᱨᱩᱡᱤ ᱨᱮᱱ ᱠᱚᱲᱟ ᱜᱮ ᱢᱩᱠᱷᱭᱚᱢᱚᱱᱛᱨᱤ᱾ ᱱᱚᱣᱟ ᱨᱟᱡᱽ ᱠᱷᱚᱱ, ᱱᱚᱣᱟ ᱨᱟᱡᱽ ᱥᱚᱨᱠᱟᱨ ᱠᱷᱚᱱ ᱟᱯᱮ ᱪᱮᱫ ᱯᱮ ᱠᱷᱚᱡᱚᱜ ᱠᱟᱱᱟ ᱡᱮ ᱟᱵᱚ ᱥᱟᱱᱛᱟᱞ ᱥᱚᱢᱟᱡᱽ ᱠᱚᱣᱟᱜ ᱟᱨ ᱵᱷᱟᱹᱜᱤ ᱛᱮ ᱩᱛᱱᱟᱹᱣ ᱦᱩᱭ ᱫᱟᱲᱮᱭᱟᱜᱼᱟ? ᱟᱵᱚ ᱛᱮᱦᱮᱧ ᱜᱩᱨᱩᱡᱤᱭᱟᱜ ᱨᱟᱡᱽ ᱡᱟᱦᱟᱸ ᱫᱚ, ᱟᱨ ᱚᱱᱟ ᱨᱟᱡᱽᱯᱟᱴ ᱫᱚ ᱡᱮ ᱱᱤᱛᱚᱜ ᱡᱮ ᱟᱵᱚ ᱦᱮᱢᱚᱱᱛ ᱵᱟᱵᱩ ᱡᱤᱢᱟᱹᱣ ᱠᱟᱣᱫᱮᱭᱟ, ᱡᱟᱦᱟᱸ ᱛᱤᱱᱟᱹᱜ ᱟᱵᱚᱣᱟᱝ ᱩᱱᱤ ᱴᱷᱮᱱ ᱟᱥᱟ ᱛᱟᱦᱮᱱ ᱫᱚᱨᱠᱟᱨ᱾ ᱚᱱᱟ ᱥᱚᱸᱜᱮ ᱛᱮ ᱟᱵᱚᱣᱟᱝ ᱡᱮ ᱱᱤᱛᱚᱜ ᱩᱱᱤ ᱫᱚ ᱡᱟᱦᱟᱸ ᱫᱚ ᱦᱮᱢᱚᱱᱛ ᱵᱟᱵᱩ ᱪᱟᱦᱮ ᱜᱩᱨᱩᱡᱤ, ᱩᱱᱤ ᱫᱚ ᱥᱟᱢᱵᱤᱫᱷᱟᱱᱤᱠ ᱱᱤᱭᱚᱢ ᱵᱚᱱᱫᱷᱚᱱ ᱨᱮ ᱦᱮᱱᱟᱭᱟ᱾ ᱵᱟᱵᱡᱩᱫ ᱱᱤᱛ ᱦᱚᱸ ᱡᱮ ᱥᱚᱨᱠᱟᱨᱟᱝ, ᱟᱵᱚᱨᱮᱱ ᱥᱚᱨᱠᱟᱨ ᱡᱮ ᱦᱮᱱᱟᱭᱟ, ᱩᱱᱤᱭᱟᱝ ᱥᱳᱪ, ᱡᱟᱦᱟᱸ ᱫᱚ ᱯᱨᱮᱥ ᱢᱤᱰᱤᱭᱟ, ᱤᱞᱮᱠᱴᱨᱚᱱᱤᱠ ᱢᱤᱰᱤᱭᱟ ᱢᱟᱫᱽᱫᱷᱚᱢ ᱛᱮ ᱟᱭᱟᱝ ᱥᱳᱪ ᱟᱨ ᱵᱤᱪᱟᱨ ᱟᱨ ᱠᱟᱛᱷᱟ ᱦᱟᱹᱴᱤᱧ ᱯᱟᱥᱱᱟᱣ ᱨᱮᱭᱟᱜ ᱮ ᱪᱮᱥᱴᱟᱭᱮᱫᱟ᱾ ᱟᱨ ᱚᱱᱟ ᱠᱚ ᱠᱟᱛᱷᱟ ᱟᱸᱡᱚᱢᱚᱜ ᱠᱟᱱᱟ, ᱧᱮᱞᱚᱜᱚᱜ ᱠᱟᱱᱟ, ᱡᱟᱦᱟᱸᱭ ᱫᱚ ᱥᱚᱢᱟᱡᱽᱫᱟᱨ ᱦᱚᱲ ᱦᱮᱱᱟᱜ ᱠᱚᱣᱟ, ᱵᱩᱡᱽ ᱦᱚᱲ ᱦᱮᱱᱟᱜ ᱠᱚᱣᱟ, ᱩᱱᱠᱩ ᱫᱚᱠᱚ ᱢᱮᱱᱫᱟ, ᱟᱹᱰᱤ ᱵᱷᱟᱞᱮ ᱥᱳᱪ ᱦᱤᱡᱩᱜ ᱠᱟᱱ ᱫᱤᱱ ᱨᱮ᱾ ᱟᱯᱮ ᱪᱮᱫ ᱯᱮ ᱢᱮᱱ ᱡᱚᱝ ᱠᱟᱱᱟ? ᱟᱞᱮ ᱫᱚ ᱵᱤᱥᱮᱥ ᱠᱟᱛᱮ ᱱᱚᱣᱟ ᱯᱟᱦᱟᱲᱤ ᱯᱟᱴᱷᱟᱨᱤ ᱮᱞᱟᱠᱟ ᱨᱮᱱ ᱠᱟᱱᱟᱞᱮ, ᱱᱚᱣᱟ ᱪᱷᱮᱛᱨᱚ ᱨᱮᱱ᱾ ᱥᱟᱱᱟᱢ ᱠᱷᱚᱱ ᱯᱟᱹᱦᱤᱞ ᱨᱮ ᱤᱧ ᱫᱚ ᱱᱤᱭᱟᱹ ᱜᱤᱧ ᱢᱮᱱᱟ, ᱯᱟᱦᱞᱟ ᱪᱤᱡᱽ ᱫᱚ ᱱᱚᱣᱟ ᱟᱥᱨᱚᱢ ᱡᱮ ᱦᱮᱱᱟᱜ ᱥᱮ, ᱯᱟᱨᱴᱤ ᱵᱤᱠᱥᱤᱛ ᱠᱟᱹᱦᱤᱭᱟᱝ ᱛᱮ ᱡᱮ ᱥᱟᱹᱦᱤᱫ ᱮᱱᱟᱭ ᱥᱮᱢᱞᱟᱞ ᱢᱩᱨᱢᱩ, ᱩᱱᱤ ᱨᱮᱱ ᱡᱮ ᱯᱚᱨᱤᱵᱟᱨ ᱦᱮᱱᱟᱜ ᱠᱚᱣᱟ, ᱡᱮ ᱜᱤᱫᱟᱹᱨ ᱦᱮᱱᱟᱜ ᱠᱚᱣᱟ, ᱦᱮᱢᱚᱱᱛ ᱵᱟᱵᱩ ᱟᱪᱪᱷᱤ ᱛᱟᱨᱟᱭ ᱵᱟᱲᱟᱭᱟ᱾ ᱵᱷᱟᱞᱮ ᱜᱩᱨᱩᱡᱤᱭᱟᱜ ᱩᱢᱟᱹᱨ ᱦᱩᱭᱱᱟ, ᱩᱱᱤ ᱛᱷᱚᱲᱟ ᱩᱱᱤ ᱭᱟᱫᱟᱥᱛ ᱥᱚᱠᱛᱤ ᱠᱚᱢ ᱦᱩᱭ ᱫᱟᱲᱮᱭᱟᱛᱟ, ᱞᱮᱠᱤᱱ ᱦᱮᱢᱚᱱᱛ ᱵᱟᱵᱩ ᱟᱪᱪᱷᱤ ᱛᱟᱨᱟ ᱛᱮ ᱵᱟᱲᱟᱭᱟᱭ᱾ ᱠᱚᱢ ᱥᱮ ᱠᱚᱢ ᱱᱩᱠᱩ ᱜᱤᱫᱟᱹᱨᱟᱜ ᱢᱟᱱᱮ ᱵᱤᱠᱟᱥ ᱪᱮᱫ ᱞᱮᱠᱟᱛᱮ ᱦᱩᱭᱩᱜᱼᱟ, ᱚᱱᱟ ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱮ ᱤᱧ ᱫᱚ ᱟᱵᱚᱨᱮᱱ ᱡᱮ ᱯᱚᱱᱚᱛ ᱜᱚᱢᱠᱮ ᱦᱮᱢᱚᱱᱛ ᱵᱟᱵᱩ ᱦᱮᱱᱟᱭᱟ, ᱱᱩᱠᱩ ᱜᱤᱫᱟᱹᱨ ᱪᱟᱦᱮ ᱟᱥᱨᱚᱢ ᱨᱮᱭᱟᱝ ᱵᱤᱥᱮᱥ ᱪᱮᱫ ᱞᱮᱠᱟᱛᱮ ᱥᱩᱠ ᱥᱩᱵᱤᱫᱷᱟ ᱵᱟᱲᱦᱟᱜ, ᱟᱨ ᱱᱚᱣᱟ ᱵᱟᱲᱟᱭᱟᱭ ᱡᱮ ᱱᱚᱣᱟ ᱪᱷᱮᱛᱨ ᱨᱮ ᱢᱟᱨᱟᱝ ᱢᱟᱨᱟᱝ ᱱᱟᱞᱟ ᱦᱮᱱᱟᱜᱼᱟ, ᱵᱩᱨᱩ ᱱᱟᱞᱟ, ᱜᱟᱰᱟ ᱱᱟᱞᱟ᱾ ᱣᱮᱭᱥᱮ ᱥᱟᱱᱟᱢ ᱦᱚᱲ ᱫᱚ ᱥᱚᱨᱠᱟᱨᱤ ᱱᱚᱠᱨᱤ, ᱥᱚᱨᱠᱟᱨᱤ ᱥᱩᱵᱤᱫᱷᱟ ᱵᱟᱠᱚ ᱧᱟᱢ ᱫᱟᱲᱮᱭᱟᱜᱼᱟ, ᱞᱮᱠᱤᱱ ᱱᱚᱣᱟ ᱪᱷᱮᱛᱨ ᱞᱟᱹᱜᱤᱫ ᱛᱮ ᱚᱱᱟ ᱜᱟᱰᱟ ᱱᱟᱞᱟ ᱡᱩᱫᱤ ᱨᱮ ᱢᱟᱨᱟᱝ ᱢᱟᱨᱟᱝ ᱰᱮᱢ ᱡᱩᱫᱤ ᱵᱮᱱᱟᱜᱼᱟ, ᱟᱨ ᱚᱱᱟ ᱰᱮᱢ ᱨᱮ ᱡᱩᱫᱤ ᱚᱸᱰᱮ ᱵᱤᱡᱽᱞᱤ ᱞᱟᱭᱤᱱ ᱪᱟᱞᱟᱜᱼᱟ, ᱟᱨ ᱚᱸᱰᱮ ᱠᱷᱚᱱ ᱣᱮᱥ ᱠᱮᱱᱮᱞ ᱡᱩᱫᱤ ᱰᱮᱢ ᱠᱷᱚᱱ ᱠᱮᱱᱮᱞ ᱟᱲᱟᱜᱚᱜᱼᱟ ᱪᱷᱮᱛᱨ ᱞᱟᱹᱜᱤᱫ ᱛᱮ, ᱛᱚ ᱠᱨᱤᱥᱤ ᱠᱮ ᱢᱟᱫᱽᱫᱷᱚᱢ ᱠᱷᱚᱱ ᱠᱷᱮᱛᱤ ᱵᱟᱲᱤ ᱢᱟᱫᱽᱫᱷᱚᱢ ᱛᱮᱦᱚᱸ ᱱᱚᱣᱟ ᱪᱷᱮᱛᱨ ᱨᱮᱭᱟᱜ ᱵᱤᱠᱟᱥ ᱦᱩᱭ ᱫᱟᱲᱮᱭᱟᱜᱼᱟ᱾ ᱥᱚᱸᱜᱮ ᱛᱮ ᱱᱤᱭᱟᱹᱧ ᱢᱮᱱᱟ, ᱢᱤᱫᱴᱮᱡ ᱱᱚᱰᱮ ᱟᱹᱰᱤ ᱢᱟᱨᱟᱝ ᱜᱮ ᱵᱩᱨᱩ ᱱᱟᱞᱟ ᱦᱮᱱᱟᱜᱼᱟ, ᱡᱟᱦᱟᱸ ᱫᱚ ᱡᱚᱱᱰᱨᱟ ᱰᱩᱝᱨᱤ ᱵᱟᱨᱟᱫ ᱵᱟᱸᱫᱷᱟ ᱧᱩᱛᱩᱢ ᱛᱮ ᱵᱤᱠᱥᱤᱛ ᱦᱮᱱᱟᱜᱼᱟ᱾ ᱜᱩᱨᱩᱡᱤ ᱵᱚᱦᱩᱛ ᱠᱚᱢ ᱥᱚᱢᱚᱭ ᱞᱟᱹᱜᱤᱫ ᱢᱩᱠᱷᱭᱚᱢᱚᱱᱛᱨᱤ ᱵᱮᱱᱟᱣ ᱞᱮᱱᱟᱭ, ᱵᱚᱦᱩᱛ ᱠᱚᱢ ᱥᱚᱢᱚᱭ, 3 ᱢᱟᱹᱦᱱᱟᱹ᱾ ᱚᱱᱟ ᱚᱠᱛᱮ ᱨᱮ ᱢᱤᱫᱴᱮᱱ ᱰᱤᱥᱤ ᱥᱟᱦᱟᱵ ᱱᱚᱰᱮ ᱛᱟᱦᱮᱸ ᱞᱮᱱᱟ, ᱚᱡᱚᱭ ᱠᱩᱢᱟᱨ ᱥᱤᱝ᱾ ᱜᱩᱨᱩᱡᱤᱭᱮ ᱠᱩᱞ ᱞᱮᱫᱮᱭᱟ ᱚᱡᱚᱭ ᱠᱩᱢᱟᱨ ᱥᱤᱝ ᱰᱤᱥᱤ ᱥᱟᱦᱟᱵ, ᱡᱮ ᱵᱟᱨᱟᱫ ᱵᱟᱸᱫᱷᱟ ᱚᱱᱟ ᱵᱩᱨᱩ ᱱᱟᱞᱟ ᱧᱮᱞ, ᱚᱱᱟ ᱱᱟᱞᱟ ᱪᱮᱫ ᱞᱮᱠᱟᱛᱮ ᱰᱮᱢ ᱵᱮᱱᱟᱜᱼᱟ᱾ ᱛᱚ ᱡᱮ ᱩᱱᱤ ᱩᱯᱟᱭᱩᱠᱛ ᱢᱚᱦᱳᱫᱚᱭ ᱡᱮ ᱛᱟᱦᱮᱸ ᱞᱮᱱᱟᱭ ᱚᱡᱚᱭ ᱠᱩᱢᱟᱨ ᱥᱤᱝ, ᱥᱟᱭᱫ ᱱᱤᱛᱚᱜ ᱠᱳᱭ ᱵᱤᱵᱷᱟᱜᱽ ᱨᱮᱱ ᱥᱚᱪᱤᱵᱽ ᱠᱟᱱᱟᱭ᱾ ᱤᱧ ᱫᱚ ᱱᱤᱭᱟᱹ ᱜᱮ ᱱᱚᱣᱟ ᱪᱮᱱᱮᱞ ᱢᱟᱫᱽᱫᱷᱚᱢ ᱛᱮ ᱯᱷᱤᱨ ᱦᱮᱢᱚᱱᱛ ᱵᱟᱵᱩᱧ ᱫᱤᱥᱟᱹ ᱦᱚᱪᱚᱭᱮᱭᱟ ᱠᱤ ᱚᱱᱟ ᱵᱟᱨᱟᱫ ᱵᱟᱸᱫᱷᱟ ᱱᱟᱞᱟ ᱡᱮ ᱦᱮᱱᱟᱜᱼᱟ, ᱚᱱᱟ ᱱᱟᱞᱟ ᱵᱟᱨᱭᱟ ᱵᱩᱨᱩ ᱡᱚᱲᱟᱣ ᱠᱟᱛᱮ ᱚᱸᱰᱮ ᱰᱮᱢ ᱦᱩᱭᱩᱜ ᱫᱚᱨᱠᱟᱨ, ᱟᱨ ᱚᱸᱰᱮ ᱵᱤᱡᱽᱞᱤ ᱨᱮᱭᱟᱜ ᱥᱩᱵᱤᱫᱷᱟ ᱦᱩᱭᱩᱜ ᱫᱚᱨᱠᱟᱨ, ᱟᱨ ᱚᱸᱰᱮ ᱠᱷᱚᱡ ᱠᱮᱱᱮᱞ, ᱥᱤᱪᱟᱭ ᱨᱮᱭᱟᱜ ᱠᱮᱱᱮᱞ ᱵᱚᱞᱮ ᱢᱟᱱᱮ ᱦᱩᱭᱩᱜ ᱫᱚᱨᱠᱟᱨ᱾ ᱚᱱᱟ ᱦᱩᱭ ᱞᱮᱱᱠᱷᱟᱱ ᱱᱚᱣᱟ ᱪᱷᱮᱛᱨ ᱨᱮᱫᱚ ᱢᱟᱱᱮ ᱠᱷᱮᱛᱤ ᱵᱟᱲᱤ ᱠᱮ ᱢᱟᱫᱽᱫᱷᱚᱢ ᱛᱮ ᱟᱵᱚ, ᱦᱮᱸ, ᱵᱟᱵᱚᱱ ᱦᱩᱭ ᱫᱟᱲᱮᱭᱟᱜᱼᱟ, ᱵᱟᱵᱚᱱ ᱧᱟᱢ ᱫᱟᱲᱮᱭᱟᱜᱼᱟ᱾ ᱢᱮᱱᱠᱷᱟᱱ ᱟᱜᱟᱨ ᱱᱚᱣᱟ ᱛᱟᱦᱮᱱ ᱠᱷᱟᱱ, ᱪᱟᱥᱟ ᱨᱮᱭᱟᱜ ᱥᱩᱵᱤᱫᱷᱟ ᱛᱟᱦᱮᱱ ᱠᱷᱟᱱ, ᱛᱚᱵᱮ ᱫᱚ ᱪᱟᱥ ᱠᱟᱛᱮ ᱦᱚᱸ ᱱᱚᱣᱟ ᱮᱞᱟᱠᱟ ᱨᱮᱱ ᱦᱚᱲ ᱠᱚ ᱠᱤᱥᱟᱹᱬ ᱫᱟᱲᱮᱭᱟᱜᱼᱟ, ᱟᱠᱚ ᱠᱚ ᱟᱹᱥᱩᱞ ᱟᱨ ᱵᱷᱚᱵᱤᱥ ᱨᱮ ᱜᱤᱫᱟᱹᱨ ᱵᱩᱛᱩᱨ ᱠᱚᱦᱚᱸ ᱟᱠᱚᱨᱮᱱ ᱠᱚ ᱯᱟᱲᱦᱟᱣ ᱫᱟᱲᱮᱭᱟᱠᱚᱣᱟ ᱟᱪᱪᱷᱟ ᱟᱪᱪᱷᱟ ᱥᱠᱩᱞ ᱨᱮ᱾ ᱦᱮᱸ, ᱟᱨ ᱥᱚᱸᱜᱮ ᱛᱮ ᱱᱤᱭᱟᱹᱜᱤᱧ ᱢᱮᱱᱟ, ᱵᱤᱥᱮᱥ ᱠᱟᱛᱮ ᱱᱚᱣᱟ ᱴᱩᱱᱰᱤ ᱮᱞᱟᱠᱟ ᱨᱮ ᱵᱚᱞᱮ ᱚᱱᱠᱟ ᱥᱚᱲᱚᱠ ᱠᱚᱨᱮᱱᱟᱜ ᱦᱚᱸ, ᱦᱟᱞᱟᱸᱠᱤ ᱵᱤᱫᱷᱟᱭᱚᱠ ᱦᱮᱱᱟᱭ ᱜᱮᱭᱟ, ᱵᱚᱦᱩᱛ ᱟᱭᱥᱟᱱ ᱥᱚᱲᱚᱠ ᱩᱱᱤ ᱚᱱᱩᱥᱚᱝᱥᱟ ᱟᱨ ᱵᱮᱱᱟᱣ ᱨᱮᱭᱟᱜ ᱮ ᱪᱮᱥᱴᱟ ᱟᱠᱟᱫᱟ, ᱵᱮᱱᱟᱣ ᱟᱠᱟᱫ ᱜᱮᱭᱟ, ᱱᱤᱛ ᱦᱚᱸ ᱵᱟᱹᱠᱤ ᱦᱮᱱᱟᱜᱼᱟ᱾ ᱡᱟᱫᱟ ᱥᱮ ᱡᱟᱫᱟ ᱯᱷᱟᱱᱰ ᱢᱟᱱᱮ ᱴᱩᱱᱰᱤ ᱪᱷᱮᱛᱨᱚ ᱨᱮ, ᱪᱩᱸᱠᱤ ᱜᱩᱨᱩᱡᱤᱭᱟᱜ ᱠᱚᱨᱢ ᱵᱷᱩᱢᱤ ᱠᱟᱱᱟ ᱴᱩᱱᱰᱤ, ᱚᱱᱟ ᱤᱭᱟᱹᱛᱤᱧ ᱢᱮᱱᱟ ᱠᱤ ᱵᱚᱞᱮ ᱡᱟᱫᱟ ᱥᱮ ᱡᱟᱫᱟ ᱯᱷᱟᱱᱰ ᱟᱨ ᱵᱤᱥᱮᱥ ᱯᱷᱟᱱᱰ ᱨᱮᱭᱟᱜ ᱩᱯᱞᱚᱵᱫᱷᱛᱟ ᱡᱚᱜᱟᱲ ᱢᱟᱱᱮ ᱥᱚᱨᱠᱟᱨ ᱢᱟᱫᱽᱫᱷᱚᱢ ᱛᱮ ᱱᱚᱰᱮ ᱦᱩᱭᱩᱜ ᱫᱚᱨᱠᱟᱨ᱾ ᱟᱨ ᱥᱚᱸᱜᱮ ᱛᱮ ᱱᱤᱭᱟᱹ ᱦᱚᱧ ᱢᱮᱱᱟ ᱜᱚᱢᱠᱮ, ᱱᱩᱭ ᱥᱟᱹᱦᱤᱫ ᱯᱚᱨᱤᱵᱟᱨ ᱡᱚᱛᱚ ᱥᱭᱟᱢᱞᱟᱞ ᱫᱟ ᱨᱮᱱ ᱯᱚᱨᱤᱵᱟᱨ ᱦᱮᱱᱟᱭᱟ, ᱛᱚᱛᱠᱟᱞ ᱱᱤᱛᱚᱜ ᱛᱚᱛᱠᱟᱞ ᱟᱢᱵᱮᱫᱠᱚᱨ ᱟᱵᱟᱥ, ᱪᱩᱸᱠᱤ ᱚᱱᱟ ᱫᱚ ᱯᱨᱚᱛᱤᱠᱪᱷᱟ ᱥᱩᱪᱤ ᱠᱷᱚᱡ ᱵᱟᱦᱨᱮ ᱠᱷᱚᱡ ᱦᱩᱭᱩᱜ ᱠᱟᱱᱟ, ᱟᱢᱵᱮᱫᱠᱚᱨ ᱟᱵᱟᱥ ᱩᱱᱤ ᱧᱩᱛᱩᱢ ᱛᱮ ᱦᱩᱭᱩᱜ ᱫᱚᱨᱠᱟᱨ ᱟᱵᱟᱥ᱾ ᱟᱨ ᱱᱤᱛᱚᱜ ᱯᱷᱟᱱᱰ ᱦᱮᱱᱟᱜᱼᱟ ᱵᱞᱚᱠ ᱨᱮ᱾ ᱦᱮᱸ, ᱟᱵᱮᱱ ᱫᱚ ᱢᱩᱠᱷᱤᱭᱟᱹ ᱠᱟᱱᱟ ᱵᱮᱱ, ᱵᱤᱥᱮᱥ ᱵᱮᱱ ᱵᱟᱲᱟᱭ ᱫᱟᱲᱮᱭᱟᱜᱼᱟ ᱡᱮ ᱪᱮᱫ ᱠᱚ ᱢᱮᱱᱟᱜᱼᱟ, ᱪᱮᱫ ᱠᱚ ᱧᱟᱢ ᱫᱟᱲᱮᱭᱟᱜᱼᱟ, ᱪᱮᱫ ᱠᱚ ᱦᱩᱭ ᱫᱟᱲᱮᱭᱟᱜᱼᱟ᱾ ᱪᱩᱸᱠᱤ ᱚᱱᱟ ᱯᱷᱟᱱᱰ ᱡᱮ ᱢᱩᱠᱷᱤᱭᱟᱹ ᱠᱟᱱᱟᱞᱤᱧ, ᱢᱟᱱᱟᱣ ᱜᱮᱭᱟ, ᱞᱮᱠᱤᱱ ᱚᱯᱷᱥᱟᱨ ᱱᱤᱛ ᱦᱚᱸ ᱦᱮᱱᱟᱜ ᱠᱚᱣᱟ ᱡᱮ ᱱᱩᱠᱩ ᱠᱟᱨᱡᱽᱯᱟᱞᱤᱠᱟ ᱨᱮ ᱡᱟᱦᱟᱸᱭ ᱟᱥᱤᱱ ᱦᱮᱱᱟᱜ ᱠᱚᱣᱟ ᱚᱱᱟ ᱠᱩᱨᱥᱤ ᱨᱮ, ᱩᱱᱠᱩ ᱵᱤᱫᱷᱟᱭᱤᱠᱟ ᱡᱮᱭᱥᱮ ᱠᱳᱭ ᱵᱷᱤ ᱡᱚᱱᱯᱨᱚᱛᱤᱱᱤᱫᱷᱤ ᱦᱟᱢᱮᱥᱟ ᱵᱩᱲᱵᱟᱠ ᱵᱮᱱᱟᱣ ᱨᱮᱭᱟᱜ ᱠᱚ ᱪᱮᱥᱴᱟᱭᱮᱫᱟ᱾ ᱚᱱᱟ ᱤᱭᱟᱹᱛᱮ ᱩᱱᱠᱩ ᱵᱞᱚᱠ ᱠᱷᱚᱱ ᱚᱱᱟ ᱥᱠᱤᱢ ᱫᱚᱠᱚ ᱟᱹᱠᱷᱨᱤᱧ ᱮᱫᱟ ᱴᱟᱠᱟ ᱛᱮ, ᱟᱹᱠᱷᱨᱤᱧ ᱫᱟᱠᱚ 10-20 ᱦᱟᱡᱟᱨ ᱛᱮ᱾ ᱛᱚ ᱡᱩᱫᱤ ᱱᱚᱣᱟ ᱪᱮᱱᱮᱞ ᱢᱟᱫᱽᱫᱷᱚᱢ ᱛᱮ ᱡᱩᱫᱤ ᱦᱮᱢᱚᱱᱛ ᱵᱟᱹᱵᱩ ᱦᱟᱹᱵᱤᱡ ᱠᱟᱛᱷᱟ ᱡᱩᱫᱤ ᱪᱟᱞᱟᱜ ᱠᱟᱱᱟ ᱠᱷᱟᱱ, ᱱᱤᱭᱟᱹ ᱜᱮ ᱱᱤᱝᱠᱟᱱ ᱦᱚᱲ ᱥᱮᱫ ᱠᱷᱚᱱ ᱱᱮᱦᱚᱨ ᱛᱟᱦᱮᱱᱟ ᱠᱤ ᱱᱩᱭ ᱥᱟᱹᱦᱤᱫ ᱯᱚᱨᱤᱵᱟᱨ ᱨᱮᱱ ᱡᱮ ᱱᱩᱭ ᱦᱤᱞᱤ ᱦᱚᱲ ᱦᱮᱱᱟᱭᱟ, ᱚᱵᱤᱞᱚᱢ ᱱᱩᱭ ᱟᱢᱵᱮᱫᱠᱚᱨ ᱟᱵᱟᱥ ᱱᱩᱭ ᱧᱩᱛᱩᱢ ᱛᱮ ᱢᱩᱦᱤᱭᱟ ᱦᱩᱭᱩᱜ ᱪᱟᱹᱦᱤ, ᱛᱟᱠᱤ ᱥᱮᱢᱞᱟᱞ ᱫᱟᱣᱟᱜ ᱢᱨᱤᱛ ᱟᱛᱢᱟ ᱠᱚᱢ ᱥᱮ ᱠᱚᱢ ᱛᱷᱚᱲᱟ ᱩᱱᱤ ᱥᱟᱱᱛᱤ ᱧᱟᱢ ᱢᱮ, ᱵᱟᱝ ᱵᱚᱞᱮ ᱥᱟᱹᱦᱤᱫ ᱯᱚᱨᱤᱵᱟᱨ ᱢᱤᱫ ᱜᱷᱟᱹᱲᱤ ᱞᱟᱹᱜᱤᱫ ᱛᱮ ᱤᱧ ᱠᱚ ᱫᱤᱥᱟᱹ ᱠᱤᱫᱤᱧ᱾ ᱴᱷᱤᱠ ᱜᱮᱭᱟ᱾ ᱱᱚᱰᱮ ᱟᱥᱨᱚᱢ ᱠᱷᱚᱱ, ᱱᱚᱰᱮ ᱠᱷᱚᱱ ᱢᱤᱫᱴᱮᱱ ᱦᱩᱰᱤᱧ ᱢᱟᱨᱟᱝ ᱵᱨᱮᱠ ᱤᱧ ᱦᱟᱛᱟᱣᱟ, ᱤᱱᱟᱹ ᱠᱟᱛᱮ ᱟᱛᱳ ᱞᱟᱝ ᱪᱟᱞᱟᱜᱼᱟ᱾ ᱦᱮᱸ᱾ ᱟᱛᱳ ᱵᱚᱱ ᱪᱟᱞᱟᱜᱼᱟ, ᱟᱛᱳ ᱨᱮᱱ ᱦᱚᱲ ᱥᱚᱸᱜᱮ ᱦᱚᱸᱵᱚᱱ ᱜᱟᱞᱢᱟᱨᱟᱣᱟ, ᱩᱱᱠᱩᱣᱟᱜ ᱫᱩᱠ ᱛᱟᱠᱞᱤᱯ ᱦᱚᱸᱵᱚᱱ ᱵᱟᱰᱟᱭᱟ᱾ ᱱᱚᱰᱮ ᱟᱥᱨᱚᱢ ᱠᱷᱚᱱ ᱢᱤᱫᱴᱮᱱ ᱦᱩᱰᱤᱧ ᱢᱟᱨᱟᱝ ᱵᱨᱮᱠ ᱤᱧ ᱦᱟᱛᱟᱣ ᱮᱫᱟ, ᱟᱨ ᱥᱩᱨ ᱨᱮᱜᱮ ᱢᱮᱱᱟᱜ ᱱᱚᱣᱟ ᱟᱛᱳ, ᱩᱱᱠᱩ ᱟᱛᱳ ᱦᱚᱲ ᱥᱚᱸᱜᱮ ᱧᱟᱯᱟᱢ ᱵᱚᱱ ᱪᱟᱞᱟᱜᱼᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟᱹᱧ᱾ ᱟᱯᱮ ᱯᱮ ᱧᱮᱞ ᱠᱟᱱᱟ ᱥᱤᱵᱩ ᱥᱚᱨᱮᱱᱟᱜ ᱟᱥᱨᱚᱢ, ᱚᱠᱟ ᱠᱷᱚᱱ ᱨᱟᱡᱽᱱᱤᱛᱤᱠ ᱟᱨ ᱟᱱᱫᱳᱞᱚᱱ ᱨᱮᱭᱟᱜ ᱡᱤᱵᱚᱱᱮ ᱮᱦᱚᱵ ᱞᱮᱫ, ᱚᱸᱰᱮ ᱠᱷᱚᱱ ᱟᱯᱮ ᱞᱟᱹᱭ ᱟᱯᱮ ᱠᱟᱱᱟ ᱚᱸᱰᱮᱱᱟᱜ ᱦᱟᱞᱪᱟᱞ ᱠᱚ᱾ ᱱᱚᱰᱮ ᱯᱩᱠᱷᱨᱤᱭᱟ ᱟᱛᱳᱧ ᱥᱮᱴᱮᱨ ᱮᱱᱟ ᱟᱥᱨᱚᱢ ᱠᱷᱚᱱ᱾ ᱟᱥᱨᱚᱢ ᱠᱷᱚᱱ ᱥᱩᱨ ᱨᱮᱜᱮ ᱟᱛᱳ ᱢᱮᱱᱟᱜᱼᱟ, ᱯᱩᱠᱷᱨᱤᱭᱟ ᱟᱛᱳ᱾ ᱚᱸᱰᱮᱧ ᱧᱟᱢ ᱠᱮᱫᱮᱭᱟ ᱥᱟᱨᱡᱩ ᱠᱤᱥᱠᱩ, ᱚᱠᱚᱭ ᱫᱚ ᱥᱤᱵᱩ ᱥᱚᱨᱮᱱ ᱨᱮᱱ ᱜᱟᱛᱮ ᱠᱟᱱ, ᱟᱱᱫᱳᱞᱚᱱ ᱨᱮ ᱥᱚᱸᱜᱮ ᱥᱚᱸᱜᱮ ᱫᱟᱬᱟ ᱞᱮ, ᱛᱟᱲᱟᱢ ᱞᱮ, ᱟᱨ ᱩᱱᱤ ᱥᱚᱸᱜᱮ ᱟᱱᱫᱳᱞᱚᱱ ᱞᱮ᱾ ᱥᱟᱨᱡᱩ ᱡᱤ, ᱛᱷᱚᱲᱟ ᱟᱱᱫᱳᱞᱚᱱ ᱨᱮᱭᱟᱜ ᱛᱷᱚᱲᱟ ᱢᱟᱥᱮ ᱠᱤᱥᱟᱹ ᱛᱷᱚᱲᱟ ᱞᱟᱹᱭ ᱫᱤᱥᱟᱹᱣᱟᱹᱧ᱾ ᱟᱪᱪᱷᱟ, ᱟᱱᱫᱳᱞᱚᱱ ᱨᱮᱱᱟᱜ ᱡᱮᱭᱥᱮ ᱠᱤ ᱜᱩᱨᱩᱡᱤ ᱱᱚᱰᱮ ᱯᱩᱠᱷᱨᱤᱭᱟ ᱟᱛᱳᱭ ᱦᱮᱡ ᱮᱱᱟ᱾ ᱟᱨ ᱟᱹᱰᱤ ᱟᱹᱰᱤ ᱱᱚᱝᱠᱟ ᱮᱱᱛᱮᱫ ᱜᱟᱛᱮ ᱠᱚ ᱛᱟᱦᱮᱸ ᱠᱟᱱᱟ᱾ ᱟᱨ ᱟᱹᱰᱤ ᱟᱹᱰᱤ ᱠᱟᱢ ᱫᱚ ᱱᱚᱰᱮ ᱫᱚᱭ ᱠᱟᱹᱢᱤ ᱠᱮᱫᱟ᱾ ᱢᱟᱦᱟᱡᱚᱱᱟᱜ ᱠᱷᱤᱞᱟᱯ ᱮ ᱠᱟᱹᱢᱤ ᱠᱮᱫᱟ᱾ ᱩᱥᱠᱮ ᱵᱟᱫ ᱨᱟᱛᱨᱤ ᱯᱟᱴᱷᱥᱟᱞᱟᱭ ᱪᱟᱞᱟᱣ ᱠᱮᱫᱟ᱾ ᱠᱷᱮᱛᱤ ᱜᱤᱨᱚᱥᱛᱤ ᱪᱮᱫ ᱠᱚ ᱪᱟᱥ, ᱡᱚᱱᱰᱨᱟ ᱪᱟᱥ, ᱜᱮᱦᱩᱢ ᱪᱟᱥ, ᱡᱚᱛᱚ ᱠᱩᱪᱷᱮ ᱞᱟᱹᱭ ᱠᱮᱫᱟ᱾ ᱩᱥᱠᱮ ᱵᱟᱫ ᱩᱱᱤ ᱱᱚᱝᱠᱟᱭ ᱥᱩᱡᱷᱟᱹᱣᱟᱫ ᱞᱮᱭᱟ, ᱨᱟᱛᱨᱤ ᱯᱟᱴᱷᱥᱟᱞᱟ ᱧᱤᱫᱟᱹ ᱠᱮ ᱧᱤᱫᱟᱹ ᱦᱟᱲᱟᱢ ᱦᱚᱲ, ᱜᱤᱫᱽᱨᱟᱹ ᱦᱚᱲ, ᱠᱚᱲᱟ ᱦᱚᱲ, ᱜᱚᱜᱚ ᱦᱚᱲ ᱡᱚᱛᱚ ᱯᱟᱲᱦᱟᱜ ᱯᱮ᱾ ᱚᱱᱠᱟ ᱯᱟᱲᱦᱟᱣ, ᱚᱠᱚᱭ ᱪᱮᱫ ᱞᱮᱫ, ᱚᱠᱚᱭ ᱫᱚ ᱮᱠᱫᱚᱢ ᱠᱷᱩᱵ ᱦᱟᱲᱟᱢ ᱦᱚᱲ ᱫᱚ ᱵᱟᱝ ᱠᱚ ᱪᱮᱫ ᱞᱮᱫᱟ, ᱵᱟᱠᱷᱟᱱ ᱫᱚᱞᱮ ᱪᱮᱫ ᱵᱟᱲᱟ ᱠᱮᱫᱟ ᱠᱩᱪᱷᱩ ᱠᱩᱪᱷᱩ᱾ ᱛᱚ ᱢᱮᱱᱠᱷᱟᱱ ᱫᱚ ᱟᱹᱰᱤ ᱠᱚᱴᱷᱤᱱ ᱵᱚᱞᱮ ᱥᱟᱱᱛᱟᱲ ᱦᱚᱯᱚᱱ ᱞᱟᱹᱜᱤᱫ ᱫᱚᱭ ᱠᱟᱹᱢᱤ ᱠᱮᱫᱟ᱾ ᱮᱠᱟᱞᱛᱮ ᱱᱚᱰᱮ ᱪᱷᱩᱣᱟᱹᱪᱷᱩᱛ ᱛᱟᱦᱮᱸ ᱠᱟᱱᱟ ᱫᱤᱠᱩ ᱯᱩᱥᱤ ᱴᱷᱮᱡ, ᱚᱱᱟ ᱦᱚᱸ ᱪᱟᱵᱟ ᱟᱠᱟᱱᱟ᱾ ᱟᱨ ᱛᱤᱱᱟᱹᱜ ᱡᱷᱟᱹᱞ ᱞᱟᱦᱟᱛᱮ ᱛᱟᱲᱟᱢᱮ ᱢᱮᱱ ᱠᱮᱫᱟ, ᱩᱱᱟᱹᱜ ᱡᱷᱟᱹᱞ ᱛᱟᱲᱟᱢ ᱦᱚᱸ ᱜᱚᱲᱚ ᱦᱚᱸ ᱦᱩᱭᱱᱟ᱾ ᱢᱮᱱ ᱠᱮᱫᱟ ᱮᱠᱫᱚᱢ ᱱᱚᱰᱮ ᱜᱮ ᱫᱤᱞᱞᱤ ᱦᱮᱱᱟᱜ, ᱫᱤᱞᱞᱤ ᱦᱚᱸ ᱥᱮᱴᱟ ᱜᱮ ᱩᱫᱩᱜ ᱠᱮᱫᱟ᱾ ᱥᱚᱵ ᱠᱤᱪᱷᱩ ᱚᱱᱟ ᱩᱱᱤ ᱫᱚᱭ ᱠᱟᱹᱢᱤ ᱟᱠᱟᱫ ᱜᱮᱭᱟ᱾ ᱢᱮᱱᱠᱷᱟᱱ ᱛᱤᱱᱟᱹᱜ ᱛᱟᱦᱮᱸ ᱠᱟᱱᱟ ᱢᱟᱦᱟᱡᱚᱱ ᱴᱷᱮᱡ ᱵᱚᱞᱮ ᱨᱮᱡ ᱟᱠᱟᱱ ᱛᱟᱦᱮᱸᱫ ᱡᱟᱹᱢᱤᱱ, ᱚᱱᱟ ᱠᱚᱦᱚᱸ ᱡᱚᱛᱚᱭ ᱮᱢ ᱦᱚᱪᱚ ᱠᱮᱫᱟᱭ᱾ ᱟᱨ ᱱᱤᱛ ᱫᱚ ᱵᱟᱹᱜᱤ ᱫᱚᱠᱚ ᱵᱟᱹᱜᱤ ᱟᱠᱟᱫ ᱜᱮᱭᱟ᱾ ᱩᱥᱠᱮ ᱵᱟᱫ ᱛᱟᱭᱚᱢ ᱛᱮ ᱪᱮᱫ ᱪᱤᱠᱟᱹᱜ ᱠᱟᱱᱟ, ᱪᱮᱫ ᱵᱟᱝ ᱪᱤᱠᱟᱹᱜ ᱠᱟᱱᱟ, ᱚᱱᱟ ᱫᱚ ᱚᱦᱚ ᱢᱮᱱ ᱠᱮᱭᱟ᱾ ᱮᱱᱠᱷᱟᱱ ᱫᱚ ᱵᱚᱞᱮ ᱚᱱᱟ ᱡᱟᱹᱢᱤᱱ ᱨᱮᱭᱟᱜ ᱫᱚ ᱡᱷᱟᱜᱽᱲᱟ ᱫᱚ ᱱᱤᱛ ᱦᱟᱹᱵᱤᱡ ᱪᱟᱞᱟᱜ ᱠᱟᱱ ᱜᱮᱭᱟ? ᱪᱟᱞᱟᱜ ᱠᱟᱱ ᱜᱮᱭᱟ, ᱱᱤᱛ ᱦᱟᱹᱵᱤᱡ ᱪᱟᱞᱟᱜ ᱠᱟᱱ ᱜᱮᱭᱟ ᱡᱷᱟᱜᱽᱲᱟ᱾ ᱢᱮᱱᱠᱷᱟᱱ ᱚᱱᱟ ᱨᱮᱫᱚ ᱪᱟᱥ ᱫᱚ ᱟᱯᱮ ᱯᱮ ᱪᱟᱥᱚᱜ ᱠᱟᱱᱟ ᱥᱮ ᱢᱟᱦᱟᱡᱚᱱ ᱠᱚ? ᱟᱞᱮ ᱞᱮ ᱪᱟᱥ ᱮᱫᱟ ᱟᱞᱮ᱾ ᱛᱤᱱᱟᱹᱜ ᱵᱚᱪᱷᱚᱨ ᱠᱷᱚᱱ? ᱚᱱᱟ ᱵᱟᱲᱟᱭ ᱠᱟᱜ ᱢᱮ, ᱦᱮᱸ, 72-73 ᱠᱷᱚᱱ᱾ ᱟᱨ ᱠᱟᱜᱚᱡᱽ ᱠᱷᱟᱛᱟ ᱨᱮᱫᱚ ᱚᱠᱚᱭ ᱢᱟᱹᱞᱤᱠ ᱢᱮᱱᱟᱭᱟ? ᱠᱟᱜᱚᱡᱽ ᱠᱷᱟᱛᱟ ᱨᱮᱫᱚ ᱠᱷᱟᱹᱞᱤ ᱫᱚᱠᱷᱚᱞ ᱛᱮ ᱢᱮᱱᱟᱜᱼᱟ, ᱢᱮᱱᱠᱷᱟᱱ ᱫᱚ ᱥᱚᱵ ᱩᱱᱠᱩ ᱜᱮ ᱦᱮᱱᱟᱜ ᱠᱚᱣᱟ᱾ ᱠᱟᱜᱚᱡᱽ ᱨᱮᱫᱚ? ᱦᱮᱸ᱾ ᱟᱫᱚ ᱟᱯᱮ ᱚᱱᱟ ᱞᱟᱹᱜᱤᱫ ᱵᱟᱯᱮ ᱫᱟᱹᱲ ᱫᱷᱩᱯ ᱫᱟ ᱡᱮ ᱠᱟᱜᱚᱡᱽ ᱨᱮᱦᱚᱸ ᱟᱯᱮ ᱜᱮ ᱢᱟᱹᱞᱤᱠᱚᱜ ᱯᱮ? ᱮᱠᱷᱚᱱ ᱛᱟᱠ ᱫᱚ ᱢᱚᱛᱞᱚᱵ ᱛᱷᱤᱨ ᱛᱷᱟᱢ ᱜᱮ ᱦᱮᱱᱟᱜ ᱠᱚᱣᱟ, ᱚᱱᱠᱟ ᱤᱭᱟᱹ ᱵᱟᱝ ᱦᱮᱱᱟᱜ ᱠᱚᱣᱟ᱾ ᱵᱚᱞᱮ ᱥᱚᱵ ᱛᱷᱤᱨ ᱜᱮ ᱦᱮᱱᱟᱜ ᱞᱮᱭᱟ ᱮᱠᱷᱚᱱ᱾ ᱟᱞᱮ ᱦᱚᱸ ᱠᱟᱜᱚᱡᱽ ᱯᱚᱛᱚᱨ ᱦᱚᱸ ᱮᱱᱛᱮ ᱵᱟᱝ ᱩᱰᱩᱝ ᱠᱟᱱᱟ᱾ ᱡᱷᱩᱴ ᱵᱟᱛ ᱫᱚ ᱪᱮᱫ ᱤᱧ ᱢᱮᱱᱟ, ᱥᱟᱹᱪᱤ ᱫᱚ ᱥᱟᱹᱪᱤ ᱠᱟᱱ ᱜᱮᱭᱟ᱾ ᱵᱚᱞᱮ ᱢᱮᱱᱠᱷᱟᱱ ᱫᱚ ᱠᱟᱜᱚᱡᱽ ᱯᱚᱛᱚᱨ ᱫᱚ ᱩᱰᱩᱝᱚᱜ ᱨᱮᱱᱟᱜ ᱫᱚᱨᱠᱟᱨᱚᱜ ᱠᱟᱱᱟ᱾ ᱮᱠᱷᱚᱱ ᱛᱚ ᱟᱵᱚᱨᱮᱱ ᱢᱩᱠᱷᱭᱚᱢᱚᱱᱛᱨᱤ ᱦᱩᱭ ᱠᱟᱱᱟ ᱦᱮᱢᱚᱱᱛ᱾ ᱟᱫᱚ ᱱᱤᱛ ᱠᱚᱢ ᱥᱮ ᱠᱚᱢ ᱠᱟᱜᱚᱡᱽ ᱨᱮᱦᱚᱸ ᱢᱟᱹᱞᱤᱠᱚᱜ ᱯᱮ᱾ ᱦᱮᱸ᱾ ᱱᱚᱣᱟ ᱯᱮ ᱠᱷᱚᱡᱚᱜᱼᱟ? ᱦᱮᱸ, ᱢᱟᱹᱞᱤᱠᱚᱜ ᱫᱚ ᱦᱩᱭᱩᱜ ᱜᱮᱭᱟ, ᱢᱮᱱᱠᱷᱟᱱ ᱱᱤᱛᱚᱜ ᱛᱷᱤᱨ ᱜᱮ ᱦᱮᱱᱟᱜ ᱠᱚᱣᱟ, ᱠᱚᱲᱟ ᱠᱚᱦᱚᱸ ᱚᱱᱠᱟ ᱤᱭᱟᱹ ᱵᱟᱝ ᱦᱮᱱᱟᱜ ᱠᱚᱣᱟ, ᱟᱞᱮ ᱠᱚᱢᱟᱞᱮ ᱱᱚᱜᱼᱚ ᱱᱚᱝᱠᱟ ᱞᱮ ᱦᱟᱲᱟᱢᱮᱱ᱾ ᱚᱱᱟᱛᱮ ᱟᱨ ᱞᱮᱠᱷᱟ ᱯᱟᱲᱦᱟᱣ ᱚᱱᱠᱟ ᱵᱟᱝ ᱦᱮᱱᱟᱜ ᱞᱮᱭᱟ᱾ ᱟᱪᱪᱷᱟ, ᱩᱱ ᱡᱚᱠᱷᱚᱡ ᱟᱱᱫᱳᱞᱚᱱ ᱨᱮ ᱪᱮᱫ ᱞᱮᱠᱟ ᱯᱮ ᱠᱟᱹᱢᱤᱭᱮᱫ ᱠᱟᱱ ᱛᱟᱦᱮᱱᱟ? ᱪᱮᱫ ᱠᱚᱯᱮ ᱪᱮᱠᱟ ᱵᱟᱲᱟᱭᱮᱫ ᱠᱟᱱ ᱛᱟᱦᱮᱱᱟ? ᱟᱱᱫᱳᱞᱚᱱ ᱨᱮ ᱟᱹᱰᱤ ᱠᱚᱴᱷᱤᱱ ᱜᱩᱨᱩᱡᱤ ᱯᱩᱞᱤᱥ ᱠᱚ ᱞᱟᱜᱟᱭᱮᱫ ᱛᱟᱦᱮᱱᱟ᱾ ᱟᱞᱮ ᱪᱮᱫ ᱞᱮ ᱪᱤᱠᱟᱹᱭᱮᱫ ᱛᱟᱦᱮᱱᱟ, ᱵᱤᱨ ᱵᱩᱨᱩ ᱡᱟᱦᱟᱸ ᱢᱟᱱ ᱛᱟᱦᱟᱸ ᱞᱮ ᱛᱟᱦᱮᱱ ᱠᱟᱱ ᱛᱟᱦᱮᱸᱫ, ᱴᱟᱺᱰᱤ ᱴᱤᱠᱩᱨ᱾ ᱥᱤᱯᱟᱹᱦᱤ ᱥᱤᱯᱟᱹᱦᱤ ᱠᱚ ᱚᱱᱠᱟ ᱤᱭᱟᱹ ᱠᱟᱛᱮᱫ ᱞᱮ ᱛᱟᱦᱮᱸᱭᱮᱱᱟ᱾ ᱟᱨ ᱡᱮᱭᱥᱮ ᱠᱤ ᱢᱤᱫᱴᱷᱮᱡ ᱡᱟᱦᱟᱸ ᱰᱩᱜᱽᱰᱩᱜᱤ ᱵᱟᱡᱟᱜ ᱠᱟᱱ ᱛᱟᱦᱮᱸᱫ ᱫᱚ ᱜᱚᱴᱟ ᱫᱤᱥᱚᱢ ᱜᱮ ᱰᱩᱜᱽᱰᱩᱜᱤ ᱵᱟᱡᱟᱜ ᱠᱟᱱ ᱛᱟᱦᱮᱸᱫ᱾ ᱢᱮᱱᱠᱷᱟᱱ ᱫᱤᱥᱚᱢ ᱨᱮᱱ ᱦᱚᱲᱟᱜ ᱮᱠᱛᱟ ᱛᱟᱦᱮᱸ ᱠᱟᱱᱟ᱾ ᱟᱨ ᱜᱚᱴᱟ ᱜᱮ ᱮᱱᱛᱮᱫ ᱛᱤᱱᱟᱹᱜ ᱢᱟᱦᱟᱡᱚᱱ ᱠᱚ ᱜᱮ ᱦᱩᱲᱩ ᱠᱚ ᱨᱚᱦᱚᱭ ᱞᱮᱫᱟ, ᱚᱱᱟ ᱠᱚᱦᱚᱸ ᱞᱮ ᱜᱮᱫ ᱵᱟᱲᱟ ᱠᱮᱫᱟᱞᱮ᱾ ᱩᱥᱠᱮ ᱵᱟᱫ ᱤᱱᱟᱹ ᱠᱟᱛᱮᱫ ᱵᱟᱫ ᱫᱚ ᱵᱟᱝ ᱠᱚ ᱨᱟᱠᱟᱵ ᱟᱠᱟᱱᱟ, ᱵᱟᱝ ᱠᱚ ᱤᱭᱟᱹ ᱟᱠᱟᱫ, ᱩᱱᱠᱩ ᱫᱚ ᱛᱷᱤᱨ ᱜᱮ ᱦᱮᱱᱟᱜ ᱠᱚᱣᱟ ᱢᱟᱦᱟᱡᱚᱱ ᱫᱚ᱾ ᱡᱮᱞ ᱠᱚᱵᱮᱱ ᱪᱟᱞᱟᱣ ᱵᱟᱲᱟ ᱞᱮᱱᱟ? ᱦᱮᱸ, ᱡᱮᱞ ᱞᱮ ᱪᱟᱞᱟᱣ ᱞᱮᱱᱟ᱾ ᱡᱮᱞ ᱢᱤᱫ ᱫᱚᱢ ᱨᱮ ᱪᱟᱞᱟᱣ ᱠᱟᱛᱮ ᱵᱟᱫ ᱜᱩᱨᱩᱡᱤ ᱚᱱᱮ 12ᱴᱤ ᱠᱟᱛᱮ ᱟᱞᱮᱭᱟᱜ ᱡᱮᱞ ᱨᱮᱱᱟᱜ ᱤᱭᱟᱹᱭ ᱮᱱᱛᱮ ᱯᱷᱟᱭᱥᱟᱞᱟ ᱟᱠᱟᱫ ᱛᱟᱞᱮᱭᱟ᱾ 12ᱴᱤ ᱠᱟᱛᱮ ᱟᱞᱮᱭᱟᱜ ᱠᱮᱥ ᱛᱟᱦᱮᱸ ᱠᱟᱱᱟ᱾ 12ᱴᱤ ᱠᱮᱥ᱾ ᱦᱮᱸ᱾ ᱱᱮᱛᱟᱨ ᱦᱚᱸ ᱪᱟᱞᱟᱜ ᱦᱩᱭᱩᱜ ᱠᱟᱱ ᱛᱟᱢᱟ ᱥᱮ ᱪᱮᱫ? ᱵᱟᱝ, ᱱᱮᱛᱟᱨ ᱫᱚ ᱵᱟᱝ ᱪᱟᱞᱟᱜ ᱦᱩᱭᱩᱜ ᱠᱟᱱᱟ, ᱪᱟᱵᱟ ᱩᱛᱟᱹᱨ ᱠᱟᱱᱟ᱾ ᱟᱪᱪᱷᱟ, ᱚᱱᱟ ᱟᱱᱫᱳᱞᱚᱱ ᱨᱮᱭᱟᱜ ᱚᱠᱟ ᱯᱮᱱᱥᱚᱱ ᱠᱚ ᱤᱭᱟᱹ ᱵᱟᱲᱟ ᱞᱮ ᱟᱱᱫᱳᱞᱚᱱᱠᱟᱨᱤ ᱨᱮᱭᱟᱜ, ᱚᱱᱟ ᱠᱚ ᱯᱮᱱᱥᱚᱱ ᱠᱚᱵᱮᱱ ᱧᱟᱢ ᱮᱫᱟ ᱥᱮ ᱵᱟᱝ? ᱵᱟᱝ, ᱮᱠᱷᱚᱱ ᱛᱮ ᱫᱚ ᱚᱱᱟ ᱠᱚᱫᱚ ᱵᱟᱝ ᱧᱟᱢ ᱟᱠᱟᱱᱟ᱾ ᱮᱯᱞᱟᱭ ᱠᱟᱜ ᱜᱮᱭᱟ ᱵᱮᱱ? ᱮᱯᱞᱟᱭ ᱮᱢᱟᱱ ᱪᱮᱫ ᱦᱚᱸ ᱵᱟᱝ ᱦᱩᱭ ᱠᱟᱱᱟ᱾ ᱟᱪᱪᱷᱟ᱾ ᱡᱷᱩᱴ ᱫᱚ ᱪᱮᱫ ᱤᱧ ᱢᱮᱱᱟ, ᱵᱚᱞᱮ ᱮᱯᱞᱟᱭ ᱫᱚ ᱵᱟᱝ ᱦᱩᱭ ᱠᱟᱱᱟ᱾ ᱟᱨ ᱪᱮᱫ ᱵᱮᱱ ᱢᱮᱱ ᱡᱚᱝᱟ? ᱱᱤᱛ ᱢᱟ ᱜᱩᱨᱩᱡᱤᱭᱟᱜ ᱜᱮ ᱥᱟᱥᱚᱱ ᱢᱮᱱᱟᱜ, ᱥᱟᱛᱛᱟ ᱢᱮᱱᱟᱜ, ᱟᱵᱚᱣᱟᱜ ᱚᱱᱮ ᱚᱠᱟ ᱵᱚᱱ ᱢᱮᱱ, ᱟᱵᱚᱣᱟᱜ ᱫᱤᱥᱚᱢ, ᱟᱵᱚᱣᱟᱜ ᱨᱟᱡᱽ᱾ ᱦᱮᱸ᱾ ᱚᱱᱟ ᱨᱟᱡᱽ ᱦᱚᱸ ᱟᱵᱚᱣᱟᱜ ᱱᱤᱛ ᱦᱮᱡ ᱮᱱᱟ᱾ ᱚᱱᱟ ᱨᱟᱡᱽ ᱨᱮ ᱪᱮᱫ ᱞᱮᱠᱟ ᱵᱚᱱ ᱨᱟᱡᱽ ᱠᱟᱱᱟ ᱟᱵᱚ? ᱟᱵᱚ ᱮᱠᱷᱚᱱ ᱱᱚᱣᱟ ᱨᱟᱡᱽ ᱨᱮᱢᱟ ᱟᱹᱰᱤ ᱵᱷᱟᱜᱮ ᱜᱮ ᱵᱩᱡᱷᱟᱹᱜ ᱠᱟᱱ, ᱢᱮᱱᱠᱷᱟᱱ ᱟᱹᱨᱩ ᱥᱮ ᱵᱟᱝ ᱮᱠᱷᱚᱱ ᱪᱟᱞᱟᱜ ᱠᱟᱱ ᱜᱮ᱾ ᱟᱜᱮ ᱫᱤᱱ ᱫᱚ ᱪᱮᱫ ᱦᱩᱭᱩᱜᱼᱟ, ᱪᱮᱫ ᱵᱟᱝ ᱦᱩᱭᱩᱜᱼᱟ, ᱚᱱᱟ ᱫᱚ ᱪᱤᱠᱟ ᱢᱮᱱ ᱠᱮᱭᱟ? ᱢᱮᱱᱠᱷᱟᱱ ᱫᱚ ᱪᱮᱫ ᱵᱮᱱ ᱢᱮᱱ ᱡᱚᱝᱟ, ᱱᱚᱣᱟ ᱨᱟᱡᱽ ᱨᱮ ᱪᱮᱫ ᱞᱮᱠᱟᱱ ᱨᱟᱡᱽ ᱦᱤᱡᱩᱜ, ᱡᱮᱢᱚᱱ ᱟᱵᱚ ᱥᱟᱱᱛᱟᱞ ᱠᱚᱣᱟᱜ, ᱟᱹᱫᱤᱵᱟᱹᱥᱤ ᱠᱚᱣᱟᱜ, ᱦᱮᱸ, ᱞᱟᱦᱟᱱᱛᱤ ᱦᱩᱭ ᱫᱟᱲᱮᱭᱟᱜᱼᱟ? ᱱᱚᱣᱟ ᱫᱚ ᱞᱟᱦᱟᱱᱛᱤ ᱡᱮᱭᱥᱮ ᱠᱤ ᱟᱵᱚᱣᱟᱜ ᱦᱟᱛ ᱨᱮᱜᱮ ᱨᱟᱡᱽ ᱫᱚ ᱦᱩᱭᱩᱜ ᱫᱚᱨᱠᱟᱨᱚᱜ ᱠᱟᱱᱟ᱾ ᱞᱟᱦᱟᱱᱛᱤ ᱡᱮᱭᱥᱮ ᱠᱤ ᱜᱤᱫᱽᱨᱟᱹ ᱠᱚᱣᱟᱜ ᱦᱚᱸ ᱥᱩᱵᱤᱫᱷᱟ ᱥᱮ ᱚᱞᱚᱜ ᱯᱟᱲᱦᱟᱜ ᱦᱩᱭᱩᱜᱼᱟ, ᱛᱟᱠᱤ ᱫᱷᱤᱱᱟᱹᱝ ᱫᱷᱟᱹᱵᱤᱡ ᱮᱱᱛᱮ ᱵᱟᱝ ᱵᱚᱱ ᱨᱮᱡ ᱦᱚᱪᱚᱜ ᱫᱤᱠᱩ ᱯᱩᱥᱤ ᱴᱷᱮᱡ᱾ ᱱᱚᱣᱟ ᱫᱚ ᱠᱷᱩᱵ ᱡᱚᱨᱩᱨᱤ ᱠᱟᱱ ᱜᱮᱭᱟ᱾ ᱪᱮᱫ ᱠᱚᱵᱮᱱ ᱢᱮᱱ ᱡᱚᱝᱟ ᱡᱮ ᱱᱚᱣᱟ ᱥᱚᱨᱠᱟᱨ ᱪᱮᱫ ᱠᱚᱭ ᱠᱟᱹᱢᱤ ᱞᱮᱠᱷᱟᱱ ᱟᱵᱚᱣᱟᱜ ᱨᱟᱡᱽ ᱠᱮᱴᱮᱡᱚᱜᱼᱟ, ᱟᱵᱚᱣᱟᱜ ᱵᱤᱠᱟᱥ ᱦᱩᱭᱩᱜᱼᱟ, ᱟᱵᱚᱣᱟᱜ ᱛᱟᱦᱮᱱ, ᱟᱵᱚᱣᱟᱜ ᱟᱨᱛᱷᱤᱠ ᱵᱤᱠᱟᱥ, ᱭᱟᱱᱤ ᱯᱚᱭᱥᱟ ᱴᱟᱠᱟ ᱛᱮᱦᱚᱸ ᱵᱚᱱ ᱠᱤᱥᱟᱹᱬᱚᱜ, ᱫᱟᱲᱮ ᱛᱮᱦᱚᱸ ᱵᱚᱱ ᱠᱤᱥᱟᱹᱬᱚᱜ, ᱚᱞᱚᱜ ᱯᱟᱲᱦᱟᱜ ᱛᱮᱦᱚᱸ ᱵᱚᱱ ᱞᱟᱦᱟ ᱫᱟᱲᱮᱭᱟᱜᱼᱟ? ᱪᱮᱫ ᱠᱚ ᱟᱵᱮᱱᱟᱜ ᱥᱟᱡᱮᱥᱚᱱ ᱛᱟᱦᱮᱱᱟ? ᱥᱟᱡᱮᱥᱚᱱ ᱫᱚ ᱱᱚᱣᱟ ᱨᱮ ᱢᱮᱱ ᱦᱚᱪᱚᱭᱮᱫᱟᱭ ᱵᱚᱞᱮ, ᱥᱟᱡᱮᱥᱚᱱ ᱡᱮᱭᱥᱮ ᱠᱤ ᱠᱟᱜᱚᱡᱽ ᱯᱟᱛᱟᱨ ᱦᱚᱸ ᱦᱩᱭᱩᱜ ᱨᱮᱱᱟᱜ ᱫᱚᱨᱠᱟᱨᱚᱜ ᱠᱟᱱᱟ᱾ ᱟᱨ ᱟᱵᱚ ᱦᱟᱛ ᱨᱮᱜᱮ ᱡᱚᱛᱚ ᱱᱚᱣᱟ ᱠᱚᱫᱚ ᱦᱩᱭᱩᱜ ᱨᱮᱱᱟᱜ ᱤᱭᱟᱹ ᱠᱟᱱᱟ᱾ ᱮᱱᱟᱝ ᱨᱮ ᱫᱟᱹᱛ ᱠᱩᱰᱤ ᱨᱟᱹᱯᱩᱫ ᱟᱠᱟᱱᱟ, ᱟᱵᱚ ᱜᱮᱵᱚᱱ ᱨᱟᱹᱯᱩᱫ ᱠᱟᱜᱼᱟ, ᱟᱨ ᱩᱱᱠᱩ ᱠᱚ ᱨᱟᱡᱽ ᱮᱫ ᱛᱟᱦᱮᱱ᱾ ᱚᱱᱟ ᱫᱚ ᱡᱷᱩᱴᱷᱮ ᱯᱩᱥᱮ ᱨᱮᱱᱟᱜ ᱤᱭᱟᱹ ᱛᱟᱦᱮᱸ ᱠᱟᱱᱟ ᱠᱤ ᱢᱤᱫ ᱯᱟᱹᱭᱞᱟᱹ ᱪᱮᱫ ᱞᱮᱠᱟ ᱠᱚ ᱢᱮᱱᱟ, ᱠᱚᱫᱮ ᱡᱟᱱᱦᱮ, ᱚᱱᱠᱟ ᱠᱟᱛᱮᱫ ᱠᱚ ᱦᱟᱛᱟᱣ ᱞᱮᱫᱼᱟ᱾ ᱚᱱᱟᱛᱮ ᱢᱮᱱ ᱦᱚᱪᱚᱜ ᱠᱟᱱᱟ ᱠᱤ ᱟᱵᱚ ᱴᱷᱮᱡ ᱜᱮ ᱱᱚᱣᱟ ᱠᱚᱫᱚ ᱛᱟᱦᱮᱸ ᱞᱮᱱ ᱠᱷᱟᱡ ᱜᱮ ᱴᱷᱤᱠᱚᱜᱼᱟ ᱟᱨ ᱵᱷᱟᱜᱮᱜᱼᱟ᱾ ᱟᱪᱪᱷᱟ, ᱥᱟᱹᱡᱩ ᱥᱟᱦᱮᱵᱽ, ᱟᱵᱮᱱ ᱩᱱ ᱡᱚᱠᱷᱚᱡ ᱨᱮᱭᱟᱜ, ᱟᱱᱫᱳᱞᱚᱱ ᱡᱚᱠᱷᱚᱡ ᱨᱮᱭᱟᱜ ᱚᱠᱟ ᱞᱮᱠᱟ ᱮᱠᱛᱟ ᱛᱟᱦᱮᱸ ᱠᱟᱱᱟ ᱟᱵᱚ ᱥᱟᱱᱛᱟᱞ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ, ᱱᱮᱛᱟᱨ ᱚᱱᱠᱟᱱ ᱮᱠᱛᱟ ᱮᱠᱡᱩᱴᱛᱟᱢ ᱧᱮᱞ ᱮᱫᱟ? ᱮᱠᱷᱚᱱ ᱫᱚ ᱚᱱᱠᱟᱱ ᱮᱠᱛᱟ ᱡᱩᱠᱛᱟ ᱫᱚ ᱢᱟᱱᱮ ᱞᱟᱹᱭᱮᱫ ᱠᱟᱱ ᱞᱮᱠᱟ ᱵᱚᱞᱮ ᱢᱤᱫ ᱫᱷᱚᱢ ᱴᱟᱢᱟᱠ ᱨᱩᱜ ᱠᱟᱱ ᱛᱟᱦᱮᱱᱟ ᱠᱚ, ᱥᱟᱱᱟᱢ ᱠᱚ ᱡᱟᱨᱣᱟᱜ ᱠᱟᱱ ᱛᱟᱦᱮᱱᱟ, ᱱᱮᱛᱟᱨ ᱠᱚ ᱡᱟᱨᱣᱟᱜ ᱠᱟᱱ ᱜᱮᱭᱟ? ᱚᱱᱠᱟᱱ ᱮᱠᱡᱩᱴᱛᱟ ᱢᱮᱱᱟᱜᱼᱟ ᱟᱵᱚᱨᱮ, ᱮᱠᱟ ᱢᱮᱱᱟᱜᱼᱟ? ᱮᱠᱷᱚᱱ ᱫᱚ ᱵᱟᱝ ᱦᱮᱱᱟᱜᱼᱟ ᱚᱱᱠᱟ ᱫᱚ᱾ ᱵᱚᱞᱮ ᱯᱟᱹᱦᱤᱞᱮ ᱫᱚ ᱚᱱᱠᱟ ᱡᱮᱥᱮ ᱴᱟᱢᱟᱠ ᱥᱟᱰᱮ ᱥᱟᱶᱛᱮ ᱫᱤᱥᱚᱢ ᱨᱮᱱ ᱦᱚᱲ ᱠᱚ ᱡᱟᱢᱟᱜ ᱠᱟᱱ ᱛᱟᱦᱮᱸᱫ᱾ ᱱᱤᱛ ᱠᱟᱛᱮ ᱫᱚ ᱚᱱᱠᱟ ᱫᱚ ᱵᱟᱝ ᱦᱩᱭᱩᱜ ᱠᱟᱱᱟ᱾ ᱢᱮᱱᱠᱷᱟᱱ ᱵᱚᱦᱩᱛ ᱠᱚᱢ ᱠᱚᱢ, ᱢᱮᱱᱠᱷᱟᱱ ᱫᱚ ᱯᱷᱤᱨ ᱵᱷᱤ ᱦᱩᱭᱩᱜ ᱠᱟᱱ ᱜᱮᱭᱟ ᱱᱚᱝᱠᱟ᱾ ᱮᱠᱷᱚᱱ ᱟᱵᱚᱨᱮᱱ ᱣᱟᱨᱰ, ᱟᱵᱚᱨᱮᱱ ᱢᱩᱠᱷᱤᱭᱟᱹ, ᱟᱵᱚᱨᱮᱱ ᱥᱚᱵ ᱠᱤᱪᱷᱩ, ᱟᱵᱚᱨᱮᱱ ᱠᱟᱡᱽᱠᱟᱨᱛᱟ ᱜᱮ ᱮᱠᱷᱚᱱ ᱫᱚ ᱢᱮᱱᱟᱜ ᱠᱚᱣᱟ᱾ ᱵᱚᱞᱮ ᱫᱤᱠᱩ ᱦᱚᱯᱚᱱ ᱫᱚ ᱵᱟᱝ ᱦᱮᱱᱟᱜ ᱠᱚᱣᱟ᱾ ᱟᱨ ᱛᱤᱱᱟᱹᱜ ᱫᱷᱟᱹᱵᱤᱡ ᱪᱮᱫ ᱞᱮᱠᱟ ᱞᱟᱦᱟᱛᱮ ᱵᱟᱲᱦᱟᱜᱼᱟ, ᱚᱱᱟ ᱫᱚ ᱪᱮᱠᱟ ᱞᱟᱝ ᱢᱮᱱ ᱠᱮᱭᱟ? ᱢᱮᱱᱠᱷᱟᱱ ᱫᱚ ᱞᱟᱦᱟ ᱞᱮᱠ ᱫᱚᱭ ᱢᱮᱱ ᱦᱚᱪᱚᱭᱮᱫᱟ᱾ ᱥᱤᱵᱩ ᱥᱚᱨᱮᱱ ᱛᱤᱱᱟᱹᱜ ᱫᱤᱱ ᱞᱟᱦᱟᱢ ᱧᱟᱯᱟᱢ ᱞᱮᱫᱮᱭᱟ? ᱩᱱᱤ ᱧᱟᱯᱟᱢ ᱟᱠᱟᱫᱮᱭᱟ᱾ ᱛᱤᱱᱟᱹᱜ ᱵᱚᱪᱷᱚᱨ ᱦᱩᱭᱱᱟ ᱥᱮ ᱫᱤᱱ ᱦᱩᱭᱱᱟ? ᱛᱤᱥ ᱵᱮᱱ ᱪᱟᱞᱟᱣ ᱞᱮᱱᱟ? ᱫᱤᱱ ᱠᱟᱞᱚᱢ? 19 ᱠᱟᱛᱷᱟ᱾ ᱵᱚᱞᱮ ᱛᱤᱥ? ᱦᱮᱸ, ᱱᱮᱥ ᱟᱥᱟᱲ ᱨᱤᱧ ᱪᱟᱞᱟᱣ ᱠᱟᱱᱟ᱾ ᱟᱥᱟᱲ᱾ ᱦᱮᱸ, ᱦᱮᱸ᱾ ᱪᱮᱫ ᱠᱚᱵᱮᱱ ᱜᱟᱞᱢᱟᱨᱟᱣ ᱠᱮᱫᱟ? ᱜᱟᱞᱢᱟᱨᱟᱣ ᱫᱚ ᱱᱤᱭᱟᱹ ᱠᱚᱜᱮ, ᱵᱚᱞᱮ ᱡᱮᱭᱥᱮ ᱠᱤ ᱟᱵᱚᱣᱟᱜ ᱮᱠᱛᱟ ᱟᱞᱚ ᱴᱩᱴᱟᱹᱜ, ᱡᱮᱭᱥᱮ ᱢᱚᱡᱽ ᱛᱟᱦᱮᱱ ᱯᱮ, ᱵᱷᱟᱜᱮ ᱛᱟᱦᱮᱱ ᱯᱮ᱾ ᱟᱨ ᱱᱚᱰᱮ ᱟᱥᱨᱚᱢ ᱦᱚᱸ ᱵᱟᱱᱟᱜ ᱪᱟᱹᱦᱤ, ᱟᱵᱚᱱ ᱵᱟᱱᱟᱣ ᱟᱵᱚᱱ᱾ ᱟᱯᱮ ᱫᱚ ᱪᱚᱦᱚᱞ ᱪᱚᱯᱚᱞ ᱜᱮ ᱛᱟᱦᱮᱱᱚᱜ ᱯᱮ, ᱟᱯᱮ ᱮᱠᱛᱟ ᱟᱞᱚᱯᱮ ᱨᱟᱹᱯᱩᱫᱟ᱾ ᱚᱱᱟ ᱠᱚᱫᱚᱞᱤᱧ ᱜᱟᱞᱢᱟᱨᱟᱣ ᱜᱮᱭᱟ᱾ ᱜᱮᱭᱟ, ᱥᱚᱨᱡᱩ ᱥᱟᱦᱮᱵᱽ, ᱟᱭᱢᱟ ᱥᱟᱨᱦᱟᱣ ᱜᱟᱞᱢᱟᱨᱟᱣ ᱞᱟᱹᱜᱤᱫ᱾ ᱛᱚ, ᱱᱚᱣᱟ ᱫᱚ ᱜᱟᱞᱢᱟᱨᱟᱣ ᱦᱩᱭᱱᱟ ᱢᱟᱨᱮ ᱚᱠᱛᱮ ᱨᱮᱭᱟᱜ, ᱚᱱᱮ 1970 ᱫᱚᱥᱚᱠ ᱨᱮ᱾ ᱱᱩᱠᱩ ᱱᱤᱛ ᱫᱚᱠᱚ ᱩᱢᱮᱨ ᱦᱩᱭᱮᱱ ᱛᱟᱠᱚᱣᱟ, ᱦᱟᱲᱟᱢ ᱱᱟᱠᱚ, ᱢᱮᱱᱠᱷᱟᱱ ᱱᱚᱰᱮᱱ ᱠᱚ ᱠᱚᱲᱟ ᱪᱮᱫ ᱠᱚ ᱦᱩᱫᱤᱥ ᱠᱟᱱᱟ? ᱱᱚᱰᱮ ᱠᱷᱚᱱ ᱟᱱᱫᱳᱞᱚᱱ ᱮᱦᱚᱵ ᱞᱮᱱᱟ, ᱱᱚᱣᱟ ᱴᱷᱟᱹᱣᱠᱟᱹ ᱠᱷᱚᱱ, ᱱᱚᱣᱟ ᱴᱷᱟᱶ ᱠᱷᱚᱱ, ᱱᱚᱣᱟ ᱟᱹᱛᱩ ᱠᱷᱚᱱ᱾ ᱱᱮᱛᱟᱨ ᱨᱮᱱ ᱠᱚᱲᱟ ᱪᱮᱫ ᱠᱚ ᱦᱩᱫᱤᱥ ᱠᱟᱫᱟ, ᱱᱚᱣᱟ ᱦᱚᱸ ᱱᱟᱥᱮᱱᱟᱜ ᱵᱚᱱ ᱵᱟᱰᱟᱭᱟ᱾ ᱚᱠᱛᱮ ᱵᱚᱫᱚᱞ ᱤᱫᱤᱜ ᱠᱟᱱᱟ, ᱯᱤᱲᱦᱤ ᱦᱚᱸ ᱵᱚᱫᱚᱞ ᱤᱫᱤᱜ ᱠᱟᱱᱟ᱾ ᱱᱚᱣᱟ ᱫᱚ ᱯᱩᱠᱷᱟᱨᱤᱭᱟ ᱟᱛᱳ ᱨᱮᱱ ᱱᱟᱣᱟ ᱯᱤᱲᱦᱤ ᱠᱟᱱᱟ ᱠᱚ, ᱚᱠᱚᱭ ᱫᱚ ᱜᱩᱨᱩᱡᱤᱭᱟᱜ, ᱥᱤᱵᱩ ᱥᱚᱨᱮᱱᱟᱜ ᱟᱱᱫᱳᱞᱚᱱ ᱨᱮᱭᱟᱜ ᱠᱤᱥᱟᱹ ᱟᱸᱡᱚᱢ ᱛᱮᱠᱚ ᱦᱟᱨᱟᱣ ᱠᱟᱱᱟ᱾ ᱟᱨ ᱦᱟᱲᱟᱢ ᱦᱚᱲ ᱦᱚᱸ ᱠᱤᱥᱟᱹ ᱠᱚ ᱞᱟᱹᱭ ᱠᱮᱫᱟ ᱜᱩᱨᱩᱡᱤᱭᱟᱜ ᱟᱱᱫᱳᱞᱚᱱ ᱨᱮᱭᱟᱜ᱾ ᱠᱚᱲᱟ ᱦᱚᱲ ᱱᱚᱣᱟ ᱠᱚ ᱟᱸᱡᱚᱢ ᱠᱟᱛᱮ ᱛᱤᱱᱟᱹᱜ ᱱᱩᱠᱩ ᱵᱷᱤᱛᱨᱤ ᱨᱮ ᱦᱩᱫᱤᱥ ᱡᱟᱱᱟᱢᱚᱜ ᱠᱟᱱᱟ ᱥᱮ ᱯᱟᱲᱦᱟᱜ ᱠᱚ ᱢᱮᱱ ᱡᱚᱝ ᱠᱟᱱᱟ? ᱚᱠᱟ ᱠᱞᱟᱥ ᱨᱮᱢ ᱯᱟᱲᱦᱟᱜ ᱠᱟᱱᱟ? 7᱾ 7 ᱠᱞᱟᱥ ᱨᱮ? ᱱᱤᱛ ᱞᱚᱠᱰᱟᱣᱩᱱ ᱨᱮᱢᱟ ᱥᱠᱩᱞ ᱠᱚ ᱠᱚᱞᱮᱡᱽ ᱠᱚᱢᱟ ᱵᱚᱱᱫ ᱜᱮ᱾ ᱵᱚᱱᱫ ᱜᱮ᱾ ᱵᱚᱱᱫᱚ ᱜᱮᱭᱟ᱾ ᱟᱪᱪᱷᱟ, ᱜᱩᱨᱩᱡᱤ ᱵᱟᱵᱚᱫ ᱛᱮ ᱥᱮ ᱟᱱᱫᱳᱞᱚᱱ ᱟᱵᱚ ᱥᱟᱱᱛᱟᱞ ᱵᱟᱵᱚᱫ ᱛᱮ ᱪᱮᱫ ᱮᱢ ᱦᱩᱫᱤᱥ ᱫᱟ? ᱪᱮᱫ ᱦᱩᱫᱤᱥ ᱡᱟᱱᱟᱢᱟᱢ ᱠᱟᱱᱟ? ᱩᱱᱤᱭᱟᱜ ᱚᱠᱟ ᱠᱟᱛᱷᱟᱭ ᱢᱮᱱ ᱟᱠᱟᱫ ᱡᱮ ᱦᱟᱺᱰᱤ ᱯᱟᱹᱨᱣᱟᱹ ᱠᱷᱚᱱ ᱥᱟᱺᱜᱤᱧ ᱵᱚᱱ ᱛᱟᱦᱮᱱᱟ, ᱚᱞᱚᱜ ᱯᱟᱲᱦᱟᱜ ᱵᱚᱱ ᱪᱮᱫᱟ, ᱟᱫᱚ ᱪᱮᱫ ᱚᱞᱚᱜ ᱯᱟᱲᱦᱟᱜ ᱮᱢ ᱢᱮᱱᱮᱫ ᱠᱟᱱ ᱜᱮᱭᱟ ᱞᱟᱦᱟ ᱥᱮᱫ? ᱦᱮᱸ, ᱢᱮᱱᱮᱫ ᱠᱟᱱ ᱜᱤᱭᱟᱹᱧ ᱞᱟᱦᱟ ᱥᱮᱫ᱾ ᱪᱤᱞᱤᱢ ᱵᱮᱱᱟᱜᱼᱟ ᱯᱟᱲᱦᱟᱣ ᱠᱟᱛᱮ? ᱯᱟᱲᱦᱟᱣ ᱠᱟᱛᱮ ᱡᱟᱦᱟᱱᱤᱡ ᱤᱧ, ᱯᱩᱞᱤᱥ ᱛᱟᱹᱱᱤᱡ, ᱡᱟᱦᱟᱱᱟᱜ ᱜᱮ ᱴᱤᱪᱟᱨ᱾ ᱴᱤᱪᱟᱨ ᱭᱟ ᱯᱩᱞᱤᱥ ᱮᱢ ᱵᱮᱱᱟᱜᱼᱟ᱾ ᱦᱮᱸ᱾ ᱴᱷᱤᱠ ᱜᱮᱭᱟ, ᱮᱠᱫᱚᱢ ᱚᱱᱟ ᱞᱮᱠᱟ ᱯᱟᱲᱦᱟᱜ ᱛᱟᱞᱟᱝ ᱢᱮ᱾ ᱟᱵᱮᱱ ᱪᱮᱫ ᱵᱮᱱ ᱢᱮᱱ ᱡᱚᱝ ᱠᱟᱱᱟ? ᱟᱵᱮᱱᱟᱜ ᱦᱩᱫᱤᱥ ᱪᱮᱫ ᱮ ᱢᱮᱱᱫᱟ? ᱱᱚᱣᱟ ᱠᱚ ᱠᱟᱛᱷᱟ ᱱᱚᱰᱮ ᱟᱱᱫᱳᱞᱚᱱ ᱨᱮᱭᱟᱜ ᱡᱟᱭᱜᱟ ᱨᱮ ᱢᱮᱱᱟᱜ ᱵᱮᱱᱟ, ᱟᱱᱫᱳᱞᱚᱱ ᱜᱟᱲ ᱨᱮ ᱛᱟᱦᱮᱱ ᱠᱟᱱᱟ ᱵᱮᱱ᱾ ᱟᱹᱞᱤᱧ ᱵᱟᱹᱞᱤᱧ ᱯᱟᱲᱦᱟᱣ ᱠᱟᱱᱟ, ᱟᱫᱚ ᱯᱟᱲᱦᱟᱣ᱾ ᱟᱨ ᱜᱩᱨᱩᱡᱤ ᱢᱮᱱᱮᱫ ᱠᱟᱱ ᱛᱟᱦᱮᱸᱫ, "ᱯᱟᱲᱦᱟᱜ ᱯᱮ, ᱯᱟᱲᱦᱟᱜ ᱯᱮ", ᱫᱚ ᱵᱟᱝ ᱯᱟᱲᱦᱟᱣ ᱞᱮᱱᱟ? ᱵᱟᱹᱞᱤᱧ ᱯᱟᱲᱦᱟᱣ ᱞᱮᱱᱟ᱾ ᱟᱫᱚ ᱴᱷᱤᱠ ᱜᱮᱭᱟ, ᱮᱱᱦᱚᱸ ᱦᱩᱫᱤᱥ ᱫᱚ ᱢᱮᱱᱟᱜ ᱜᱮᱭᱟ, ᱵᱟᱰᱟᱭ ᱫᱚ ᱢᱮᱱᱟᱜ ᱜᱮᱭᱟ ᱫᱩᱱᱤᱭᱟᱹᱫᱟᱨᱤ ᱨᱮᱭᱟᱜ᱾ ᱛᱚᱵᱮ ᱚᱱᱟ ᱠᱚ ᱫᱩᱱᱤᱭᱟᱹᱫᱟᱨᱤ ᱵᱟᱰᱟᱭ ᱛᱮ ᱪᱮᱫ ᱵᱮᱱ ᱢᱮᱱᱫᱟ, ᱪᱤᱠᱟᱛᱮ ᱟᱵᱚᱣᱟᱜ ᱥᱟᱱᱛᱟᱞ ᱥᱚᱢᱟᱡᱽ ᱞᱟᱦᱟᱜᱼᱟ? ᱚᱱᱟ ᱫᱚ ᱤᱱᱟᱹᱜ ᱫᱚ ᱵᱟᱹᱞᱤᱧ ᱠᱟᱹᱢᱤᱭᱟ ᱱᱟᱦᱟᱜ᱾ ᱜᱤᱫᱽᱨᱟᱹ ᱠᱚ ᱯᱟᱲᱦᱟᱣ ᱢᱮᱱᱮᱫᱟ, ᱟᱢᱨᱮᱱ ᱜᱤᱫᱽᱨᱟᱹ ᱠᱚ? ᱦᱮᱸ, ᱜᱤᱫᱽᱨᱟᱹ ᱠᱚᱫᱚᱞᱤᱧ ᱯᱟᱲᱦᱟᱣ ᱠᱚᱜᱮᱭᱟ᱾ ᱩᱱᱠᱩ ᱵᱮᱱ ᱯᱟᱲᱦᱟᱣ ᱠᱚᱜᱮᱭᱟ? ᱦᱮᱸ᱾ ᱟᱵᱮᱱ ᱞᱟᱹᱭ ᱵᱮᱱ, ᱚᱱᱟ ᱜᱩᱨᱩᱡᱤᱭᱟᱜ ᱚᱱᱟ ᱚᱠᱟ ᱠᱟᱛᱷᱟ ᱭᱟ ᱩᱯᱫᱮᱥ ᱢᱮᱱᱟᱜ, ᱚᱱᱟ ᱟᱯᱮ ᱟᱛᱳ ᱨᱮᱱ ᱦᱚᱲ ᱠᱚ ᱯᱟᱸᱡᱟᱭᱮᱫ ᱠᱟᱱ ᱜᱮᱭᱟ? ᱦᱮᱸ, ᱚᱱᱟ ᱠᱚ ᱫᱚ ᱩᱱᱤᱭᱟᱜ ᱡᱮ ᱤᱭᱟᱹ ᱠᱟᱱᱟ, ᱛᱚ ᱩᱱᱤᱭᱟᱜ ᱢᱮᱱ ᱥᱮ ᱟᱞᱮ ᱦᱚᱸ ᱚᱱᱟ ᱜᱮᱞᱮ ᱢᱮᱱᱫᱟ ᱢᱮᱱᱛᱮ ᱩᱱᱤᱭᱟᱜ ᱡᱮ ᱜᱮ ᱢᱮᱱ ᱞᱮ ᱚᱱᱠᱟ ᱵᱚᱱ ᱠᱟᱹᱢᱤᱭᱟ ᱟᱵᱚ ᱦᱚᱸ᱾ ᱟᱨ ᱜᱤᱫᱽᱨᱟᱹ ᱠᱚ ᱪᱮᱫ ᱞᱮᱠᱟ ᱟᱵᱚ ᱵᱚᱱ ᱯᱟᱲᱦᱟᱜᱼᱟ ᱞᱟᱦᱟᱛᱮ, ᱚᱱᱟ ᱥᱳᱪ ᱛᱮᱜᱮ ᱟᱞᱮ ᱦᱚᱸᱞᱮ ᱯᱟᱲᱦᱟᱜ ᱠᱟᱱᱟ᱾ ᱚᱠᱟ ᱠᱞᱟᱥ ᱨᱮ ᱢᱮᱱᱟᱢᱟ? ᱤᱧ ᱫᱚ ᱯᱟᱨᱴ 2 ᱨᱮ ᱢᱮᱱᱟᱹᱧᱟ᱾ ᱯᱟᱨᱴ 2 ᱨᱮ ᱢᱮᱱᱟᱢᱟ᱾ ᱦᱮᱸ᱾ ᱪᱤᱞᱤᱢ ᱵᱮᱱᱟᱜᱼᱟ? ᱤᱧ ᱫᱚ ᱡᱟᱦᱟᱱ ᱤᱭᱟᱹ ᱯᱟᱲᱦᱟᱣ ᱤᱭᱟᱹ ᱠᱟᱛᱮ᱾ ᱡᱟᱦᱟᱱ ᱞᱚᱠᱥᱭᱚ ᱫᱚ ᱦᱮᱸ, ᱫᱚᱦᱚ ᱦᱩᱭᱩᱜ ᱜᱮᱭᱟ ᱛᱚ? ᱦᱮᱸ, ᱞᱚᱠᱥᱭᱚ ᱫᱚ ᱫᱚᱦᱚ ᱦᱩᱭᱩᱜ ᱜᱮᱭᱟ᱾ ᱦᱮᱸ᱾ ᱴᱷᱤᱠ ᱜᱮᱭᱟ, ᱵᱮᱥᱛᱮ ᱯᱟᱲᱦᱟᱜ ᱵᱮᱱ ᱟᱵᱮᱱ ᱦᱚᱸ᱾ ᱦᱮᱸ, ᱟᱵᱮᱱ ᱞᱟᱹᱭ ᱛᱟᱞᱟᱝ ᱢᱮ, ᱪᱮᱫ ᱵᱮᱱ ᱪᱤᱠᱟᱹᱭᱮᱫᱟ? ᱟᱹᱞᱤᱧ ᱫᱚ ᱱᱤᱛᱚᱜ ᱫᱚ ᱯᱷᱤᱞᱦᱟᱞ ᱯᱟᱲᱦᱟᱣ ᱵᱚᱞᱮ ᱤᱱᱴᱟᱨ ᱦᱟᱹᱵᱤᱡ ᱠᱚᱢᱯᱞᱤᱴ ᱠᱟᱛᱮᱫ ᱞᱤᱧ ᱵᱟᱹᱜᱤ ᱠᱟᱣᱫᱟᱞᱤᱧ᱾ ᱟᱫᱚ ᱱᱤᱛᱚᱜ ᱫᱚ ᱪᱮᱫ ᱦᱚᱸ ᱵᱟᱹᱞᱤᱧ ᱪᱤᱠᱟᱹᱭᱮᱫᱟ᱾ ᱟᱫᱚ ᱚᱲᱟᱜ ᱨᱮᱜᱮ ᱪᱟᱥᱟ ᱠᱟᱹᱢᱤ ᱠᱚ? ᱦᱮᱸ, ᱚᱱᱟ ᱠᱚᱜᱮᱞᱤᱧ ᱠᱟᱹᱢᱤ ᱵᱟᱲᱟᱭᱮᱫᱟ᱾ ᱦᱮᱸ᱾ ᱟᱯᱮᱭᱟᱜ ᱟᱹᱛᱩ ᱨᱮ ᱟᱰᱮ ᱯᱟᱥᱮ ᱨᱮ ᱦᱟᱺᱰᱤ ᱯᱟᱹᱣᱨᱟᱹ ᱦᱚᱲ ᱠᱚ ᱵᱚᱱᱫ ᱞᱮᱫᱟ? ᱵᱚᱱᱫ ᱫᱚ ᱵᱚᱱᱫ ᱵᱟᱲᱟ ᱦᱩᱭ ᱞᱮᱱ ᱜᱮᱭᱟ, ᱞᱮᱠᱤᱱ ᱟᱫᱚ ᱯᱷᱤᱨ ᱵᱷᱤ ᱤᱭᱟᱹ ᱜᱮ ᱪᱟᱹᱞᱩ ᱜᱮᱭᱟ ᱵᱟᱡᱟᱨ ᱠᱚᱨᱮ᱾ ᱵᱟᱠᱚ ᱤᱭᱟᱹᱜ ᱠᱟᱱᱟ ᱠᱚ, ᱵᱩᱡᱮᱫ ᱠᱟᱱᱟ ᱠᱚ᱾ ᱟᱵᱚ ᱦᱚᱲᱟᱜ ᱱᱚᱣᱟ ᱢᱟᱨᱟᱝ ᱠᱚᱢᱡᱳᱨᱤ ᱠᱟᱱᱟ᱾ ᱟᱯᱮ ᱜᱤᱫᱽᱨᱟᱹ ᱠᱚᱯᱮ ᱯᱟᱲᱦᱟᱣ ᱵᱟᱲᱟᱭᱮᱫ ᱠᱚᱣᱟ ᱜᱚ? ᱦᱮᱸ, ᱯᱟᱲᱦᱟᱣ ᱵᱟᱲᱟᱜ ᱠᱚᱜᱮᱭᱟᱞᱮ ᱯᱟᱲᱦᱟᱣ ᱫᱚ᱾ ᱯᱟᱲᱦᱟᱣ ᱨᱮᱭᱟᱜ ᱢᱚᱦᱚᱛᱛᱚ ᱯᱮ ᱵᱩᱡᱷᱟᱹᱣᱮᱫ ᱠᱟᱱ ᱜᱮᱭᱟ? ᱯᱟᱲᱦᱟᱣ ᱛᱮ ᱯᱮ ᱞᱟᱦᱟ ᱫᱟᱲᱮᱭᱟᱜᱼᱟ? ᱟᱪᱪᱷᱟ᱾ ᱜᱤᱫᱽᱨᱟᱹ ᱠᱚ ᱚᱠᱚᱭ ᱵᱟᱲᱟᱭ ᱮᱱᱛᱮ ᱞᱟᱦᱟ ᱫᱟᱲᱮᱭᱟᱜ ᱥᱮ ᱵᱟᱞᱮ ᱞᱟᱦᱟ ᱫᱟᱲᱮᱭᱟᱜ ᱠᱷᱟᱱ ᱛᱷᱚᱲᱟ ᱛᱷᱚᱲᱟ ᱫᱚᱞᱮ ᱯᱟᱲᱦᱟᱣᱮᱫ ᱠᱚᱜᱮᱭᱟ ᱱᱟᱦᱟᱜ᱾ ᱟᱪᱪᱷᱟ, ᱜᱩᱨᱩᱡᱤᱭᱟᱜ ᱠᱤᱥᱟᱹ ᱢᱟᱯᱮ ᱟᱸᱡᱚᱢ ᱠᱟᱜ ᱜᱮᱭᱟ᱾ ᱦᱮᱸ, ᱟᱫᱚ ᱚᱱᱟ ᱟᱸᱡᱚᱢ ᱛᱮ ᱪᱮᱫ ᱞᱮᱠᱟᱱ ᱯᱨᱮᱨᱱᱟ ᱯᱮ ᱧᱟᱢ ᱮᱫᱟ? ᱯᱨᱮᱨᱱᱟ ᱫᱚ ᱪᱮᱫ ᱞᱮᱠᱟ ᱞᱮ ᱧᱟᱢᱟ? ᱡᱮᱭᱥᱮ ᱠᱤ ᱯᱟᱲᱦᱟᱣ ᱞᱟᱹᱜᱤᱫ ᱢᱮᱱ ᱞᱮᱫᱟᱭ, ᱟᱫᱚ ᱯᱟᱲᱦᱟᱜ ᱠᱟᱱ ᱜᱮᱭᱟ ᱠᱚ ᱜᱤᱫᱽᱨᱟᱹ ᱠᱚ᱾ ᱱᱚᱣᱟ ᱟᱛᱳ ᱨᱮᱱ ᱦᱚᱲ ᱠᱚ ᱥᱚᱨᱠᱟᱨᱤ ᱱᱚᱠᱨᱤ ᱠᱚᱨᱮ ᱠᱚ ᱥᱮᱱ ᱵᱟᱲᱟ ᱟᱠᱟᱱ ᱜᱮᱭᱟ? ᱦᱮᱸ, ᱥᱮᱱ ᱵᱟᱲᱟ ᱫᱚ ᱥᱮᱱ, ᱟᱫᱚ ᱯᱟᱲᱦᱟᱣ ᱠᱚ ᱵᱟᱹᱱᱩᱜ ᱠᱚᱣᱟ ᱤᱱᱟᱹᱜ᱾ ᱦᱮᱸ᱾ ᱟᱫᱚ ᱛᱷᱚᱲᱟ ᱵᱚᱦᱩᱛ ᱦᱮᱱᱟᱜ ᱠᱚᱣᱟ, ᱩᱱᱠᱩ ᱠᱚᱠᱚ ᱧᱟᱢ ᱵᱟᱲᱟᱭᱟ᱾ ᱜᱮᱭᱟ ᱥᱩᱨ ᱨᱮ? ᱵᱟᱹᱱᱩᱜᱼᱟ ᱥᱩᱨ ᱨᱮᱫᱚ, ᱱᱚᱰᱮ ᱛᱟᱦᱮᱸ ᱞᱮᱱᱟ ᱛᱚ, ᱱᱚᱰᱮᱱᱟᱜ ᱜᱤᱫᱽᱨᱟᱹ ᱠᱚ ᱠᱚᱢ ᱜᱮᱭᱟ ᱠᱚ, ᱦᱟᱸᱰᱮ ᱠᱚ ᱥᱮᱱ ᱮᱱᱟ᱾ ᱱᱚᱣᱟ ᱫᱚᱠᱚ ᱵᱚᱱᱫ ᱠᱮᱫᱟ? ᱦᱮᱸ, ᱱᱚᱣᱟ ᱫᱚᱠᱚ ᱵᱚᱱᱫ ᱠᱟᱫᱟ, ᱱᱟᱨᱚ ᱤᱫᱤ ᱠᱮᱫᱟ ᱠᱚ ᱱᱮᱛᱟᱨ ᱫᱚ᱾ ᱟᱪᱪᱷᱟ, ᱛᱚ ᱚᱸᱰᱮ ᱠᱚ ᱥᱮᱱᱚᱜ ᱠᱟᱱᱟ? ᱦᱮᱸ᱾ ᱦᱟᱭ ᱥᱠᱩᱞ ᱯᱟᱲᱦᱟᱜ ᱞᱟᱹᱜᱤᱫ ᱛᱤᱱᱟᱹᱜ ᱥᱟᱺᱜᱤᱧ ᱪᱟᱞᱟᱜ ᱦᱩᱭᱩᱜ ᱠᱟᱱᱟ? ᱦᱟᱭ ᱥᱠᱩᱞ ᱞᱟᱜᱽᱵᱷᱟᱜᱽ 1 ᱠᱤᱞᱳᱢᱤᱴᱟᱨ ᱦᱩᱭᱩᱜᱼᱟ᱾ 1 ᱠᱤᱞᱳᱢᱤᱴᱟᱨ ᱦᱟᱭ ᱥᱠᱩᱞ ᱢᱮᱱᱟᱜᱼᱟ᱾ ᱦᱮᱸ᱾ ᱟᱨ ᱠᱚᱞᱮᱡᱽ ᱞᱟᱹᱜᱤᱫ ᱫᱚ ᱜᱤᱨᱤᱰᱤ? ᱦᱮᱸ, ᱠᱚᱞᱮᱡᱽ ᱞᱟᱹᱜᱤᱫ ᱫᱚ ᱜᱤᱨᱤᱰᱤ, ᱭᱟᱱᱤ ᱜᱳᱵᱤᱱᱫᱯᱩᱨ᱾ ᱟᱨ ᱵᱟᱝᱠᱷᱟᱱ ᱜᱳᱵᱤᱱᱫᱯᱩᱨ᱾ ᱦᱮᱸ, ᱱᱚᱰᱮ ᱤᱭᱟᱹ ᱨᱮ, ᱤᱱᱴᱟᱨ ᱠᱚ ᱥᱤᱵᱩ ᱥᱚᱨᱮᱱ, ᱢᱟᱹᱡᱷᱞᱟᱰᱤ ᱨᱮ᱾ ᱢᱟᱹᱡᱷᱞᱟᱰᱤ ᱨᱮ᱾ ᱦᱮᱸ᱾ ᱯᱟᱲᱦᱟᱜ ᱨᱮᱭᱟᱜ ᱥᱩᱵᱤᱫᱷᱟ ᱵᱟᱲᱦᱟᱜ ᱡᱟᱹᱨᱩᱲ ᱠᱟᱱᱟ ᱱᱚᱣᱟ ᱠᱚ ᱮᱞᱟᱠᱟ ᱨᱮ, ᱵᱟᱝ? ᱥᱠᱩᱞ ᱠᱚᱞᱮᱡᱽ ᱠᱚ ᱠᱷᱩᱞᱟᱹᱣ ᱞᱮᱱᱠᱷᱟᱱ᱾ ᱦᱳᱭ, ᱟᱫᱚ ᱱᱚᱜᱼᱚᱭ ᱤᱭᱟᱹ ᱞᱚᱠᱰᱟᱣᱩᱱ ᱤᱭᱟᱹᱛᱮ ᱱᱚᱣᱟ ᱠᱚᱨᱮ ᱢᱟ ᱥᱩᱨ ᱨᱮᱢᱟ ᱵᱚᱱᱫ ᱟᱠᱟᱱ, ᱮᱱᱛᱮᱫ ᱪᱤᱞᱤ ᱟᱫᱚ ᱜᱤᱫᱽᱨᱟᱹ ᱦᱚᱸ ᱯᱟᱲᱦᱟᱜᱼᱟ᱾ ᱦᱮᱸ᱾ ᱠᱚ ᱯᱟᱲᱦᱟᱜ ᱠᱟᱱᱟ᱾ ᱵᱟᱝ, ᱟᱫᱚ ᱮᱱᱦᱚᱸ, ᱢᱟᱱᱮ ᱞᱚᱠᱰᱟᱣᱩᱱ ᱠᱷᱩᱞᱟᱹᱣ ᱠᱟᱛᱮ ᱦᱚᱸ ᱥᱠᱩᱞ ᱠᱚ ᱵᱟᱲᱦᱟᱣ ᱞᱮᱱᱠᱷᱟᱱ, ᱰᱷᱮᱨ ᱞᱮᱱᱠᱷᱟᱱ ᱜᱤᱫᱽᱨᱟᱹ ᱱᱚᱛᱮ ᱠᱚ ᱡᱟᱹᱥᱛᱤ ᱠᱚ ᱯᱟᱲᱦᱟᱣ ᱫᱟᱲᱮ ᱠᱚᱜᱼᱟ᱾ ᱦᱮᱸ, ᱥᱟᱺᱜᱤᱧ ᱠᱩᱞ ᱠᱚᱜᱮ ᱦᱟᱸᱜ᱾ ᱫᱟᱲᱮᱭᱟᱜ ᱠᱟᱱᱟ, ᱵᱟᱠᱚ ᱥᱮᱱᱚᱜ ᱠᱟᱱᱟ, ᱦᱟᱝ? ᱦᱮᱸ, ᱥᱟᱺᱜᱤᱧ ᱫᱚ ᱮᱱᱛᱮᱫ ᱠᱟᱹᱴᱤᱡ ᱠᱟᱹᱴᱤᱡ ᱫᱚ ᱱᱩᱭ ᱫᱚᱭ ᱪᱟᱞᱟᱜᱼᱟ, ᱥᱟᱺᱜᱤᱧ ᱫᱚ ᱵᱟᱭ ᱪᱟᱞᱟᱜᱼᱟ᱾ ᱱᱤᱭᱟᱹ ᱠᱚᱨᱮ ᱠᱚ ᱯᱟᱲᱦᱟᱣ ᱵᱟᱲᱟ ᱠᱚᱜᱼᱟ᱾ ᱱᱤᱛᱚᱜ ᱫᱚ ᱵᱚᱱᱫ ᱟᱠᱟᱱ, ᱱᱚᱜᱼᱚᱭ 2 ᱥᱟᱞ ᱫᱤᱱ ᱠᱷᱚᱱ ᱢᱟ ᱡᱮᱛᱷᱚ ᱵᱟᱝ ᱯᱟᱲᱦᱟᱣ ᱦᱩᱭᱩᱜ ᱠᱟᱱ᱾ ᱴᱷᱤᱠ ᱜᱮᱭᱟ, ᱟᱭᱢᱟ ᱥᱟᱨᱦᱟᱣ᱾ ᱢᱟ ᱯᱮ ᱜᱟᱞᱢᱟᱨᱟᱣ ᱠᱮᱫᱟ, ᱞᱟᱹᱭ ᱠᱮᱫᱟ ᱯᱮ, ᱛᱚ ᱞᱚᱠᱰᱟᱣᱩᱱ ᱛᱮᱦᱚᱸ ᱥᱠᱩᱞ ᱵᱚᱱᱫ ᱠᱟᱱᱟ ᱟᱨ ᱥᱠᱩᱞ ᱦᱚᱸ ᱱᱚᱰᱮ ᱥᱩᱨ ᱨᱮᱭᱟᱜ ᱚᱠᱟ ᱥᱠᱩᱞ ᱛᱟᱦᱮᱸ ᱠᱟᱱᱟ, ᱚᱱᱟ ᱦᱚᱸ ᱥᱟᱺᱜᱤᱧ ᱠᱚ ᱤᱫᱤ ᱠᱮᱫ ᱛᱮ ᱠᱟᱹᱴᱤᱡ ᱜᱤᱫᱽᱨᱟᱹ ᱫᱚ ᱱᱚᱰᱮ ᱵᱟᱠᱚ ᱯᱟᱲᱦᱟᱣ ᱫᱟᱲᱮᱭᱟᱜ ᱠᱟᱱᱟ ᱥᱮ ᱵᱟᱠᱚ ᱞᱟᱦᱟ ᱫᱟᱲᱮᱭᱟᱜ ᱠᱟᱱᱟ᱾ ᱛᱚ ᱥᱠᱩᱞ ᱦᱚᱸ ᱥᱩᱨ ᱥᱩᱨ ᱨᱮ ᱠᱷᱩᱞᱟᱹᱣ ᱞᱮᱱᱠᱷᱟᱱ ᱯᱟᱥᱮᱡ ᱱᱚᱣᱟ ᱮᱞᱟᱠᱟ ᱨᱮ, ᱱᱚᱣᱟ ᱟᱛᱳ ᱨᱮᱱ ᱦᱚᱲ ᱠᱚ ᱰᱷᱮᱨ ᱠᱚ ᱯᱟᱲᱦᱟᱣ ᱠᱚᱜᱼᱟ ᱥᱮᱠᱚ ᱯᱟᱲᱦᱟᱣ ᱫᱟᱲᱮᱭᱟᱜᱼᱟ᱾ ᱛᱚᱵᱮ ᱥᱤᱵᱩ ᱥᱚᱨᱮᱱᱟᱜ ᱟᱥᱨᱚᱢ ᱦᱚᱸᱯᱮ ᱧᱮᱞ ᱠᱮᱫᱟ, 1972 ᱨᱮ ᱚᱠᱟᱨᱮ ᱟᱱᱫᱳᱞᱚᱱ ᱮ ᱮᱦᱚᱵ ᱠᱮᱫᱟ, ᱚᱸᱰᱮ ᱥᱟᱱᱛᱟᱞ ᱠᱚ ᱥᱚᱸᱜᱮ ᱢᱟᱦᱟᱡᱚᱱ ᱠᱮ ᱠᱷᱤᱞᱟᱯ ᱟᱱᱫᱳᱞᱚᱱ ᱠᱟᱛᱮ ᱚᱸᱰᱮ ᱜᱮ ᱨᱟᱡᱽᱱᱤᱛᱤᱠ ᱨᱮᱭᱟᱜ ᱥᱩᱨᱩᱣᱟᱛ ᱞᱮᱫᱟᱭ᱾ ᱚᱸᱰᱮ ᱪᱩᱱᱟᱣ ᱮ ᱞᱟᱹᱲᱦᱟᱹᱭᱮᱱᱟ, ᱭᱟᱱᱤ ᱴᱩᱱᱰᱤ ᱨᱮ ᱠᱷᱚᱱᱮ ᱪᱩᱱᱟᱣ ᱮ ᱞᱟᱹᱲᱦᱟᱹᱭᱮᱱᱟ, ᱢᱮᱱᱠᱷᱟᱱ ᱪᱩᱱᱟᱣᱤ ᱠᱟᱢᱭᱟᱵᱤ, ᱨᱟᱡᱽᱱᱤᱛᱤᱠ ᱠᱟᱢᱭᱟᱵᱤ ᱫᱚ ᱵᱟᱭ ᱧᱟᱢ ᱞᱮᱫᱟ᱾ ᱪᱮᱫᱟᱜ ᱡᱮ ᱱᱚᱰᱮ ᱫᱚ ᱥᱟᱱᱛᱟᱞ ᱠᱷᱚᱱ ᱮᱴᱟᱜ, ᱟᱹᱫᱤᱵᱟᱹᱥᱤ ᱠᱷᱚᱱ ᱮᱴᱟᱜ ᱚᱠᱚᱭ ᱵᱷᱳᱴᱟᱨ ᱠᱚ ᱛᱟᱦᱮᱸ ᱠᱟᱱ, ᱢᱟᱦᱟᱡᱚᱱ ᱭᱟ ᱮᱴᱟᱜ ᱡᱟᱹᱛᱤ ᱨᱮᱱ ᱵᱷᱳᱴᱟᱨ ᱠᱚ ᱛᱟᱦᱮᱸ ᱠᱟᱱ, ᱩᱱᱠᱩ ᱠᱚ ᱢᱤᱫ ᱮᱱᱟ ᱟᱨ ᱥᱤᱵᱩ ᱥᱚᱨᱮᱱ ᱠᱚ ᱦᱟᱨᱟᱣ ᱠᱮᱫᱮᱭᱟ᱾ ᱥᱤᱵᱩ ᱥᱚᱨᱮᱱ ᱫᱚ ᱚᱠᱟᱨᱮ ᱡᱤᱛᱟᱹᱣ ᱮᱱᱟ? ᱥᱟᱱᱛᱷᱟᱞ ᱯᱟᱨᱜᱟᱱᱟ ᱨᱮ, ᱚᱠᱟ ᱨᱮᱫᱚ ᱥᱟᱱᱛᱟᱞ ᱠᱚᱣᱟᱜ ᱥᱚᱸᱜᱮ ᱭᱟ ᱥᱟᱛᱷ ᱮ ᱧᱟᱢ ᱠᱮᱫᱟ ᱟᱨ ᱚᱸᱰᱮ ᱠᱷᱚᱱ ᱨᱟᱡᱽᱱᱤᱛᱤ ᱮᱦᱚᱵ ᱠᱟᱛᱮ ᱡᱷᱟᱲᱠᱷᱚᱸᱰ ᱢᱩᱠᱛᱤ ᱢᱳᱨᱪᱟ ᱱᱤᱛ ᱡᱷᱟᱲᱠᱷᱚᱸᱰ ᱨᱮᱭᱟᱜ ᱥᱚᱛᱛᱟ ᱨᱮ ᱢᱮᱱᱟᱭᱟ ᱟᱨ ᱩᱱᱤ ᱨᱮᱱ ᱠᱚᱲᱟ ᱦᱮᱢᱚᱱᱛ ᱥᱚᱨᱮᱱ ᱢᱮᱱᱟᱭᱟ᱾ ᱛᱚ ᱚᱠᱟᱨᱮ ᱡᱚᱱᱛᱟ ᱥᱟᱛᱷ ᱠᱚ ᱛᱟᱦᱮᱱᱟ, ᱡᱚᱱᱛᱟ ᱥᱚᱸᱜᱮ ᱠᱚ ᱛᱟᱦᱮᱱᱟ, ᱚᱸᱰᱮ ᱜᱮ ᱟᱱᱫᱳᱞᱚᱱ ᱦᱚᱸ ᱦᱩᱭ ᱫᱟᱲᱮᱭᱟᱜᱼᱟ, ᱚᱸᱰᱮ ᱜᱮ ᱨᱟᱡᱽᱱᱤᱛᱤ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱤᱛ ᱱᱚᱣᱟ ᱮᱞᱟᱠᱟ ᱨᱮ ᱥᱤᱵᱩ ᱥᱚᱨᱮᱱ ᱚᱠᱟᱭ ᱨᱚᱲ ᱞᱮ ᱯᱟᱲᱦᱟᱜ ᱞᱟᱹᱜᱤᱫ ᱥᱮ ᱦᱟᱺᱰᱤ ᱯᱟᱹᱨᱣᱟᱹ ᱠᱷᱚᱱ ᱥᱟᱺᱜᱤᱧ ᱛᱟᱦᱮᱱ ᱞᱟᱹᱜᱤᱫ, ᱦᱚᱲ ᱫᱚ ᱛᱷᱚᱲᱟ ᱵᱚᱦᱩᱛ ᱦᱚᱲ ᱠᱚ ᱚᱱᱟ ᱠᱟᱛᱷᱟ ᱠᱚ ᱯᱟᱸᱡᱟ ᱠᱮᱫᱟ, ᱛᱷᱚᱲᱟ ᱵᱚᱦᱩᱛ ᱦᱚᱲ ᱫᱚ ᱵᱟᱠᱚ ᱯᱟᱸᱡᱟ ᱫᱟᱲᱮᱭᱟᱫᱟ ᱥᱮ ᱚᱱᱟ ᱠᱟᱛᱷᱟ ᱵᱟᱠᱚ ᱫᱤᱥᱟᱹ ᱫᱚᱦᱚ ᱫᱟᱲᱮᱭᱟᱫᱟ᱾ ᱢᱮᱱᱠᱷᱟᱱ ᱱᱤᱛ ᱨᱤᱯᱳᱨᱴ ᱞᱟᱹᱜᱤᱫ, ᱱᱚᱣᱟ ᱚᱠᱛᱮ ᱞᱟᱹᱜᱤᱫ ᱟᱯᱮ ᱴᱷᱮᱱ ᱠᱷᱚᱱ ᱵᱤᱫᱟᱹᱭ ᱦᱟᱛᱟᱣᱟ᱾ ᱟᱨᱦᱚᱸ ᱵᱚᱱ ᱧᱟᱯᱟᱢᱟ, ᱩᱱ ᱦᱟᱹᱵᱤᱡ ᱞᱟᱹᱜᱤᱫ ᱡᱚᱦᱟᱨ᱾